ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱠᱚᱭ ᱡᱚᱝᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱯᱨᱚᱪᱟᱨᱟᱹᱧ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱜᱚᱲᱚᱣᱟᱹᱧ ᱢᱮ ᱯᱨᱚᱵᱷᱩ ᱡᱤᱥᱩ, ᱥᱤᱧ ᱧᱤᱫᱟᱹ ᱥᱟᱱᱟᱢ ᱚᱠᱛᱮ᱾ ᱫᱮᱞᱟ ᱱᱤᱛᱚᱜ ᱤᱥᱚᱨ ᱴᱷᱮᱡ ᱵᱚᱱ ᱡᱤᱢᱟᱹᱜᱼᱟ᱾ ᱮ ᱟᱞᱮᱨᱮᱱ ᱥᱟᱱᱟᱢ ᱫᱟᱲᱮᱭᱟᱱ ᱡᱤᱣᱤ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱟᱨ ᱱᱟᱭ ᱱᱟᱯᱟᱭᱮᱢ ᱫᱚᱦᱚ ᱟᱠᱟᱫ ᱞᱮᱭᱟ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱱᱤᱭᱟᱹ ᱥᱚᱢᱚᱭ ᱵᱤᱥᱮᱥ ᱞᱮ ᱠᱚᱭᱮᱫ ᱠᱟᱱ ᱚᱠᱟᱴᱟᱜ ᱫᱚ ᱥᱟᱵᱟᱛ ᱥᱠᱩᱞ ᱞᱮ ᱪᱮᱫᱟ ᱯᱨᱚᱵᱷᱩ, ᱟᱞᱮ ᱥᱟᱶ ᱥᱚᱸᱜᱮ ᱛᱮᱢ ᱛᱟᱦᱮᱱᱟ, ᱡᱟᱛᱮ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱᱟᱜ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ ᱯᱨᱚᱵᱷᱩ᱾ ᱟᱨ ᱪᱮᱫ ᱤᱧ ᱠᱚᱭᱟ, ᱠᱚᱭ ᱞᱟᱦᱟᱨᱮ ᱡᱚᱛᱚᱣᱟᱜ ᱜᱮᱢ ᱵᱟᱰᱟᱭ ᱜᱮᱭᱟ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱫᱟᱠᱟ ᱩᱛᱩ ᱵᱷᱟᱹᱜᱤ ᱥᱚᱢᱵᱟᱫ᱾ ᱟᱨ ᱛᱮᱦᱮᱧᱟᱜ ᱢᱤᱥᱚᱱ ᱠᱟᱹᱦᱱᱤ ᱫᱚ ᱡᱟᱯᱟᱱ ᱠᱷᱚᱱ ᱦᱮᱡ ᱠᱟᱱᱟ᱾ ᱟᱨ ᱛᱮᱦᱮᱧ ᱫᱚ ᱢᱤᱫᱴᱮᱱ ᱠᱩᱲᱤ ᱜᱤᱫᱽᱨᱟᱹᱣᱟᱜ ᱠᱟᱹᱦᱱᱤ ᱵᱚᱱ ᱪᱮᱫᱟ, ᱟᱨ ᱩᱱᱤᱭᱟᱜ ᱧᱩᱛᱩᱢ ᱫᱚ ᱥᱟᱨᱟ ᱠᱟᱱᱟ᱾ ᱟᱨ ᱥᱟᱨᱟ ᱫᱚ ᱡᱟᱯᱟᱱ ᱨᱮᱭᱟᱜ ᱢᱤᱫᱴᱮᱱ ᱥᱮᱵᱷᱮᱱ ᱰᱮ ᱮᱰᱵᱷᱮᱱᱴᱤᱥ ᱜᱤᱨᱡᱟᱹ ᱨᱮ ᱫᱤᱱᱟᱹᱢ ᱫᱤᱱ ᱮ ᱪᱟᱞᱟᱜ ᱠᱟᱱ ᱛᱟᱦᱮᱱᱟ᱾ ᱢᱮᱱᱠᱷᱟᱱ ᱩᱱᱠᱩ ᱫᱚ ᱠᱷᱨᱤᱥᱪᱟᱱ ᱫᱚ ᱵᱟᱠᱚ ᱛᱟᱦᱮᱸ ᱠᱟᱱᱟ, ᱥᱮ ᱩᱱᱠᱩ ᱜᱷᱟᱨᱚᱸᱡᱽ ᱨᱮᱱ ᱦᱚᱸ ᱚᱠᱚᱭ ᱦᱚᱸ ᱮᱰᱵᱷᱮᱱᱴᱤᱥ ᱫᱚ ᱵᱟᱠᱚ ᱛᱟᱦᱮᱸ ᱠᱟᱱᱟ᱾ ᱢᱮᱱᱠᱷᱟᱱ ᱩᱱᱤ ᱫᱚ ᱚᱱᱟ ᱜᱤᱨᱡᱟᱹ ᱚᱲᱟᱜ ᱪᱟᱞᱟᱜ ᱮ ᱠᱩᱥᱤᱜ ᱠᱟᱱ ᱛᱟᱦᱮᱱᱟ, ᱪᱮᱫᱟᱜ ᱡᱮ ᱚᱱᱟ ᱜᱤᱨᱡᱟᱹ ᱚᱲᱟᱜ ᱨᱮᱫᱚ ᱜᱤᱫᱽᱨᱟᱹ ᱠᱚ ᱞᱟᱹᱜᱤᱫ ᱛᱮ ᱢᱤᱫᱴᱮᱱ ᱡᱚᱢ ᱧᱩ ᱨᱮᱱᱟᱜ ᱨᱮᱥᱴᱩᱨᱮᱱᱴ ᱨᱮ ᱵᱮᱵᱚᱥᱛᱷᱟ ᱛᱟᱦᱮᱸ ᱠᱟᱱᱟ᱾ ᱟᱨ ᱛᱤᱨᱮ 14 ᱵᱚᱪᱷᱚᱨ ᱩᱢᱮᱨ ᱨᱮᱱ ᱩᱱᱤ ᱥᱟᱨᱟ ᱫᱚ ᱚᱸᱰᱮ ᱚᱱᱟ ᱡᱟᱯᱟᱱ ᱨᱮᱭᱟᱜ ᱢᱤᱫᱴᱮᱡ ᱨᱟᱹᱥᱤ ᱛᱟᱦᱮᱸ ᱠᱟᱱᱟ, ᱚᱱᱟ ᱧᱩᱭ ᱵᱟᱠᱷᱨᱟ ᱟᱹᱰᱤ ᱟᱸᱴᱮ ᱠᱩᱥᱤᱜ ᱠᱟᱱ ᱛᱟᱦᱮᱱᱟ᱾ ᱟᱨ ᱚᱸᱰᱮ ᱫᱚ ᱚᱱᱟ ᱡᱟᱯᱟᱱ ᱨᱮᱭᱟᱜ ᱥᱚᱨᱚᱥ ᱩᱛᱟᱹᱨ ᱧᱩᱧᱩᱭ ᱥᱮ ᱡᱚᱡᱚᱢ ᱡᱤᱱᱤᱥ ᱠᱟᱱᱟ᱾ ᱟᱨ ᱛᱤᱨᱮ ᱥᱟᱨᱟ ᱫᱚ ᱚᱸᱰᱮ ᱚᱱᱟ ᱜᱤᱨᱡᱟᱹ ᱚᱲᱟᱜ ᱨᱮ ᱪᱟᱞᱟᱜ ᱠᱟᱱ ᱛᱟᱦᱮᱱᱟ, ᱩᱱᱤ ᱫᱚ ᱚᱱᱟ ᱥᱚᱸᱜᱮ ᱛᱮ ᱚᱸᱰᱮ ᱪᱟᱞᱟᱣ ᱠᱟᱛᱮ ᱜᱤᱫᱽᱨᱟᱹ ᱠᱚ ᱥᱟᱞᱟᱜ ᱜᱟᱛᱮᱜ ᱥᱮ ᱚᱸᱰᱮ ᱵᱟᱭᱵᱮᱞ ᱨᱮᱱᱟᱜ ᱠᱟᱹᱦᱱᱤ ᱠᱚ ᱪᱮᱫ ᱞᱟᱹᱜᱤᱫ ᱟᱹᱰᱤ ᱢᱚᱡᱽ ᱮ ᱟᱹᱭᱠᱟᱹᱣᱮᱫ ᱠᱟᱱ ᱛᱟᱦᱮᱱᱟ᱾ ᱟᱨ ᱚᱱᱟ ᱛᱟᱭᱚᱢ ᱩᱱᱠᱩ ᱫᱚ ᱜᱤᱫᱽᱨᱟᱹ ᱠᱚ ᱥᱟᱶᱛᱮ ᱜᱟᱛᱮᱜ ᱠᱟᱱ ᱛᱟᱦᱮᱱᱟ᱾ ᱟᱨ ᱡᱟᱯᱟᱱ ᱨᱮᱭᱟᱜ ᱫᱚ ᱢᱤᱫᱴᱮᱱ ᱱᱤᱭᱚᱢ ᱛᱟᱦᱮᱸ ᱠᱟᱱᱟ ᱡᱮ ᱚᱸᱰᱮ ᱫᱚ ᱨᱮᱸᱜᱮᱡ ᱟᱨ ᱠᱤᱥᱟᱹᱬ ᱦᱚᱲ ᱛᱷᱚᱲᱟ ᱵᱷᱮᱜᱟᱨ ᱧᱚᱜ ᱠᱚ ᱛᱟᱦᱮᱱ ᱜᱮᱭᱟ᱾ ᱟᱨ ᱩᱱᱠᱩ ᱠᱤᱥᱟᱹᱬ ᱦᱚᱲ ᱫᱚ ᱨᱮᱸᱜᱮᱡ ᱦᱚᱲ ᱥᱚᱸᱜᱮ ᱥᱚᱢᱯᱚᱨᱠᱚ ᱡᱟᱦᱟᱱᱟᱜ ᱵᱟᱠᱚ ᱫᱚᱦᱚᱭ ᱜᱮᱭᱟ ᱥᱮ ᱵᱷᱮᱜᱟᱨ ᱜᱮᱠᱚ ᱛᱟᱦᱮᱱ ᱜᱮᱭᱟ ᱩᱱᱠᱩ ᱠᱷᱚᱡ᱾ ᱟᱨ ᱚᱱᱠᱟᱱᱤᱡ ᱚᱲᱟᱜ ᱠᱷᱚᱡ ᱜᱮ ᱩᱱᱤ ᱥᱟᱨᱟ ᱫᱚᱭ ᱛᱟᱦᱮᱸ ᱠᱟᱱᱟ, ᱪᱮᱫᱟᱜ ᱡᱮ ᱩᱱᱤ ᱜᱤᱫᱽᱨᱟᱹ ᱨᱮᱱ ᱟᱡ ᱵᱟᱵᱟ ᱫᱚ ᱵᱟᱭ ᱛᱟᱦᱮᱸ ᱠᱟᱱᱟ ᱟᱨ ᱠᱷᱟᱹᱞᱤ ᱟᱡ ᱜᱚᱜᱚ ᱢᱚᱛᱚ ᱜᱮᱭ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱩᱱᱤ ᱜᱤᱫᱽᱨᱟᱹ ᱫᱚ ᱛᱷᱚᱲᱟ ᱨᱮᱸᱜᱮᱡ ᱧᱚᱜ ᱜᱮᱠᱚ ᱛᱟᱦᱮᱸ ᱠᱟᱱᱟ᱾ ᱟᱨ ᱟᱡ ᱜᱚᱜᱚ ᱴᱷᱮᱱ ᱤᱱᱟᱹᱜ ᱰᱷᱮᱨ ᱴᱟᱠᱟ ᱯᱚᱭᱥᱟ ᱵᱟᱝ ᱛᱟᱦᱮᱸ ᱠᱟᱱᱟ ᱡᱮ ᱩᱱᱤ ᱜᱤᱫᱽᱨᱟᱹ ᱢᱚᱡᱽ ᱥᱠᱩᱞ ᱨᱮ ᱯᱟᱲᱦᱟᱣ ᱦᱚᱪᱚ ᱫᱟᱲᱮᱭᱟᱭ, ᱚᱠᱟ ᱨᱮᱫᱚ ᱥᱮᱨᱮᱧ ᱮ ᱪᱮᱫ ᱫᱟᱲᱮᱭᱟᱜᱼᱟ ᱥᱮ ᱮᱴᱟᱜ ᱠᱚ ᱜᱤᱫᱽᱨᱟᱹ ᱥᱟᱶᱛᱮ ᱜᱟᱛᱮ ᱫᱟᱲᱮᱭᱟᱜᱼᱟ ᱥᱮ ᱢᱚᱡᱽ ᱡᱚᱢ ᱧᱩᱭ ᱧᱟᱢ ᱠᱮᱭᱟ᱾ ᱟᱨ ᱚᱱᱟ ᱞᱟᱹᱜᱤᱫ ᱛᱮ ᱩᱱᱤ ᱥᱟᱨᱟ ᱟᱡ ᱜᱚᱜᱚ ᱫᱚ 6 ᱵᱚᱪᱷᱚᱨ ᱩᱢᱮᱨ ᱠᱷᱚᱡ ᱜᱮ ᱚᱱᱟ ᱜᱤᱨᱡᱟᱹ ᱚᱲᱟᱜ ᱛᱮᱭ ᱠᱩᱞ ᱠᱟᱭ ᱠᱟᱱ ᱛᱟᱦᱮᱱᱟ, ᱡᱟᱛᱮ ᱚᱸᱰᱮ ᱪᱟᱞᱟᱣ ᱠᱟᱛᱮ ᱩᱱᱤ ᱚᱠᱟᱴᱟᱜ ᱡᱤᱱᱤᱥ ᱡᱟᱹᱨᱩᱲᱟᱭ ᱚᱱᱟ ᱡᱤᱱᱤᱥᱮ ᱧᱟᱢ ᱫᱟᱲᱮᱭᱟᱜ᱾ ᱟᱨ ᱡᱟᱯᱟᱱ ᱨᱮ ᱧᱮᱞ ᱞᱮᱠᱷᱟᱡ ᱫᱚ ᱚᱱᱟ ᱩᱱᱠᱩᱣᱟᱜ ᱡᱟᱭᱜᱟ ᱨᱮ ᱚᱸᱰᱮ ᱫᱚ ᱡᱩᱫᱤ ᱥᱟᱛᱴᱤ ᱜᱤᱫᱽᱨᱟᱹ ᱠᱚ ᱛᱟᱦᱮᱱ ᱠᱷᱟᱱ, ᱩᱱᱠᱩ ᱢᱩᱫᱽᱨᱮ ᱢᱤᱫᱴᱮᱱ ᱜᱤᱫᱽᱨᱟᱹ ᱫᱚ ᱚᱱᱠᱟ ᱠᱚ ᱛᱟᱦᱮᱱ ᱜᱮᱭᱟ ᱡᱮ ᱚᱠᱚᱭᱴᱟᱜ ᱫᱚ ᱨᱮᱸᱜᱮᱡ ᱜᱷᱟᱨᱚᱸᱡᱽ ᱨᱮᱱ ᱠᱚ ᱦᱩᱭᱩᱜ ᱜᱮᱭᱟ᱾ ᱟᱨ ᱩᱱᱠᱩ ᱜᱤᱫᱽᱨᱟᱹ ᱫᱚ ᱚᱠᱚᱭ ᱠᱤᱥᱟᱹᱬ ᱠᱚ ᱛᱟᱦᱮᱱ ᱜᱮᱭᱟ, ᱩᱱᱠᱩ ᱠᱚ ᱵᱷᱮᱜᱟᱨ ᱜᱤᱰᱤ ᱠᱟᱠᱚ ᱜᱮᱭᱟ, ᱩᱱᱠᱩ ᱥᱚᱸᱜᱮ ᱛᱮ ᱵᱟᱠᱚ ᱜᱟᱛᱮᱜ ᱜᱮᱭᱟ᱾ ᱟᱨ ᱥᱟᱨᱟ ᱦᱚᱸ ᱚᱱᱠᱟᱱ ᱜᱷᱟᱨᱚᱸᱡᱽ ᱠᱷᱚᱱ ᱜᱮ ᱛᱟᱦᱮᱸ ᱠᱟᱱᱟ᱾ ᱢᱮᱱᱠᱷᱟᱱ ᱚᱸᱰᱮᱱ ᱠᱚ ᱚᱠᱚᱭᱴᱟᱜ ᱛᱷᱚᱲᱟ ᱜᱟᱱ ᱮᱰᱵᱷᱮᱱᱴᱤᱥ ᱢᱮᱢᱵᱟᱨ ᱠᱚᱠᱚ ᱛᱟᱦᱮᱸ ᱠᱟᱱᱟ, ᱩᱱᱠᱩ ᱫᱚ ᱚᱱᱟ ᱠᱚ ᱡᱤᱱᱤᱥ ᱧᱮᱞ ᱠᱟᱛᱮ ᱢᱤᱫᱴᱮᱱ ᱡᱤᱱᱤᱥ ᱠᱚ ᱦᱩᱫᱤᱥ ᱧᱟᱢ ᱠᱮᱫᱟ ᱡᱮ ᱩᱱᱠᱩ ᱫᱚ ᱚᱱᱠᱟᱱ ᱠᱚ ᱟᱹᱰᱤ ᱰᱷᱮᱨ ᱜᱷᱟᱨᱚᱸᱡᱽ ᱢᱮᱱᱟᱜ ᱠᱚᱣᱟ, ᱩᱱᱠᱩ ᱡᱟᱛᱮ ᱠᱚ ᱜᱚᱲᱚ ᱫᱟᱲᱮᱭᱟᱠᱚ, ᱚᱱᱟ ᱞᱟᱹᱜᱤᱫ ᱛᱮ ᱢᱤᱫᱴᱮᱱ ᱥᱚᱝᱥᱛᱷᱟ ᱠᱚ ᱡᱷᱤᱡ ᱠᱮᱫᱟ, ᱚᱠᱟ ᱨᱮᱫᱚ ᱩᱱᱠᱩ ᱟᱠᱚ ᱮᱰᱵᱷᱮᱱᱴᱤᱥ ᱪᱟᱨᱪ ᱨᱮ, ᱜᱤᱨᱡᱟᱹ ᱚᱲᱟᱜ ᱨᱮ ᱦᱮᱡ ᱠᱟᱛᱮ ᱡᱟᱛᱮ ᱜᱤᱫᱽᱨᱟᱹ ᱠᱚ ᱩᱱᱠᱩᱣᱟᱜ ᱥᱟᱱᱟᱢᱟᱜ ᱜᱟᱛᱮᱜ ᱡᱤᱱᱤᱥ ᱥᱮ ᱵᱟᱭᱵᱮᱞ ᱨᱮᱱᱟᱜ ᱠᱟᱛᱷᱟ ᱪᱮᱫ, ᱥᱮᱨᱮᱧ ᱠᱚ ᱪᱮᱫ, ᱜᱟᱛᱮᱜ ᱨᱮᱱᱟᱜ ᱚᱱᱠᱟᱱ ᱵᱮᱵᱚᱥᱛᱷᱟ ᱠᱚ ᱦᱩᱭ ᱦᱚᱪᱚ ᱠᱮᱫᱟ᱾ ᱟᱨ ᱚᱱᱟ ᱞᱟᱹᱜᱤᱫ ᱛᱮ ᱩᱱᱠᱩ ᱫᱚ ᱚᱱᱟ ᱠᱚ ᱦᱩᱭ ᱦᱚᱪᱚ ᱠᱮᱫ ᱠᱷᱟᱡ ᱟᱹᱰᱤ ᱰᱷᱮᱨ ᱜᱤᱫᱽᱨᱟᱹ ᱚᱸᱰᱮ ᱠᱚ ᱦᱤᱡᱩᱜ ᱠᱚ ᱮᱦᱚᱵ ᱮᱱᱟ᱾ ᱟᱨ ᱚᱱᱟ ᱛᱟᱭᱚᱢ ᱚᱸᱰᱮᱱᱤᱡ ᱡᱟᱯᱟᱱ ᱨᱤᱱᱤᱡ ᱢᱤᱫᱴᱮᱱ ᱚᱠᱚᱭᱴᱟᱜ ᱥᱚᱨᱠᱟᱨᱮ ᱛᱟᱦᱮᱸ ᱠᱟᱱᱟ, ᱩᱱᱤ ᱫᱚᱭ ᱧᱮᱞ ᱠᱮᱫᱟ ᱡᱮ ᱩᱱᱠᱩ ᱦᱚᱲ ᱫᱚ ᱮᱰᱵᱷᱮᱱᱴᱤᱥ ᱦᱚᱲ ᱚᱸᱰᱮᱱ ᱠᱚ ᱜᱤᱫᱽᱨᱟᱹ ᱠᱚ ᱥᱮ ᱩᱱᱠᱩ ᱠᱚ ᱧᱮᱞ ᱞᱟᱹᱜᱤᱫ ᱛᱮ ᱟᱹᱰᱤ ᱢᱚᱡᱽ ᱠᱚ ᱵᱮᱵᱚᱥᱛᱷᱟᱣ ᱠᱟᱫᱟ᱾ ᱟᱨ ᱚᱱᱟ ᱦᱩᱫᱤᱥ ᱠᱟᱛᱮ ᱩᱱᱤ ᱥᱚᱨᱠᱟᱨ ᱫᱚᱭ ᱢᱮᱱ ᱠᱮᱫᱟ ᱡᱮ ᱚᱠᱚᱭ ᱠᱚ ᱦᱚᱲ ᱱᱤᱭᱟᱹ ᱠᱚ ᱵᱮᱵᱚᱥᱛᱷᱟᱣ ᱠᱟᱫᱟ, ᱩᱱᱠᱩ ᱦᱚᱲ ᱤᱧ ᱥᱮᱫ ᱠᱷᱚᱡ ᱯᱟᱭᱥᱟ ᱴᱟᱠᱟ ᱮᱢ ᱠᱟᱛᱮ ᱤᱧ ᱜᱚᱲᱚ ᱟᱠᱚᱣᱟ, ᱡᱟᱛᱮ ᱟᱨᱦᱚᱸ ᱚᱸᱰᱮᱱ ᱠᱚ ᱜᱤᱫᱽᱨᱟᱹ ᱠᱚ ᱚᱱᱠᱟᱱ ᱵᱮᱵᱚᱥᱛᱷᱟ ᱥᱮ ᱥᱩᱵᱤᱫᱷᱟ ᱡᱤᱱᱤᱥ ᱠᱚ ᱧᱟᱢ ᱫᱟᱲᱮᱭᱟᱜ᱾ ᱟᱨ ᱩᱱᱤ ᱥᱚᱨᱠᱟᱨ ᱫᱟᱨᱟᱭ ᱛᱮ ᱚᱱᱟ ᱡᱟᱭᱜᱟ ᱨᱮ ᱟᱹᱰᱤ ᱢᱚᱡᱽ ᱠᱚ ᱠᱟᱹᱢᱤ ᱫᱟᱲᱮᱭᱟᱫᱟ᱾ ᱟᱨ ᱚᱱᱟ ᱡᱟᱭᱜᱟ ᱨᱮ ᱟᱹᱰᱤ ᱰᱷᱮᱨ ᱦᱚᱲ ᱚᱱᱟ ᱮᱞᱟᱠᱟ ᱨᱮ ᱥᱮ ᱚᱱᱟ ᱮᱨᱤᱭᱟ ᱨᱮᱠᱚ ᱛᱟᱦᱮᱸ ᱠᱟᱱᱟ, 7,10,000 ᱦᱚᱲ᱾ ᱚᱱᱟ ᱡᱟᱭᱜᱟ ᱨᱮ ᱛᱤᱨᱮ ᱩᱱᱠᱩ ᱚᱱᱟ ᱢᱚᱡᱽ ᱛᱮᱠᱚ ᱮᱦᱚᱵ ᱠᱮᱫᱟ, ᱜᱤᱫᱽᱨᱟᱹ ᱠᱚ ᱢᱚᱡᱽ ᱡᱚᱢᱟᱜ ᱠᱚ ᱮᱢᱟᱜ ᱠᱚᱣᱟ ᱜᱟᱛᱮᱜ ᱞᱟᱹᱜᱤᱫ ᱛᱮ᱾ ᱟᱨ ᱚᱱᱠᱟ ᱜᱮ ᱩᱱ ᱡᱚᱠᱷᱮᱡ ᱜᱮ ᱚᱱᱟ ᱜᱟᱹᱨᱡᱟᱹ ᱚᱲᱟᱜ ᱨᱮᱫᱚ ᱞᱟᱜᱟᱛᱟᱨ 10 ᱠᱷᱚᱡ 30 ᱡᱚᱱ ᱜᱤᱫᱽᱨᱟᱹ ᱠᱚ ᱦᱤᱡᱩᱜ ᱠᱟᱱ ᱛᱟᱦᱮᱱᱟ᱾ ᱟᱨ ᱩᱱᱠᱩ ᱫᱚ ᱞᱟᱜᱟᱛᱟᱨ ᱦᱤᱡᱩᱜ ᱛᱮᱜᱮ ᱠᱚ ᱛᱟᱦᱮᱱᱟ᱾ ᱟᱨ ᱩᱱᱠᱩ ᱢᱩᱫᱽᱨᱮ ᱩᱱᱤ ᱥᱟᱨᱟ ᱦᱚᱸᱭ ᱛᱟᱦᱮᱸ ᱠᱟᱱᱟ᱾ ᱟᱨ ᱯᱨᱚᱛᱷᱚᱢ ᱯᱨᱚᱛᱷᱚᱢ ᱩᱱᱤ ᱥᱟᱨᱟ ᱫᱚ ᱚᱸᱰᱮ ᱦᱮᱡ ᱠᱟᱛᱮ ᱛᱷᱚᱲᱟ ᱞᱟᱡᱟᱣ ᱧᱚᱜ ᱮ ᱵᱩᱡᱷᱟᱹᱣᱮᱫ ᱠᱟᱱ ᱛᱟᱦᱮᱱᱟ᱾ ᱢᱮᱱᱠᱷᱟᱱ ᱛᱷᱚᱲᱟ ᱫᱤᱱ ᱛᱟᱭᱚᱢ ᱜᱮ ᱩᱱᱤ ᱫᱚ ᱢᱚᱡᱽ ᱮ ᱟᱹᱭᱠᱟᱹᱣ ᱠᱮᱫᱟ, ᱪᱮᱫᱟᱜ ᱡᱮ ᱚᱸᱰᱮᱱ ᱠᱚ ᱚᱠᱚᱭ ᱠᱚ ᱢᱮᱢᱵᱟᱨ ᱠᱚ ᱛᱟᱦᱮᱸ ᱠᱟᱱᱟ, ᱩᱱᱤ ᱥᱟᱶᱛᱮ ᱟᱹᱰᱤ ᱢᱚᱡᱽ ᱠᱚ ᱛᱟᱦᱮᱸ ᱠᱟᱱᱟ ᱟᱨ ᱟᱹᱰᱤ ᱢᱚᱡᱽ ᱩᱱᱤ ᱠᱚ ᱡᱚᱜᱟᱲ ᱡᱚᱛᱚᱱ ᱫᱮ ᱛᱟᱦᱮᱱᱟ᱾ ᱟᱨ ᱚᱱᱟ ᱞᱟᱹᱜᱤᱫ ᱛᱮ ᱩᱱᱤ ᱫᱚ ᱟᱹᱰᱤ ᱨᱟᱹᱥᱠᱟᱹᱭ ᱟᱹᱭᱠᱟᱹᱣᱮᱫ ᱠᱟᱱ ᱛᱟᱦᱮᱱᱟ᱾ ᱟᱨ ᱛᱤᱨᱮ ᱚᱱᱠᱟ ᱚᱱᱠᱟ ᱥᱟᱨᱟ ᱛᱷᱚᱲᱟ ᱫᱤᱱ ᱛᱟᱭᱚᱢ ᱩᱱᱤ ᱫᱚ ᱟᱨᱦᱚᱸ ᱟᱹᱰᱤ ᱞᱟᱹᱴᱩᱭᱮᱱᱟᱭ᱾ ᱟᱨ ᱞᱟᱹᱴᱩᱭᱮᱱ ᱠᱷᱟᱡ ᱩᱱᱤ ᱦᱚᱸ ᱚᱱᱠᱟᱱᱟᱜ ᱠᱟᱹᱢᱤ ᱠᱚ ᱮᱢᱟᱫᱮᱭᱟ ᱡᱮ ᱩᱱᱤ ᱫᱚ ᱚᱸᱰᱮᱱ ᱠᱚ ᱠᱟᱹᱴᱤᱡ ᱠᱟᱹᱴᱤᱡ ᱜᱤᱫᱽᱨᱟᱹ ᱩᱱᱤ ᱟᱡ ᱜᱮ ᱟᱹᱭᱩᱨᱮᱫ ᱠᱚ ᱛᱟᱦᱮᱱᱟ᱾ ᱥᱮᱨᱮᱧ ᱠᱚᱭ ᱪᱮᱫ ᱠᱚ ᱠᱟᱱ ᱛᱟᱦᱮᱱᱟ, ᱠᱟᱹᱦᱱᱤ ᱠᱚᱭ ᱪᱮᱫ ᱠᱚ ᱠᱟᱱ ᱛᱟᱦᱮᱱᱟ᱾ ᱟᱨ ᱛᱷᱚᱲᱟ ᱫᱤᱱ ᱛᱟᱭᱚᱢ ᱚᱱᱠᱟ ᱜᱮ ᱥᱟᱨᱟ ᱫᱚ ᱢᱤᱫ ᱫᱷᱟᱣ ᱞᱚᱞᱚ ᱪᱷᱩᱴᱤ ᱨᱮ ᱚᱸᱰᱮ ᱪᱷᱩᱴᱤ ᱦᱩᱭ ᱞᱮᱱᱟ ᱟᱨ ᱩᱱᱤ ᱫᱚ ᱢᱤᱫᱴᱮᱱ ᱠᱮᱢᱯ ᱨᱮᱠᱚ ᱱᱮᱣᱛᱟ ᱞᱮᱫᱮᱭᱟ᱾ ᱟᱨ ᱚᱱᱟ ᱠᱮᱢᱯ ᱨᱮ ᱦᱮᱡ ᱠᱟᱛᱮ ᱩᱱᱤ ᱫᱚ ᱚᱸᱰᱮᱱᱟᱜ ᱵᱟᱭᱵᱮᱞ ᱨᱮᱱᱟᱜ ᱠᱟᱛᱷᱟ ᱟᱸᱡᱚᱢ ᱠᱟᱛᱮ ᱟᱭᱟᱜ ᱢᱚᱱᱮᱭ ᱵᱚᱫᱚᱞ ᱠᱮᱫᱟ᱾ ᱟᱨ ᱩᱱᱤ ᱫᱚ ᱦᱩᱫᱤᱥ ᱠᱮᱫᱟᱭ ᱡᱮ ᱩᱱᱤ ᱟᱭᱟᱜ ᱡᱤᱵᱚᱱ ᱤᱥᱥᱚᱨᱮ ᱮᱢᱟᱭᱟ᱾ ᱟᱨ ᱛᱤᱨᱮ ᱚᱲᱟᱜ ᱮ ᱨᱩᱣᱟᱹᱲ ᱪᱟᱞᱟᱣᱱᱟ ᱟᱨ ᱟᱡ ᱜᱚᱜᱚᱭ ᱢᱮᱛᱟᱣ ᱫᱮᱭᱟ ᱡᱮ ᱤᱧ ᱵᱟᱯᱛᱤᱥᱢᱟᱜᱼᱟ᱾ ᱚᱱᱟ ᱟᱸᱡᱚᱢ ᱠᱟᱛᱮ ᱟᱡ ᱜᱚᱜᱚ ᱫᱚᱭ ᱢᱟᱱᱟ ᱠᱮᱫᱮᱭᱟ, ᱡᱮ ᱢᱮᱛᱟᱣ ᱫᱮᱭᱟ, ᱱᱤᱛ ᱦᱚᱸ ᱟᱢᱟᱜ ᱵᱚᱭᱚᱥ 18 ᱵᱟᱝ ᱦᱩᱭ ᱠᱟᱱᱟ, ᱱᱤᱛ ᱫᱚ ᱟᱞᱚᱢ ᱵᱟᱯᱛᱤᱥᱢᱟᱜᱼᱟ, ᱛᱷᱚᱲᱟ ᱫᱤᱱ ᱛᱟᱭᱚᱢ ᱵᱟᱯᱛᱤᱥᱢᱟᱜ ᱢᱮ᱾ ᱟᱨ ᱚᱱᱠᱟ ᱜᱮ ᱛᱷᱚᱲᱟ ᱫᱤᱱ ᱛᱟᱭᱚᱢ ᱛᱤᱨᱮ ᱩᱱᱤᱭᱟᱜ ᱵᱚᱭᱚᱥ 18 ᱦᱩᱭᱱᱟ, ᱥᱟᱨᱟ ᱫᱚ ᱵᱟᱯᱛᱤᱥᱢᱟᱭ ᱦᱟᱛᱟᱣ ᱠᱮᱫᱟ᱾ ᱟᱨ ᱱᱤᱛ ᱫᱚ ᱥᱟᱨᱟ ᱢᱤᱫᱴᱮᱱ ᱢᱚᱡᱽ ᱜᱮ ᱢᱮᱱᱟᱭᱟ ᱟᱨ ᱟᱡ ᱜᱚᱜᱚ ᱛᱟᱹᱠᱤᱱ ᱢᱚᱡᱽ ᱜᱮ ᱢᱮᱱᱟᱜ ᱠᱤᱱᱟ ᱚᱱᱟ ᱡᱟᱭᱜᱟ ᱨᱮ᱾ ᱟᱫᱚ ᱥᱟᱨᱟ ᱟᱨ ᱩᱱᱤᱭᱟᱜ ᱵᱤᱥᱣᱟᱹᱥ ᱟᱨ ᱟᱡ ᱜᱚᱜᱚ ᱞᱟᱹᱜᱤᱫ ᱛᱮ ᱵᱚᱱ ᱠᱚᱭ ᱡᱚᱝᱟ, ᱡᱟᱛᱮ ᱩᱱᱠᱤᱱ ᱟᱨᱦᱚᱸ ᱢᱚᱡᱽ ᱛᱮ ᱡᱤᱭᱚᱱ ᱠᱤᱱ ᱵᱤᱛᱟᱹᱣ ᱫᱟᱲᱮᱜ ᱤᱥᱥᱚᱨ ᱨᱮ᱾ ᱟᱨ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱡᱟᱯᱟᱱ ᱨᱮᱭᱟᱜ ᱠᱟᱥᱤᱣᱟ ᱧᱩᱛᱩᱢᱟᱱ ᱡᱟᱭᱜᱟ ᱛᱮ ᱪᱟᱞᱟᱜᱼᱟ᱾ ᱟᱨ ᱚᱸᱰᱮ ᱫᱚ ᱚᱸᱰᱮᱱ ᱠᱚ ᱚᱠᱟᱴᱟᱜ ᱥᱚᱝᱥᱛᱷᱟ ᱠᱚ ᱠᱷᱩᱞᱟᱹᱣ ᱠᱟᱫᱟ, ᱚᱸᱰᱮ ᱫᱟᱠᱟ ᱠᱚ ᱮᱢᱟ ᱠᱚ ᱜᱮᱭᱟ, ᱩᱛᱩ ᱠᱚ ᱮᱢᱟ ᱠᱚ ᱜᱮᱭᱟ, ᱟᱨ ᱚᱠᱟᱴᱟᱜ ᱨᱟᱹᱥᱤ ᱠᱚ ᱮᱢᱟ ᱠᱚ ᱜᱮᱭᱟ, ᱡᱟᱛᱮ ᱚᱱᱟ ᱟᱨᱦᱚᱸ ᱮᱴᱟᱜ ᱦᱚᱲ ᱠᱚ ᱜᱚᱲᱚ ᱫᱟᱲᱮᱭᱟᱠᱚ᱾ ᱟᱫᱚ ᱱᱚᱣᱟ ᱫᱟᱱ ᱞᱟᱹᱜᱤᱫ ᱛᱮ ᱟᱯᱮ ᱥᱟᱱᱟᱢ ᱠᱚ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧ ᱟᱯᱮ ᱛᱤᱱᱟᱹᱜ ᱱᱤᱭᱟᱹ ᱤᱭᱩᱴᱤᱭᱩᱵ ᱯᱮ ᱧᱮᱞᱮᱫ ᱠᱟᱱ, ᱛᱮᱦᱮᱧ ᱱᱤᱭᱟᱹ ᱥᱟᱵᱟᱫ ᱯᱟᱴ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱱᱩᱠᱩ ᱢᱟᱦᱟᱥᱚᱭ ᱠᱚ ᱢᱮᱱᱟᱜ ᱯᱮ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱥᱟᱵᱟᱫ ᱯᱟᱴ ᱪᱮᱫ ᱞᱟᱦᱟᱨᱮ ᱤᱥᱚᱨ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟ, ᱪᱮᱫᱟᱜ ᱡᱮ ᱟᱢ ᱫᱚ ᱟᱞᱮ ᱥᱟᱶᱛᱮᱢ ᱦᱩᱭ ᱠᱟᱱᱟ, ᱡᱚᱜᱟᱲ ᱡᱚᱛᱚᱱ ᱟᱠᱟᱫ ᱞᱮᱭᱟᱢ ᱟᱨ ᱛᱤᱦᱤᱧ ᱦᱟᱹᱵᱤᱡ ᱟᱞᱮᱭᱟᱜ ᱦᱚᱲᱢᱚ ᱠᱚᱨᱮ ᱡᱤᱣᱮᱫ ᱥᱟᱦᱮᱫ ᱮᱢ ᱫᱚᱦᱚ ᱟᱠᱟᱫᱼᱟ ᱵᱟᱵᱟ᱾ ᱱᱤᱛᱚᱜ ᱥᱟᱵᱟᱫ ᱯᱟᱴ ᱞᱮ ᱪᱮᱫ ᱨᱮ ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱥᱟᱵᱟᱫ ᱯᱟᱴ ᱞᱮ ᱪᱮᱫ ᱫᱟᱲᱮᱭᱟᱜ ᱟᱨ ᱱᱚᱝᱠᱟᱛᱮ ᱟᱢ ᱥᱩᱨ ᱨᱮ ᱟᱭᱢᱟ ᱦᱚᱲ ᱠᱚ ᱦᱮᱡ ᱫᱟᱲᱮᱭᱟᱜ ᱵᱟᱵᱟ, ᱟᱢ ᱧᱩᱛᱩᱢ ᱛᱮ᱾ ᱟᱨ ᱡᱟᱦᱟᱸᱭ ᱠᱚ ᱟᱢ ᱠᱚ ᱧᱩᱢ ᱚᱬᱦᱮᱜ ᱢᱮ, ᱩᱱᱠᱩ ᱥᱟᱶᱛᱮ ᱦᱚᱸ ᱦᱩᱭᱩᱜ ᱢᱮ, ᱜᱚᱲᱚ ᱟᱠᱚ ᱢᱮ, ᱵᱷᱚᱨ ᱠᱚ ᱢᱮ᱾ ᱛᱮᱦᱮᱧ ᱟᱞᱮ ᱡᱚᱛᱚ ᱠᱚ ᱥᱟᱶᱛᱮᱢ ᱦᱩᱭᱩᱜᱼᱟ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ ᱠᱟᱱ, ᱫᱟᱭᱟ ᱠᱟᱛᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱫᱮᱞᱟ ᱵᱚᱱ ᱥᱟᱵᱟᱫ ᱯᱟᱴ ᱛᱮ᱾ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ? ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ? ᱟᱨ ᱭᱟᱫ ᱟᱭᱟᱛ ᱫᱚ ᱧᱟᱢᱚᱜ ᱠᱟᱱᱟ ᱰᱤᱭᱩᱴᱮᱨᱳᱱᱚᱢᱤ 4 ᱨᱮᱭᱟᱜ 8 ᱨᱮ᱾ ᱟᱨ ᱱᱚᱣᱟᱧ ᱯᱟᱲᱦᱟᱣᱮᱫ ᱛᱟᱵᱚᱱᱟ᱾ ᱱᱚᱰᱮ ᱱᱚᱝᱠᱟ ᱚᱞ ᱟᱠᱟᱱᱟ, ᱟᱨ ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ, ᱚᱠᱚᱭ ᱱᱚᱣᱟ ᱟᱹᱱ ᱞᱮᱠᱟ ᱫᱷᱚᱨᱚᱢ ᱟᱹᱨᱤ ᱟᱨ ᱦᱩᱠᱩᱢ ᱠᱚ ᱢᱮᱱᱟᱜ ᱛᱟᱠᱚ, ᱚᱠᱟᱴᱟᱜ ᱛᱤᱦᱤᱧ ᱟᱯᱮ ᱥᱟᱢᱟᱝ ᱨᱮᱧ ᱫᱚᱦᱚᱭᱮᱫ? ᱛᱮᱦᱮᱧᱟᱜ ᱥᱟᱵᱟᱫ ᱯᱟᱴ ᱨᱮᱵᱚᱱ ᱪᱮᱫᱟ, ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ᱾ ᱟᱨ ᱱᱚᱰᱮ ᱱᱟᱥᱮᱭᱟᱜ ᱤᱧ ᱢᱮᱱᱮᱫ ᱠᱟᱱ ᱡᱮ ᱰᱤᱭᱩᱴᱮᱨᱳᱱᱚᱢᱤ ᱚᱠᱟ ᱯᱮ ᱪᱮᱯᱴᱟᱨ ᱚᱞ ᱟᱠᱟᱱ, ᱚᱱᱟ ᱫᱚ ᱤᱛᱤᱦᱟᱥ ᱨᱮᱭᱟᱜ ᱵᱚᱱ ᱵᱟᱰᱟᱭᱮᱫ ᱠᱟᱱᱟ᱾ ᱟᱨ ᱱᱚᱣᱟ ᱫᱚ ᱦᱚᱲ ᱠᱚ ᱪᱮᱫ ᱞᱮᱠᱟ ᱟᱠᱚᱣᱟᱜ ᱡᱤᱭᱚᱱ ᱠᱚ ᱠᱷᱮᱢᱟᱣ ᱠᱟᱜᱼᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱪᱮᱫᱟ ᱨᱚᱵᱤᱵᱟᱨ ᱦᱤᱞᱳᱜ ᱟᱜ ᱯᱟᱴ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱟᱞᱚ ᱯᱮ ᱡᱩᱴᱤᱜᱼᱟ ᱟᱨ ᱟᱞᱚ ᱯᱮ ᱠᱟᱴᱟᱣᱟ᱾ ᱟᱫᱚ ᱱᱚᱣᱟ ᱱᱤᱛᱚᱜ ᱥᱚᱢᱚᱭ ᱮᱢᱟᱭ ᱠᱟᱱᱟ ᱯᱟᱥᱴᱚᱨ ᱠᱤᱥᱠᱩ, ᱱᱚᱣᱟᱭ ᱪᱮᱫ ᱟᱵᱚᱱᱟ᱾ ᱟᱸᱡᱚᱢ ᱠᱮᱫᱟ ᱵᱚᱱ, ᱱᱚᱣᱟ ᱦᱟᱯᱛᱟ ᱵᱚᱱ ᱪᱮᱪᱮᱫ ᱠᱟᱱ, ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ᱾ ᱱᱚᱣᱟ ᱵᱟᱭᱵᱮᱞ ᱨᱮᱭᱟᱜ ᱤᱛᱤᱦᱟᱥ ᱵᱚᱱ ᱧᱮᱞ ᱠᱷᱟᱱ, ᱢᱤᱫᱴᱮᱱ ᱢᱟᱨᱟᱝ ᱡᱟᱹᱛ ᱵᱚᱱ ᱢᱮᱱ ᱞᱮᱠᱷᱟᱱ ᱫᱚ ᱤᱥᱨᱟᱭᱮᱞᱤ ᱠᱚ ᱵᱟᱵᱚᱫ ᱛᱮᱜᱮ ᱜᱟᱞᱢᱟᱨᱟᱣ ᱦᱩᱭᱩᱜ ᱠᱟᱱᱟ᱾ ᱮᱱᱛᱮ ᱱᱩᱠᱩ ᱦᱚᱲ ᱫᱚ ᱥᱮ ᱱᱩᱠᱩ ᱡᱟᱹᱛ ᱫᱚ ᱵᱟᱪᱷᱟᱣ ᱠᱚ ᱛᱟᱦᱮᱸ ᱠᱟᱱᱛᱮ ᱯᱩᱨᱟᱹ ᱵᱟᱭᱵᱮᱞ ᱵᱚᱱ ᱧᱮᱞ ᱞᱮᱠᱷᱟᱡ ᱱᱩᱠᱩ ᱵᱟᱵᱚᱫ ᱨᱮᱜᱮ ᱜᱟᱞᱢᱟᱨᱟᱣ ᱢᱮᱱᱟᱜᱼᱟ᱾ ᱚᱱᱮ ᱵᱚᱱ ᱟᱸᱡᱚᱢ ᱠᱮᱫᱟ, ᱱᱚᱣᱟ ᱦᱚᱸ ᱵᱟᱝᱢᱟ ᱡᱮ ᱰᱤᱭᱩᱴᱨᱳᱱᱚᱢᱤ ᱯᱩᱛᱷᱤ ᱨᱮᱭᱟᱜ ᱮᱦᱚᱵ ᱯᱮᱭᱟ ᱦᱟᱹᱴᱤᱧ ᱠᱚᱫᱚ ᱤᱛᱤᱦᱟᱥ ᱞᱮᱠᱟ ᱧᱮᱞᱚᱜ ᱠᱟᱱᱟ, ᱢᱮᱱᱠᱷᱟᱱ ᱤᱱᱟᱹ ᱛᱟᱭᱚᱢ ᱵᱚᱱ ᱧᱮᱞ ᱞᱮᱠᱷᱟᱡ ᱛᱚ ᱢᱤᱫᱴᱮᱱ ᱩᱯᱫᱮᱥ ᱵᱚᱱ ᱢᱮᱱ ᱠᱮ ᱥᱮ ᱩᱱᱠᱩ ᱞᱟᱹᱜᱤᱫ ᱢᱤᱫᱴᱮᱱ ᱪᱮᱦᱟᱣᱱᱟ ᱠᱟᱛᱷᱟ, ᱩᱱᱠᱩ ᱚᱠᱟ ᱞᱮᱠᱟ ᱛᱟᱦᱮᱱ ᱦᱩᱭᱩᱜ ᱥᱮ ᱚᱠᱟ ᱞᱮᱠᱟ ᱠᱚ ᱛᱟᱲᱟᱢ, ᱚᱱᱟ ᱵᱟᱵᱚᱛ ᱨᱮ ᱧᱟᱢᱚᱜ ᱠᱟᱱᱟ᱾ ᱱᱚᱰᱮ ᱵᱚᱱ ᱧᱮᱞ ᱞᱮᱠᱷᱟᱡ ᱯᱩᱱᱟᱜ ᱦᱟᱹᱴᱤᱧ ᱛᱟᱭᱚᱢ ᱢᱮᱱᱮᱫ ᱠᱟᱱᱟ, ᱱᱚᱰᱮ ᱚᱞᱚᱜ ᱠᱟᱱᱟ, "ᱱᱤᱛᱚᱜ ᱫᱚ ᱮ ᱤᱥᱨᱟᱭᱮᱞ" ᱢᱮᱱᱛᱮ ᱱᱚᱝᱠᱟ ᱮᱦᱚᱵᱚᱜ ᱠᱟᱱᱟ ᱠᱟᱛᱷᱟ᱾ ᱢᱮᱛᱟᱜ ᱢᱮ, ᱚᱠᱟ ᱦᱩᱭᱮᱱ, ᱤᱱᱟᱹ ᱛᱟᱭᱚᱢ ᱫᱚ ᱱᱚᱣᱟ ᱨᱚᱲ ᱠᱟᱱᱟ, "ᱱᱤᱛᱚᱜ ᱫᱚ ᱮ ᱤᱥᱨᱟᱭᱮᱞ", ᱱᱚᱝᱠᱟ ᱨᱚᱲᱚᱜ ᱠᱟᱱᱟ᱾ ᱢᱮᱱᱮᱫ ᱠᱟᱱᱟᱭ, "ᱟᱸᱡᱚᱢ ᱢᱮ ᱥᱮ ᱤᱱᱟᱹ ᱠᱟᱛᱮ ᱵᱟᱛᱟᱣ ᱢᱮ᱾" ᱱᱚᱣᱟ ᱠᱤᱱ ᱵᱟᱨᱭᱟ ᱠᱟᱛᱷᱟ ᱟᱹᱰᱤ ᱡᱟᱹᱨᱩᱲ ᱜᱮᱭᱟ᱾ ᱟᱨ ᱱᱚᱣᱟ ᱰᱤᱭᱩᱴᱨᱳᱱᱚᱢᱤ ᱨᱮ ᱚᱱᱟ ᱜᱮᱵᱚᱱ ᱧᱟᱢᱮᱫ ᱠᱟᱱᱟ, ᱵᱟᱝᱢᱟ ᱡᱮ ᱟᱸᱡᱚᱢ ᱢᱮ ᱥᱮ ᱟᱸᱡᱚᱢ ᱯᱮ, ᱤᱱᱟᱹ ᱠᱟᱛᱮ ᱚᱱᱟ ᱪᱤᱠᱟᱹᱭ ᱯᱮ, ᱯᱩᱨᱟᱹᱣ ᱯᱮ, ᱵᱟᱛᱟᱣ ᱯᱮ, ᱦᱚᱸ ᱱᱚᱝᱠᱟᱱᱟᱜ ᱨᱚᱲᱚᱜ ᱠᱟᱱᱟ᱾ ᱟᱫᱚ ᱵᱚᱱ ᱧᱮᱞᱟ ᱱᱤᱛᱚᱜ ᱱᱚᱰᱮ ᱨᱳᱵᱵᱟᱨ ᱦᱤᱞᱳᱜ ᱯᱟᱴ, ᱚᱱᱮ ᱵᱚᱱ ᱟᱸᱡᱚᱢ ᱠᱮᱫ ᱞᱮᱠᱟᱜᱮ, ᱟᱞᱚᱯᱮ ᱡᱩᱴᱤᱡᱼᱟ ᱥᱮ ᱟᱞᱚᱯᱮ ᱠᱟᱴᱟᱣᱟ, ᱟᱞᱚᱯᱮ ᱡᱩᱴᱤᱡᱼᱟ ᱟᱨ ᱟᱞᱚᱯᱮ ᱠᱟᱴᱟᱣᱟ᱾ ᱱᱚᱣᱟ ᱫᱚ ᱵᱚᱱ ᱧᱟᱢ ᱠᱮᱭᱟ ᱰᱤᱭᱩᱴᱨᱳᱱᱚᱢᱤ 4 ᱨᱮᱭᱟᱜ 1 ᱟᱨ 2᱾ ᱟᱫᱚ ᱚᱱᱟᱨᱮ ᱯᱟᱲᱦᱟᱣ ᱤᱧ ᱢᱮᱱᱮᱫ ᱠᱟᱱᱟ, 4 ᱨᱮᱭᱟᱜ 1 ᱟᱨ 2 ᱢᱮᱱᱮᱫ ᱠᱟᱱᱟᱭ, "ᱟᱫᱚ ᱮ ᱤᱥᱨᱟᱭᱮᱞ ᱠᱚ, ᱚᱱᱟ ᱠᱚ ᱟᱹᱨᱤ ᱟᱨ ᱦᱩᱠᱩᱢ ᱠᱚ ᱟᱸᱡᱚᱢ ᱯᱮ, ᱚᱱᱮ ᱚᱠᱟ ᱠᱚᱧ ᱪᱮᱫ ᱟᱯᱮ ᱠᱟᱱ ᱥᱮᱱᱚᱣᱟᱜ ᱞᱟᱹᱜᱤᱫ, ᱡᱮᱢᱚᱱ ᱡᱤᱣᱮᱫ ᱯᱮ ᱛᱟᱦᱮᱱ ᱟᱨ ᱵᱚᱞᱚᱜ ᱛᱮ ᱚᱱᱟ ᱫᱤᱥᱚᱢ ᱯᱮ ᱫᱚᱠᱷᱚᱞ ᱫᱟᱲᱮᱭᱟᱜ, ᱚᱠᱟᱴᱟᱜ ᱯᱨᱚᱵᱷᱩ ᱟᱯᱮ ᱨᱮᱱ ᱦᱟᱯᱲᱟᱢ ᱠᱚᱨᱮᱱ ᱤᱥᱚᱨᱮ ᱮᱢᱟ ᱯᱮ ᱠᱟᱱ᱾ ᱤᱧᱤᱧ ᱦᱩᱠᱩᱢ ᱟᱯᱮ ᱠᱟᱱ ᱠᱟᱛᱷᱟ ᱨᱮᱫᱚ ᱪᱮᱫ ᱦᱚᱸ ᱟᱞᱚᱯᱮ ᱡᱩᱴᱤᱡᱼᱟ, ᱟᱨ ᱚᱱᱟ ᱨᱮᱭᱟᱜ ᱫᱚ ᱪᱮᱫ ᱦᱚᱸ ᱟᱞᱚᱯᱮ ᱠᱟᱴᱟᱣᱟ, ᱡᱮᱢᱚᱱ ᱯᱨᱚᱵᱷᱩ ᱟᱯᱮ ᱨᱮᱱ ᱤᱥᱚᱨᱟᱜ ᱦᱩᱠᱩᱢ ᱠᱚᱯᱮ ᱫᱚᱦᱚ ᱫᱟᱲᱮᱭᱟᱜ, ᱚᱱᱮ ᱚᱠᱟ ᱠᱚ ᱤᱧᱤᱧ ᱦᱩᱠᱩᱢ ᱟᱯᱮ ᱠᱟᱱ᱾" ᱱᱚᱰᱮ ᱵᱚᱱ ᱧᱮᱞᱮᱫ ᱠᱟᱱ, ᱟᱞᱚᱯᱮ ᱡᱩᱴᱤᱡᱟ ᱥᱮ ᱟᱞᱚᱯᱮ ᱠᱟᱴᱟᱣᱟ᱾ ᱤᱥᱚᱨ ᱚᱠᱟᱴᱟᱜ ᱮ ᱦᱩᱠᱩᱢᱮᱫ, ᱚᱱᱟᱜᱮ ᱛᱟᱦᱮᱸ ᱠᱟᱱ ᱛᱟᱦᱮᱱ ᱢᱟ᱾ ᱚᱱᱟ ᱨᱮᱫᱚ ᱪᱮᱫ ᱦᱚᱸ ᱟᱞᱚ, ᱡᱮᱢᱚᱱ ᱡᱟᱦᱟᱸᱭ ᱠᱚ ᱡᱩᱴᱤᱜᱼᱟ, ᱥᱮ ᱤᱥᱚᱨ ᱚᱠᱟᱴᱟᱜ ᱦᱩᱠᱩᱢᱮ ᱮᱢ ᱠᱟᱜ, ᱚᱱᱟ ᱠᱷᱚᱱ ᱡᱟᱦᱟᱸᱭ ᱟᱞᱚ ᱠᱚ ᱚᱪᱚᱜ ᱚᱸᱰᱮ ᱠᱷᱚᱱ᱾ ᱰᱤᱭᱩᱴᱨᱳᱱᱚᱢᱤ 12 ᱨᱮᱭᱟᱜ 32 ᱦᱚᱸ ᱱᱚᱝᱠᱟ ᱚᱞ ᱠᱟᱱᱟ, ᱚᱱᱟ ᱦᱚᱸ ᱯᱟᱲᱦᱟᱣ ᱤᱧ ᱢᱮᱱᱮᱫ ᱠᱟᱱᱟ᱾ ᱰᱤᱭᱩᱴᱨᱳᱱᱚᱢᱤ 12 ᱨᱮᱭᱟᱜ 32 ᱨᱮ ᱛᱚ ᱱᱚᱝᱠᱟ ᱚᱞ ᱠᱟᱱᱟ, "ᱤᱧᱤᱧ ᱦᱩᱠᱩᱢ ᱟᱯᱮ ᱠᱟᱱ ᱡᱚᱛᱚ ᱜᱮ ᱯᱩᱨᱟᱹ ᱯᱮ ᱥᱚᱱᱛᱚᱨᱚᱜᱼᱟ, ᱪᱮᱫ ᱦᱚᱸ ᱚᱱᱟ ᱫᱚ ᱟᱞᱚᱯᱮ ᱡᱩᱴᱤᱡᱼᱟ ᱟᱨ ᱚᱱᱟ ᱨᱮᱭᱟᱜ ᱫᱚ ᱚᱠᱟ ᱦᱚᱸ ᱟᱞᱚᱯᱮ ᱠᱟᱴᱟᱣᱟ᱾" ᱱᱚᱰᱮ ᱦᱚᱸ ᱤᱱᱟᱹ ᱜᱮᱵᱚᱱ ᱧᱟᱢᱮᱫ ᱠᱟᱱᱟ, ᱤᱥᱥᱚᱨᱟᱜ ᱦᱩᱠᱩᱢ ᱫᱚ ᱚᱠᱟ ᱟᱡ ᱮ ᱮᱢ ᱟᱠᱟᱫ, ᱚᱱᱟ ᱨᱮᱫᱚ ᱪᱮᱫ ᱦᱚᱸ ᱚᱠᱚᱭ ᱦᱚᱸ ᱟᱞᱚ ᱠᱚ ᱡᱩᱴᱤᱡᱼᱟ ᱥᱮ ᱚᱱᱟ ᱠᱷᱚᱡ ᱟᱞᱚ ᱠᱚ ᱠᱟᱴᱟᱣᱟ᱾ ᱱᱚᱰᱮ ᱵᱚᱱ ᱧᱮᱞᱮᱫ ᱠᱟᱱ ᱤᱥᱥᱚᱨ ᱫᱚ ᱱᱩᱠᱩ ᱤᱥᱨᱟᱭᱮᱞ ᱠᱚ ᱢᱤᱫᱴᱮᱱ ᱱᱚᱝᱠᱟᱱ ᱦᱩᱠᱩᱢᱮ ᱮᱢᱟᱜ ᱠᱚᱣᱟ, ᱚᱱᱮ ᱚᱠᱟᱴᱟᱜ ᱫᱚ ᱞᱮᱠ ᱛᱟᱦᱮᱸ ᱠᱟᱱ ᱛᱟᱠᱚ ᱩᱱᱠᱩ ᱵᱟᱛᱟᱣ᱾ ᱢᱮᱱᱠᱷᱟᱱ ᱛᱤᱱ ᱨᱮᱵᱚᱱ ᱟᱸᱡᱚᱢᱮᱫ ᱠᱟᱱ, ᱱᱚᱣᱟ ᱤᱛᱤᱦᱟᱥ ᱠᱚᱵᱚᱱ ᱧᱮᱞᱮᱫ ᱠᱟᱱ, ᱤᱥᱥᱚᱨᱟᱜ ᱦᱩᱠᱩᱢ ᱩᱱᱠᱩ ᱵᱟᱛᱟᱣ ᱠᱚ ᱜᱚᱜ ᱮᱫ ᱠᱟᱱᱟ, ᱢᱮᱱᱠᱷᱟᱱ ᱛᱟᱭᱚᱢ ᱛᱮᱫᱚ ᱚᱱᱟ ᱵᱟᱠᱚ ᱵᱟᱛᱟᱣᱮᱫ ᱠᱟᱱᱟ᱾ ᱟᱠᱚᱣᱟᱜ ᱢᱚᱱᱮ ᱡᱚᱝ ᱞᱮᱠᱟ ᱠᱚ ᱪᱟᱞᱟᱜ ᱠᱟᱱᱟ, ᱟᱠᱚᱣᱟᱜ ᱚᱱᱟ ᱥᱚᱢᱟᱡᱽ ᱨᱮᱭᱟᱜ ᱟᱹᱨᱤᱪᱟᱹᱞᱤ ᱚᱠᱟ ᱞᱮᱠᱟ ᱚᱱᱠᱟ ᱠᱚ ᱪᱟᱞᱟᱜ ᱠᱟᱱᱟ᱾ ᱚᱱᱟ ᱤᱭᱟᱹᱛᱮ ᱱᱚᱰᱮ ᱵᱚᱱ ᱧᱮᱞᱮᱫ ᱠᱟᱱᱟ, ᱤᱥᱥᱚᱨᱟᱜ ᱚᱠᱟᱴᱟᱜ ᱟᱹᱱ ᱥᱮ ᱦᱩᱠᱩᱢ ᱢᱮᱱᱟᱜᱼᱟ, ᱚᱱᱟ ᱛᱤᱥ ᱦᱚᱸ ᱵᱟᱝ ᱵᱚᱫᱚᱞᱚᱜᱼᱟ᱾ ᱮᱱᱛᱮ ᱤᱥᱥᱚᱨ ᱟᱡ ᱛᱮᱫ ᱜᱮ ᱩᱱᱤ ᱫᱚ ᱡᱩᱜᱽ ᱠᱷᱚᱱᱟᱜ ᱢᱮᱱᱟᱭᱟ ᱟᱨ ᱩᱱᱤ ᱛᱤᱥ ᱦᱚᱸ ᱟᱭᱟᱜ ᱠᱟᱛᱷᱟ ᱠᱷᱚᱡ ᱵᱟᱭ ᱯᱷᱮᱨᱟᱜᱼᱟ᱾ ᱚᱱᱟᱛᱮ ᱩᱱᱤ ᱱᱚᱣᱟ ᱦᱚᱸᱭ ᱠᱷᱚᱡᱚᱜ ᱠᱟᱱᱟ, ᱵᱟᱝᱢᱟ ᱚᱠᱚᱭ ᱦᱚᱸ ᱡᱮᱢᱚᱱ ᱩᱱᱤᱭᱟᱜ ᱦᱩᱠᱩᱢ ᱨᱮᱫᱚ ᱟᱞᱚ ᱠᱚ ᱡᱩᱴᱤᱡᱼᱟ ᱥᱮ ᱟᱞᱚ ᱠᱚ ᱚᱱᱟ ᱫᱚᱠᱚ ᱠᱟᱴᱟᱣ ᱥᱮ ᱠᱚ ᱚᱪᱚᱜ ᱡᱟᱦᱟᱸᱭ᱾ ᱱᱚᱰᱮ ᱢᱮᱱᱮᱫ ᱠᱟᱱᱟ, ᱥᱚᱭᱛᱟᱱ ᱫᱚ ᱱᱚᱝᱠᱟᱱᱤᱡ ᱠᱟᱱᱟᱭ, ᱚᱱᱮ ᱩᱱᱤ ᱫᱚ ᱡᱟᱣᱜᱮ ᱤᱥᱥᱚᱨ ᱨᱮᱱ ᱦᱚᱲ ᱠᱚᱫᱚ ᱟᱭᱟᱜ ᱠᱟᱛᱷᱟ ᱛᱮ ᱮᱫᱷᱮ ᱵᱮᱫᱷᱮ ᱦᱚᱪᱚᱭᱮᱫ ᱠᱚ, ᱡᱷᱟᱹᱞᱤ ᱦᱚᱪᱚᱭᱮᱫ ᱠᱚᱣᱟᱭ, ᱛᱷᱚᱲᱟ ᱫᱤᱜᱽᱫᱷᱟᱹ ᱠᱚ ᱟᱹᱜᱩᱭᱮᱫ ᱠᱟᱱᱟ᱾ ᱟᱨ ᱤᱥᱥᱚᱨᱟᱜ ᱠᱟᱛᱷᱟ ᱠᱚ ᱪᱤᱠᱟᱹᱭᱮᱫ ᱠᱟᱱᱟ, ᱩᱱᱤ ᱫᱚ ᱵᱚᱫᱚᱞᱮ ᱠᱩᱨᱩᱢᱩᱴᱩᱭᱮᱫ ᱠᱟᱱᱟ᱾ ᱟᱭᱢᱟ ᱡᱚᱠᱷᱮᱡ ᱟᱵᱚᱣᱟᱜ ᱦᱩᱫᱤᱥ ᱵᱤᱪᱟᱹᱨ ᱠᱚᱨᱮ ᱱᱚᱝᱠᱟᱱᱟᱜ ᱤᱛᱟᱹᱭ ᱮᱨᱮᱫ ᱠᱟᱱᱟ ᱥᱚᱭᱛᱟᱱ ᱫᱚ, ᱚᱱᱮ ᱵᱚᱱ ᱢᱮᱱᱟ, ᱦᱮᱸ, ᱴᱷᱤᱠ ᱜᱮᱭᱟ ᱱᱟᱦᱟᱜ, ᱥᱮ ᱦᱩᱭᱩᱜ ᱜᱮᱭᱟ, ᱵᱟᱝ ᱪᱤᱠᱟᱹᱜᱼᱟ ᱱᱟᱦᱟᱜ, ᱚᱱᱮ ᱚᱱᱟ ᱠᱚ ᱠᱟᱛᱷᱟᱭ ᱟᱹᱜᱩᱭᱟ᱾ ᱢᱮᱱᱠᱷᱟᱱ ᱤᱥᱥᱚᱨ ᱫᱚ ᱩᱱᱤ ᱤᱥᱥᱚᱨ ᱠᱟᱱ ᱜᱮᱭᱟᱭ, ᱡᱩᱜᱽ ᱠᱷᱚᱱᱟᱜ ᱩᱱᱤ ᱚᱠᱟᱭ ᱨᱚᱲ ᱟᱠᱟᱫ, ᱚᱱᱟ ᱫᱚ ᱚᱱᱟ ᱜᱮ ᱛᱟᱦᱮᱸ ᱠᱟᱱ ᱛᱟᱦᱮᱱ ᱢᱟ, ᱡᱩᱴᱤᱡ ᱢᱮᱱᱛᱮ ᱫᱚ ᱟᱞᱚ ᱜᱮ, ᱥᱮ ᱡᱟᱦᱟᱱᱟᱜ ᱚᱱᱟᱨᱮ ᱠᱟᱴᱟᱣ, ᱚᱱᱟ ᱦᱚᱸ ᱟᱞᱚ ᱜᱮ ᱦᱩᱭᱩᱜ ᱢᱟ᱾ ᱮᱱᱛᱮ ᱵᱚᱱ ᱧᱮᱞᱮᱫ ᱠᱟᱱ ᱮᱦᱚᱵ ᱠᱷᱚᱱ ᱜᱮ, ᱡᱮᱞᱮᱠᱟ ᱤᱥᱥᱚᱨ ᱫᱚᱭ ᱢᱮᱱ ᱞᱮᱫ, ᱟᱵᱮᱱ ᱚᱱᱟ ᱫᱟᱨᱮ ᱨᱮᱭᱟᱜ ᱡᱚ ᱵᱮᱱ ᱡᱚᱢ ᱞᱮᱠᱷᱟᱡ ᱠᱷᱟᱹᱴᱤ ᱜᱮᱵᱮᱱ ᱜᱩᱡᱩᱜᱼᱟ᱾ ᱢᱮᱱᱠᱷᱟᱱ ᱚᱱᱟ ᱡᱟᱭᱜᱟ ᱨᱮ ᱥᱚᱭᱛᱟᱱ ᱪᱮᱫ ᱢᱮᱱᱮᱫ ᱠᱟᱱᱟ? ᱵᱟᱝᱟ, ᱠᱷᱟᱹᱴᱤ ᱜᱮ ᱵᱟᱵᱮᱱ ᱜᱩᱡᱩᱜᱼᱟ᱾ ᱧᱮᱞ ᱫᱟᱵᱚᱱ ᱪᱮᱫ ᱞᱮᱠᱟ ᱚᱱᱟ ᱤᱱᱟᱹ ᱠᱟᱛᱷᱟ ᱜᱮ ᱥᱚᱭᱛᱟᱱ ᱫᱚ ᱪᱤᱠᱟᱹ ᱮᱫᱮ ᱵᱮᱫᱮᱭᱮᱫ ᱠᱟᱱᱟᱭ, ᱛᱷᱚᱲᱟ ᱜᱟᱱ ᱚᱸᱰᱮ ᱡᱩᱴᱤᱡᱟᱜ ᱠᱟᱱᱟᱭ ᱡᱩᱫᱟᱹ ᱞᱮᱠᱟᱛᱮ, ᱟᱨ ᱦᱚᱲᱟᱜ ᱵᱚᱦᱚᱜ ᱨᱮ ᱢᱤᱫᱴᱮᱱ ᱫᱤᱜᱽᱫᱷᱟᱹ ᱫᱚᱭ ᱡᱚᱱᱚᱢ ᱦᱚᱪᱚᱭᱮᱫ ᱠᱟᱱᱟ᱾ ᱟᱨ ᱚᱱᱟᱛᱮ ᱤᱥᱥᱚᱨ ᱫᱚ ᱠᱷᱟᱹᱴᱤ ᱜᱮ ᱱᱩᱠᱩ ᱤᱥᱨᱟᱭᱮᱞᱤ ᱠᱚ ᱢᱚᱥᱮ ᱦᱚᱛᱮᱛᱮ ᱮᱢᱟᱜ ᱠᱚᱣᱟ, ᱚᱠᱟ ᱤᱧ ᱦᱩᱠᱩᱢ ᱟᱯᱮ ᱠᱟᱱ, ᱚᱱᱟ ᱪᱤᱠᱟᱹᱭ ᱯᱮ, ᱫᱚᱦᱚᱭ ᱯᱮ ᱟᱨ ᱯᱩᱨᱟᱹᱣ ᱯᱮ᱾ ᱚᱱᱟᱛᱮ ᱢᱮᱱᱮᱫ ᱠᱟᱱᱟ, ᱟᱞᱚᱯᱮ ᱡᱩᱴᱤᱡᱼᱟ ᱥᱮ ᱟᱞᱚᱯᱮ ᱚᱪᱚᱜᱟ ᱫᱚ᱾ ᱪᱤᱠᱟᱹ ᱢᱮᱱᱮᱫ ᱠᱟᱱᱟ, ᱚᱠᱟᱧ ᱢᱮᱱ ᱠᱟᱜ ᱚᱱᱟᱜᱮ᱾ ᱤᱱᱟᱹ ᱠᱟᱛᱮ ᱵᱚᱱ ᱧᱮᱞ ᱞᱮᱠᱷᱟᱡ ᱞᱟᱦᱟ ᱥᱮᱫ ᱢᱮᱱᱮᱫ ᱠᱟᱱᱟ ᱱᱚᱰᱮ ᱱᱚᱝᱠᱟ ᱞᱮᱠᱟ, ᱢᱟᱛᱷᱟᱭ 15 ᱨᱮᱭᱟᱜ 1 ᱠᱷᱚᱱ 9 ᱵᱚᱱ ᱧᱮᱞ ᱞᱮᱠᱷᱟᱡ ᱢᱮᱱᱮᱫ ᱠᱟᱱᱟ, ᱟᱯᱱᱟᱨ ᱟᱹᱨᱤᱪᱟᱹᱞᱤ ᱛᱮ ᱤᱥᱥᱚᱨᱟᱜ ᱟᱹᱱ ᱫᱚ ᱟᱞᱚᱯᱮ ᱥᱟᱲᱜᱚᱢᱟ᱾ ᱧᱮᱞ ᱫᱟᱵᱚᱱ, ᱟᱭᱢᱟ ᱡᱚᱠᱷᱮᱡ ᱥᱚᱢᱟᱡᱽ ᱨᱮ ᱱᱚᱝᱠᱟᱱᱟᱜ ᱟᱹᱨᱤᱪᱟᱹᱞᱤ ᱦᱩᱭᱩᱜ ᱠᱟᱱᱟ, ᱚᱱᱮ ᱤᱥᱥᱚᱨᱟᱜ ᱦᱩᱠᱩᱢ ᱫᱚ ᱪᱤᱠᱟᱹᱜ ᱠᱟᱱᱟ? ᱥᱟᱲᱜᱚᱢᱚᱜ ᱠᱟᱱᱟ᱾ ᱢᱮᱱᱠᱷᱟᱱ ᱤᱥᱥᱚᱨ ᱫᱚᱭ ᱢᱮᱱᱮᱫ ᱠᱟᱱᱟ, ᱟᱯᱱᱟᱨᱟᱜ ᱟᱹᱨᱤᱪᱟᱹᱞᱤ ᱛᱮ ᱡᱮᱢᱚᱱ ᱚᱠᱟ ᱞᱮᱠᱟ ᱛᱮᱦᱚᱸ ᱤᱥᱥᱚᱨᱟᱜ ᱚᱠᱟ ᱟᱹᱱ ᱥᱮ ᱦᱩᱠᱩᱢ ᱠᱟᱱᱟ, ᱚᱱᱟ ᱫᱚ ᱟᱞᱚᱯᱮ ᱥᱟᱲᱜᱚᱢ᱾ ᱤᱥᱥᱚᱨᱟᱜ ᱦᱩᱠᱩᱢ ᱠᱚᱫᱚ ᱠᱚ ᱟᱹᱣᱲᱤᱭᱟᱜ ᱠᱟᱫᱟ ᱟᱨ ᱟᱠᱚᱣᱟᱜ ᱟᱹᱨᱤᱪᱟᱹᱞᱤ ᱜᱮ ᱢᱤᱫᱴᱮᱱ ᱫᱷᱚᱨᱚᱢ ᱥᱤᱠᱷᱟᱹᱣᱱᱟ ᱢᱮᱱᱛᱮ ᱠᱚ ᱢᱟᱱᱟᱣᱮᱫ ᱠᱟᱱᱟ᱾ ᱧᱮᱞ ᱫᱟᱵᱚᱱ, ᱱᱚᱰᱮ ᱦᱚᱸ ᱚᱱᱮ ᱚᱱᱟ ᱜᱮ ᱦᱩᱭᱩᱜ ᱠᱟᱱᱟ᱾ ᱤᱥᱥᱚᱨ ᱫᱚ ᱟᱭᱟᱜ ᱦᱩᱠᱩᱢ ᱚᱠᱟᱭ ᱮᱢ ᱟᱠᱟᱱ, ᱚᱱᱟ ᱜᱮ ᱛᱟᱦᱮᱸ ᱠᱟᱱ ᱛᱟᱦᱮᱱᱮ ᱠᱷᱚᱡᱚᱜ ᱠᱟᱱᱟ᱾ ᱢᱮᱱᱠᱷᱟᱱ ᱛᱟᱭᱚᱢ ᱛᱮ ᱯᱷᱟᱹᱨᱤᱥᱤ ᱵᱚᱱ ᱢᱮᱱ ᱠᱮ ᱥᱮ ᱥᱚᱥᱛᱚᱨ ᱵᱟᱰᱟᱭ ᱠᱚ, ᱱᱩᱠᱩ ᱪᱮᱫ ᱠᱚ ᱪᱤᱠᱟᱹᱭᱮᱫ ᱠᱟᱱᱟ? ᱢᱮᱱ ᱫᱟᱠᱚ ᱱᱩᱠᱩ ᱫᱚ ᱥᱚᱢᱟᱡᱽ ᱨᱮᱭᱟᱜ ᱚᱠᱟ ᱟᱹᱨᱤᱪᱟᱹᱞᱤ ᱠᱟᱱ, ᱚᱱᱟ ᱠᱚ ᱫᱚᱦᱚᱭᱮᱫ ᱠᱟᱱᱟ ᱟᱨ ᱤᱥᱥᱚᱨᱟᱜ ᱦᱩᱠᱩᱢ ᱠᱚᱫᱚ ᱠᱚ ᱥᱟᱲᱜᱚᱢᱮᱫ ᱠᱟᱱᱟ᱾ ᱤᱥᱥᱚᱨ ᱫᱚ ᱵᱟᱭ ᱠᱷᱚᱡᱚᱜ ᱠᱟᱱᱟ ᱚᱱᱠᱟ ᱫᱚ᱾ ᱢᱟᱹᱛᱤ 15 ᱨᱮᱭᱟᱜ 1 ᱠᱷᱚᱱ 9 ᱨᱮᱵᱚᱱ ᱯᱟᱲᱦᱟᱣ ᱞᱮᱠᱷᱟᱱ ᱱᱚᱣᱟ ᱵᱚᱱ ᱧᱟᱢᱮᱫ ᱠᱟᱱᱟ, ᱱᱩᱠᱩ ᱦᱚᱲ ᱫᱚ ᱮᱠᱮᱱ ᱞᱩᱴᱤ ᱛᱮᱠᱚ ᱜᱟᱱᱟᱣ ᱤᱫᱤᱧ ᱠᱟᱱᱟ, ᱢᱮᱱᱠᱷᱟᱱ ᱩᱱᱠᱩᱣᱟᱜ ᱢᱚᱱ ᱫᱚ ᱥᱟᱺᱜᱤᱧ ᱜᱮᱛᱟ ᱠᱚᱣᱟ᱾ ᱢᱟᱱᱣᱟ ᱠᱚᱣᱟᱜ ᱦᱩᱠᱩᱢ ᱠᱚᱜᱮ ᱫᱷᱚᱨᱚᱢ ᱥᱤᱠᱷᱟᱹᱣᱱᱟ ᱠᱚ ᱪᱮᱫ ᱟᱠᱚ ᱠᱟᱱᱟ ᱢᱮᱱᱛᱮ᱾ ᱧᱮᱞ ᱫᱟᱵᱚᱱ, ᱚᱱᱟ ᱛᱮᱜᱮ ᱱᱚᱰᱮ ᱫᱚ ᱨᱚᱲᱮᱫ ᱠᱟᱱᱟ, ᱤᱥᱥᱚᱨᱟᱜ ᱦᱩᱠᱩᱢ ᱨᱮ ᱪᱮᱫ ᱦᱚᱸ ᱟᱞᱚᱯᱮ ᱡᱩᱴᱤᱜᱼᱟ ᱥᱮ ᱟᱞᱚᱯᱮ ᱠᱟᱴᱟᱣᱟ᱾ ᱡᱮᱞᱮᱠᱟ ᱱᱚᱰᱮ ᱵᱚᱱ ᱟᱸᱡᱚᱢ ᱠᱮᱫ, ᱱᱩᱠᱩ ᱦᱚᱲ, ᱩᱱᱠᱩ ᱥᱚᱥᱛᱚᱨ ᱵᱟᱰᱟᱭ ᱠᱚ, ᱥᱟᱫᱩᱠᱤ ᱠᱚ, ᱯᱷᱟᱹᱨᱤᱥᱤ ᱠᱚ, ᱱᱩᱠᱩ ᱫᱚ ᱮᱠᱮᱱ ᱞᱩᱴᱤ ᱛᱮᱠᱚ ᱜᱟᱱᱟᱣ ᱤᱫᱤᱧ ᱠᱟᱱᱟ, ᱢᱮᱱᱠᱷᱟᱱ ᱩᱱᱠᱩᱣᱟᱜ ᱢᱚᱱ ᱫᱚ ᱥᱟᱺᱜᱤᱧ ᱜᱮᱛᱟ ᱠᱚᱣᱟ ᱟᱨ ᱢᱟᱱᱣᱟ ᱠᱚᱣᱟᱜ ᱦᱩᱠᱩᱢ ᱠᱚᱜᱮ ᱢᱤᱫᱴᱮᱱ ᱫᱷᱚᱨᱚᱢ ᱥᱤᱠᱷᱟᱹᱣᱱᱟ ᱢᱮᱱᱛᱮ ᱠᱚ ᱪᱮᱫ ᱟᱠᱚ ᱠᱟᱱᱟ᱾ ᱚᱱᱟ ᱤᱭᱟᱹᱛᱮ ᱱᱚᱰᱮ ᱫᱚ ᱪᱮᱦᱟᱣᱱᱟ ᱵᱚᱱ ᱧᱮᱞᱮᱫ ᱠᱟᱱ ᱢᱤᱫᱴᱮᱱ, ᱤᱥᱥᱚᱨᱟᱜ ᱦᱩᱠᱩᱢ ᱨᱮᱫᱚ ᱪᱮᱫ ᱦᱚᱸ ᱟᱞᱚᱵᱚᱱ ᱡᱩᱴᱤᱜᱼᱟ ᱟᱨ ᱪᱮᱫ ᱦᱚᱸ ᱟᱞᱚᱵᱚᱱ ᱚᱪᱚᱜ᱾ ᱱᱚᱰᱮ ᱵᱚᱱ ᱧᱮᱞ ᱞᱮᱠᱷᱟᱡ ᱰᱤᱴᱳᱱᱚᱢᱤ ᱯᱩᱛᱷᱤ ᱨᱮ ᱤᱥᱨᱟᱭᱮᱞ ᱠᱚᱣᱟᱜ ᱡᱤᱭᱚᱱ ᱢᱮᱱᱮᱫ ᱠᱟᱱᱟ, ᱱᱩᱠᱩ ᱫᱚ ᱩᱱᱟᱹᱜ ᱦᱩᱠᱩᱢ ᱥᱮ ᱩᱱᱟᱹᱜ ᱪᱮᱦᱟᱣᱱᱟ ᱧᱟᱢ ᱠᱟᱛᱮ ᱨᱮᱦᱚᱸ ᱱᱩᱠᱩ ᱫᱚ ᱩᱱᱠᱩ ᱫᱮᱵᱤ ᱫᱮᱣᱛᱟ ᱢᱩᱨᱩᱫ ᱥᱮᱵᱟ ᱥᱮᱫ ᱠᱚ ᱪᱤᱠᱟᱹᱭᱱᱟ ᱠᱚ, ᱞᱟᱣᱮᱨ ᱱᱟᱠᱚ᱾ ᱟᱨ ᱵᱚᱱ ᱧᱮᱞᱮᱫ ᱠᱟᱱ ᱟᱭᱢᱟ ᱱᱚᱝᱠᱟ ᱦᱩᱭᱱᱟ ᱵᱟᱝᱢᱟ ᱡᱮ ᱢᱩᱨᱩᱫ ᱥᱮᱵᱟ ᱠᱚᱣᱟᱜ ᱟᱹᱨᱤᱪᱟᱹᱞᱤ ᱚᱱᱟ ᱫᱚ ᱤᱥᱥᱚᱨ ᱫᱮᱵᱟ ᱥᱮᱵᱟ ᱛᱩᱞᱩᱡ ᱠᱚ ᱪᱤᱠᱟᱹᱜ ᱠᱟᱱᱟ, ᱢᱤᱞᱟᱹᱣᱮᱫ ᱠᱟᱱᱟ ᱠᱚ, ᱢᱤᱞᱟᱹᱣᱮᱫ ᱠᱟᱱᱟ ᱠᱚ᱾ ᱟᱨ ᱱᱚᱜᱼᱚ ᱱᱚᱰᱮ ᱜᱮ ᱢᱤᱫᱴᱮᱱ ᱫᱚ ᱞᱚᱴ ᱜᱷᱚᱴᱤ ᱨᱮᱭᱟᱜ ᱠᱟᱛᱷᱟ ᱦᱤᱡᱩᱜ ᱠᱟᱱᱟ, ᱟᱛᱢᱟ ᱥᱮᱱᱟᱜ, ᱟᱛᱢᱤᱠ ᱞᱮᱠᱟᱛᱮ᱾ ᱢᱮᱱᱮᱫ ᱠᱟᱱᱟᱭ, ᱮᱴᱟᱜ ᱫᱮᱵᱤ ᱫᱮᱣᱛᱟ ᱠᱚ ᱚᱴᱚᱝ ᱠᱮᱫ ᱠᱚᱣᱟ, ᱱᱩᱭ ᱡᱤᱣᱮᱫ ᱤᱥᱥᱚᱨ ᱵᱟᱝ ᱠᱟᱛᱮ᱾ ᱟᱨ ᱟᱭᱢᱟ ᱡᱚᱠᱷᱮᱡ ᱫᱚ ᱩᱱᱠᱩ ᱚᱠᱚᱭ ᱫᱮᱵᱤ ᱫᱮᱣᱛᱟ ᱠᱚ ᱫᱮᱵᱟ ᱥᱮᱵᱟ ᱠᱟᱱ, ᱩᱱᱠᱩᱣᱟᱜ ᱟᱹᱨᱤᱪᱟᱹᱞᱤ ᱫᱚᱠᱚ ᱪᱤᱠᱟᱹᱭᱮᱫ ᱠᱟᱱᱟ, ᱤᱥᱥᱚᱨ ᱫᱮᱵᱟ ᱥᱮᱵᱟ ᱡᱚᱠᱷᱮᱡ ᱦᱚᱸᱠᱚ ᱟᱹᱜᱩᱭᱮᱫ ᱠᱟᱱᱟ᱾ ᱟᱨ ᱱᱚᱝᱠᱟ ᱛᱮᱠᱚ ᱢᱤᱞᱟᱹᱣᱮᱫ ᱠᱟᱱᱟ ᱡᱤᱣᱮᱫ ᱤᱥᱥᱚᱨᱟᱜ ᱥᱤᱠᱷᱟᱹᱣᱱᱟ ᱠᱚ ᱟᱨ ᱩᱱᱤ ᱫᱮᱵᱤ ᱫᱮᱣᱛᱟ ᱠᱚᱣᱟᱜ ᱫᱮᱵᱟ ᱥᱮᱵᱟ ᱨᱮᱭᱟᱜ ᱱᱤᱭᱚᱢ ᱠᱚ᱾ ᱟᱨ ᱱᱚᱜᱼᱚ ᱱᱚᱰᱮ ᱜᱮ ᱪᱮᱫ ᱦᱩᱭᱩᱜ ᱠᱟᱱᱟ, ᱢᱤᱫᱴᱮᱱ ᱟᱛᱢᱤᱠ ᱞᱮᱠᱟᱛᱮ ᱢᱤᱫᱴᱮᱱ ᱞᱚᱴ ᱜᱷᱚᱴᱤ ᱫᱚ ᱦᱩᱭᱩᱜ ᱠᱟᱱᱟ᱾ ᱟᱨ ᱤᱥᱥᱚᱨ ᱫᱚ ᱚᱱᱟ ᱫᱚ ᱵᱟᱭ ᱠᱷᱚᱡᱚᱜ ᱠᱟᱱᱟ᱾ ᱢᱤᱫ ᱜᱚᱴᱮᱱ ᱜᱮ ᱤᱥᱥᱚᱨ, ᱡᱩᱜᱽ ᱠᱷᱚᱱᱟᱜ ᱡᱤᱣᱮᱫ ᱤᱥᱥᱚᱨ, ᱩᱱᱤ ᱜᱮ ᱡᱮᱢᱚᱱ ᱪᱤᱠᱟᱹᱭ, ᱜᱟᱱᱟᱣᱮ ᱟᱨ ᱢᱟᱱᱟᱣᱮ᱾ ᱚᱱᱟᱛᱮ ᱢᱮᱱᱮᱫ ᱠᱟᱱᱟ ᱱᱚᱰᱮ, ᱟᱞᱚᱯᱮ ᱡᱩᱴᱤᱜᱼᱟ ᱥᱮ ᱟᱞᱚᱯᱮ ᱠᱟᱴᱟᱣᱟ᱾ ᱮᱱᱛᱮ ᱤᱥᱥᱚᱨ ᱫᱚ ᱩᱱᱤ ᱠᱟᱱ ᱜᱮᱭᱟᱭ, ᱚᱱᱟᱛᱮ ᱩᱱᱤᱭᱟᱜ ᱦᱩᱠᱩᱢ ᱦᱚᱸ ᱵᱮᱜᱚᱨ ᱵᱚᱫᱚᱞ ᱛᱮᱜᱮ ᱛᱟᱦᱮᱱᱟ ᱡᱩᱜᱽ ᱠᱷᱚᱱᱟᱜ ᱜᱮ᱾ ᱟᱨ ᱡᱩᱫᱤ ᱡᱟᱦᱟᱸᱭ ᱚᱱᱠᱟᱭ ᱠᱷᱟᱡ, ᱚᱱᱟ ᱠᱚᱭ ᱵᱚᱫᱚᱞ ᱠᱷᱟᱱ ᱥᱮ ᱠᱟᱴᱟᱣ ᱠᱷᱟᱱ, ᱚᱱᱟ ᱨᱮᱭᱟᱜ ᱠᱩᱲᱟᱹᱭ ᱫᱚᱭ ᱧᱟᱢ ᱜᱮᱭᱟ᱾ ᱚᱱᱟ ᱨᱮᱭᱟᱜ ᱠᱩᱲᱟᱹᱭ ᱫᱚ ᱠᱷᱟᱹᱴᱤ ᱜᱮ ᱢᱮᱱᱟᱜᱼᱟ᱾ ᱢᱮᱱᱮᱫ ᱠᱟᱱᱟᱭ, ᱵᱚᱸᱜᱟ ᱵᱩᱨᱩ ᱠᱚ ᱥᱮᱵᱟ ᱟᱠᱚ ᱠᱟᱱᱟ ᱟᱨ ᱚᱱᱟ ᱦᱚᱸ ᱤᱥᱚᱨᱟᱜ ᱥᱮᱵᱟ ᱛᱩᱞᱩᱡ ᱠᱚ ᱪᱮᱫ ᱠᱟᱱᱟ, ᱢᱤᱞᱟᱹᱣᱮᱫ ᱠᱟᱱᱟ ᱠᱚ᱾ ᱧᱮᱞ ᱫᱟᱵᱚᱱ, ᱟᱫᱚ ᱦᱚᱸᱜᱼᱚ ᱱᱚᱣᱟ ᱠᱚᱵᱚᱱ ᱧᱮᱞᱮᱫ ᱠᱟᱱ, ᱚᱠᱟᱴᱟᱜ ᱵᱚᱦᱚᱜ ᱠᱟᱛᱷᱟ ᱵᱚᱱ ᱪᱮᱫ ᱠᱟᱱ ᱨᱚᱵᱤᱵᱟᱨ ᱦᱤᱞᱳᱜ, ᱟᱞᱚᱯᱮ ᱡᱩᱴᱤᱡᱼᱟ ᱟᱨ ᱟᱞᱚᱯᱮ ᱠᱟᱴᱟᱣᱟ᱾ ᱛᱚ ᱱᱚᱣᱟ ᱟᱹᱰᱤ ᱵᱤᱥᱮᱥ ᱠᱟᱛᱷᱟ ᱠᱟᱱᱟ ᱡᱮ ᱤᱥᱚᱨᱟᱜ ᱦᱩᱠᱩᱢ ᱫᱚ ᱛᱟᱦᱮᱸ ᱠᱟᱱ ᱛᱟᱦᱮᱱ ᱢᱟ, ᱚᱱᱟ ᱞᱮᱠᱟ ᱜᱮᱵᱚᱱ ᱪᱟᱞᱟᱜ᱾ ᱟᱞᱚ ᱜᱮ ᱟᱯᱱᱟᱨᱟᱜ ᱦᱩᱫᱤᱥ ᱟᱨ ᱯᱚᱱᱛᱷᱟ ᱞᱮᱠᱟ ᱫᱚ ᱦᱩᱭᱩᱜ, ᱵᱤᱪᱠᱚᱢ ᱤᱥᱚᱨᱟᱜ ᱜᱮ ᱛᱟᱦᱮᱸ ᱠᱟᱱ ᱛᱟᱦᱮᱱ᱾ ᱦᱚᱸᱜᱼᱚ ᱱᱚᱣᱟ ᱜᱮ ᱨᱚᱵᱤᱵᱟᱨ ᱦᱤᱞᱳᱜ ᱯᱟᱴ ᱨᱮ ᱨᱚᱲᱤᱧ ᱢᱮᱱᱮᱫ ᱠᱟᱱ ᱛᱟᱦᱮᱱ᱾ ᱦᱳᱭ, ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫ ᱨᱚᱵᱤᱵᱟᱨ ᱦᱤᱞᱳᱜ ᱯᱟᱴ᱾ ᱤᱥᱚᱨᱟᱜ ᱟᱹᱱ ᱫᱚ ᱛᱟᱦᱮᱸ ᱠᱟᱱ ᱛᱟᱦᱮᱱᱟ ᱟᱨ ᱟᱵᱚ ᱡᱟᱹᱨᱩᱲ ᱠᱟᱱ ᱛᱟᱵᱚᱱᱟ ᱡᱮᱢᱚᱱ ᱚᱱᱟ ᱞᱮᱠᱟ ᱵᱚᱱ ᱪᱟᱞᱟᱜ᱾ ᱟᱫᱚ ᱫᱮᱞᱟ ᱵᱚᱱ ᱥᱚᱢ ᱦᱤᱞᱳᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱵᱟᱞ ᱯᱤᱭᱳᱨ᱾ ᱟᱫᱚ ᱱᱚᱸᱰᱮ ᱢᱮᱱᱟᱭ ᱥᱤᱝᱨᱟᱹᱭ ᱢᱟᱦᱟᱥᱚᱭ, ᱩᱱᱤᱧ ᱱᱮᱦᱚᱨᱟᱭ ᱠᱟᱱᱟ ᱱᱚᱣᱟ ᱵᱟᱞ ᱯᱤᱭᱳᱨ ᱵᱟᱵᱚᱫ ᱛᱮ ᱪᱮᱫ ᱟᱵᱚᱱ ᱢᱮ᱾ ᱴᱷᱤᱠ ᱜᱮᱭᱟ, ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱨ ᱫᱮᱞᱟ ᱟᱵᱚ ᱵᱚᱱ ᱧᱮᱞᱟ ᱥᱳᱢᱵᱟᱨ ᱦᱤᱞᱳᱜ ᱵᱚᱦᱚᱜ ᱠᱟᱛᱷᱟ ᱫᱚ ᱠᱟᱱᱟ ᱵᱟᱞ ᱯᱤᱭᱳᱨ᱾ ᱟᱨ ᱵᱟᱞ ᱯᱤᱭᱳᱨ ᱛᱤᱨᱮ ᱟᱵᱚ ᱵᱚᱱ ᱧᱮᱞ ᱮᱫᱟ, ᱟᱨ ᱵᱟᱞ ᱯᱤᱭᱳᱨ ᱫᱚ ᱢᱤᱫᱴᱮᱡ ᱫᱮᱵᱤ ᱫᱮᱣᱛᱟ ᱥᱮ ᱢᱤᱫᱴᱮᱡ ᱵᱚᱸᱜᱟ ᱧᱩᱛᱩᱢ ᱠᱟᱱᱟ ᱵᱟᱞ ᱯᱤᱭᱳᱨ᱾ ᱟᱨ ᱚᱱᱟ ᱱᱤᱭᱮᱛᱮ ᱡᱩᱫᱤ ᱟᱵᱚ ᱵᱚᱱ ᱧᱮᱞ ᱞᱮᱠᱷᱟᱡ ᱡᱮ ᱵᱟᱭᱵᱮᱞ ᱨᱮ ᱰᱮᱴᱳᱨᱚᱢᱤ 4 ᱨᱮᱱᱟᱜ 3 ᱟᱨ 4 ᱨᱮ ᱟᱵᱚ ᱵᱚᱱ ᱧᱮᱞᱟ, ᱱᱚᱝᱠᱟᱭ ᱢᱮᱱᱫᱟ, "ᱟᱯᱮ ᱫᱚ ᱢᱮᱫ ᱯᱮᱨᱮᱡ ᱯᱮ ᱧᱮᱞ ᱟᱠᱟᱣᱟᱱᱟ ᱯᱨᱚᱵᱷᱩ ᱫᱚ ᱵᱟᱞ ᱯᱤᱭᱳᱨ ᱜᱩᱱᱟᱹᱜ ᱛᱮ ᱪᱮᱫ ᱮ ᱪᱤᱠᱟ ᱞᱮᱫ, ᱮᱱᱛᱮ ᱵᱟᱞ ᱯᱤᱭᱳᱨ ᱠᱚ ᱟᱛᱟᱱ ᱞᱮᱫᱮ ᱢᱤᱫ ᱠᱮ ᱢᱤᱫ ᱦᱚᱲ ᱫᱚ ᱯᱨᱚᱵᱷᱩ ᱟᱯᱮ ᱨᱮᱱ ᱤᱥᱚᱨ ᱯᱮ ᱛᱟᱞᱟ ᱠᱷᱚᱱᱮ ᱢᱚᱦᱚᱨ ᱢᱮᱴᱟᱣ ᱠᱮᱫ ᱠᱚᱣᱟ᱾" ᱟᱨ ᱱᱚᱰᱮ ᱟᱵᱚ ᱵᱚᱱ ᱧᱮᱞ ᱫᱟᱲᱮᱭᱟᱫᱟ ᱥᱮ ᱥᱟᱹᱨᱤᱜᱮ ᱚᱠᱚᱭ ᱫᱚ ᱤᱥᱨᱟᱭᱮᱞ ᱦᱚᱲ ᱠᱚ ᱢᱮᱛᱟᱣ ᱠᱚ ᱠᱟᱱ, ᱟᱨ ᱩᱱᱠᱩ ᱫᱚ ᱤᱥᱚᱨ ᱩᱱᱠᱩ ᱫᱚᱭ ᱢᱚᱨ ᱢᱮᱴᱟᱣ ᱠᱮᱫ ᱠᱚᱣᱟ᱾ ᱪᱮᱫᱟᱜ ᱡᱮ ᱩᱱᱠᱩ ᱟᱠᱚᱣᱟᱜ ᱤᱪᱪᱷᱟ ᱥᱮ ᱩᱱᱠᱩ ᱫᱚ ᱵᱟᱹᱲᱤᱡ ᱟᱜ ᱠᱟᱹᱢᱤ ᱨᱮᱠᱚ ᱪᱤᱠᱟᱭᱮᱱᱟ, ᱞᱚᱵᱫᱷᱟᱣ ᱱᱟᱠᱚ, ᱟᱨ ᱵᱟᱹᱲᱤᱡ ᱟᱜ ᱠᱟᱹᱢᱤ ᱨᱮ ᱩᱱᱠᱩ ᱫᱚ ᱟᱠᱚᱣᱟᱜ ᱤᱪᱪᱷᱟ ᱢᱚᱛᱚᱱ ᱠᱚ ᱪᱟᱞᱟᱣᱱᱟ᱾ ᱚᱱᱟ ᱱᱤᱭᱟᱹᱛᱮ ᱤᱥᱚᱨ ᱫᱚ ᱩᱱᱠᱩ ᱤᱥᱨᱟᱭᱮᱞ ᱦᱚᱲ ᱢᱚᱨ ᱢᱮᱴᱟᱣ ᱠᱮᱫ ᱠᱚᱣᱟᱭ ᱢᱮᱱᱛᱮ᱾ ᱟᱨ ᱟᱵᱚ ᱟᱨᱦᱚᱸ ᱵᱚᱱ ᱧᱮᱞ ᱫᱟᱲᱮᱭᱟᱜᱼᱟ, ᱤᱥᱨᱟᱭᱮᱞ ᱛᱤᱨᱮ ᱥᱤᱛᱤᱢ ᱡᱟᱭᱜᱟ ᱨᱮᱠᱚ ᱛᱟᱦᱮᱸ ᱠᱟᱱᱟ, ᱛᱚ ᱩᱱᱨᱮ ᱢᱳᱣᱟᱵ ᱡᱟᱹᱛ ᱨᱮᱱ ᱠᱩᱲᱤ ᱥᱟᱶᱛᱮ ᱩᱱᱠᱩ ᱫᱚ ᱞᱟᱹᱴᱜᱷᱟᱹᱴ ᱠᱮᱫᱟ ᱠᱚ᱾ ᱟᱨ ᱪᱤᱠᱟ ᱠᱮᱫᱟ ᱠᱚ? ᱵᱟᱹᱲᱤᱡᱟᱜ ᱠᱟᱹᱢᱤ ᱠᱚ ᱠᱟᱹᱢᱤ ᱠᱮᱫᱟ᱾ ᱟᱨ ᱩᱱᱠᱩ ᱫᱚ ᱛᱤᱨᱮᱠᱚ ᱠᱟᱹᱢᱤ ᱠᱮᱫ ᱠᱷᱟᱡ, ᱟᱨ ᱢᱳᱣᱟᱵ ᱨᱮᱱ ᱠᱩᱲᱤ ᱠᱚᱫᱚ ᱚᱠᱟ ᱫᱚ ᱛᱟᱹᱢᱵᱩ ᱴᱷᱮᱡ ᱠᱚ ᱛᱟᱦᱮᱸ ᱠᱟᱱ ᱤᱥᱨᱟᱭᱮᱞ ᱵᱟᱵᱟ ᱦᱚᱲ ᱥᱮ ᱤᱥᱨᱟᱭᱮᱞ ᱦᱚᱲ ᱚᱸᱰᱮ ᱦᱮᱡ ᱠᱟᱛᱮ ᱟᱠᱚᱨᱮᱱ ᱫᱮᱵᱤ ᱫᱮᱣᱛᱟ ᱠᱚ ᱯᱩᱡᱟᱹ ᱞᱟᱹᱜᱤᱫ ᱠᱚ ᱢᱮᱛᱟᱜ ᱠᱚᱣᱟ, ᱥᱮ ᱟᱨ ᱩᱱᱠᱩ ᱠᱚ ᱯᱟᱹᱛᱭᱟᱹᱣ ᱮᱱᱟ᱾ ᱟᱨ ᱪᱮᱫᱟᱜ ᱡᱮ ᱚᱠᱟᱴᱟᱜ ᱥᱟᱹᱨᱤ ᱰᱟᱦᱟᱨ ᱤᱥᱨᱟᱭᱮᱞ ᱦᱚᱯᱚᱱ ᱥᱮ ᱤᱥᱚᱨᱮ ᱠᱚ ᱛᱟᱦᱮᱱ ᱥᱮ ᱠᱚ ᱵᱟᱰᱟᱭ ᱠᱟᱱ ᱛᱟᱦᱮᱱ, ᱩᱱᱠᱩ ᱫᱚᱠᱚ ᱪᱤᱠᱟ ᱠᱮᱫᱟ? ᱩᱱᱠᱩ ᱫᱚᱠᱚ ᱦᱤᱲᱤᱧ ᱠᱮᱫᱟ᱾ ᱟᱨ ᱩᱱᱠᱩ ᱫᱚ ᱢᱤᱫ ᱱᱟᱠᱚ ᱟᱨ ᱟᱠᱚᱣᱟᱜ ᱯᱚᱨᱚᱵᱽ ᱠᱚᱨᱮ ᱥᱮ ᱡᱟᱦᱟᱱᱟᱜ ᱯᱨᱳᱜᱨᱟᱢ ᱦᱩᱭ ᱞᱮᱱ ᱠᱷᱟᱡ ᱩᱱᱠᱩ ᱠᱚ ᱱᱮᱣᱛᱟᱭᱮᱫ ᱠᱚ ᱠᱟᱱ ᱛᱟᱦᱮᱱᱟ ᱟᱨ ᱚᱸᱰᱮ ᱠᱚ ᱡᱚᱢ ᱦᱚᱪᱚᱭᱮᱫ ᱠᱚ ᱠᱟᱱ ᱛᱟᱦᱮᱱᱟ᱾ ᱟᱨ ᱚᱱᱟ ᱞᱮᱠᱟᱛᱮ ᱚᱠᱟᱴᱟᱜ ᱫᱚ ᱥᱟᱹᱨᱤᱱᱤᱡ ᱤᱥᱥᱚᱨ ᱵᱟᱝ ᱠᱟᱛᱮ ᱟᱨ ᱩᱱᱠᱩ ᱫᱚ ᱮᱲᱮ ᱤᱥᱥᱚᱨ ᱥᱮ ᱫᱮᱵᱤ ᱫᱮᱣᱛᱟ ᱯᱩᱡᱟᱹ ᱠᱚ ᱮᱦᱚᱵ ᱮᱱᱟ᱾ ᱟᱨ ᱛᱤᱨᱮ ᱚᱱᱟ ᱠᱚ ᱡᱤᱱᱤᱥ ᱤᱥᱥᱚᱨᱮ ᱧᱮᱞ ᱠᱮᱫᱟ ᱟᱨ ᱢᱩᱥᱮᱭ ᱢᱮᱛᱟᱣ ᱫᱮᱭᱟ, "ᱟᱢ ᱪᱟᱞᱟᱜ ᱢᱮ ᱟᱨ ᱪᱟᱞᱟᱣ ᱠᱟᱛᱮ ᱛᱤᱱᱟᱹᱜ ᱚᱱᱟ ᱢᱳᱟᱵ ᱫᱮᱥ ᱨᱮᱱ ᱛᱤᱱᱟᱹᱜ ᱦᱚᱲ ᱠᱚ ᱢᱮᱱᱟᱜ ᱠᱚᱣᱟ, ᱢᱚᱱᱰᱚᱞ ᱢᱩᱠᱷᱤᱭᱟᱹ ᱥᱮ ᱩᱱᱠᱩ ᱟᱹᱜᱩ ᱠᱟᱛᱮ ᱟᱨ ᱥᱟᱹᱨᱫᱤ ᱥᱤᱛᱩᱝ ᱨᱮ ᱟᱨ ᱩᱱᱠᱩ ᱯᱟᱱᱤᱥᱢᱮᱱᱴ ᱥᱮ ᱥᱟᱹᱥᱛᱤ ᱮᱢᱟᱣ ᱠᱚ ᱢᱮ, ᱟᱨ ᱤᱧᱟᱹᱜ ᱨᱟᱸᱜᱟᱣ ᱫᱚ ᱚᱸᱰᱮ ᱪᱟᱵᱟᱜᱼᱟ" ᱢᱮᱱᱛᱮ᱾ ᱟᱨ ᱚᱸᱰᱮ ᱟᱭᱢᱟ ᱦᱚᱲ ᱠᱚ ᱛᱟᱦᱮᱸ ᱠᱟᱱᱟ ᱚᱱᱟ ᱛᱟᱹᱢᱵᱩ ᱨᱮ᱾ ᱟᱨ ᱟᱪᱠᱟ ᱜᱮ ᱢᱤᱫᱴᱮᱡ ᱤᱥᱨᱟᱭᱮᱞ ᱵᱟᱵᱟ ᱦᱚᱲ ᱫᱚ ᱢᱤᱫᱴᱮᱡ ᱢᱳᱟᱵ ᱡᱟᱹᱛ ᱨᱮᱱ ᱢᱤᱫᱴᱮᱡ ᱠᱩᱲᱤ ᱛᱟᱹᱢᱵᱩ ᱨᱮ ᱟᱹᱜᱩ ᱠᱮᱫᱮᱭᱟ᱾ ᱛᱚ ᱛᱤᱨᱮ ᱟᱹᱜᱩ ᱠᱮᱫᱮ ᱠᱷᱟᱡ ᱟᱨ ᱤᱥᱨᱟᱭᱮᱞ ᱦᱚᱲ ᱫᱚ ᱚᱸᱰᱮ ᱜᱮ ᱟᱭᱢᱟ ᱦᱚᱲ ᱠᱚ ᱛᱟᱦᱮᱸ ᱠᱟᱱᱟ, ᱢᱚᱥᱮ ᱦᱚᱸᱭ ᱛᱟᱦᱮᱸ ᱠᱟᱱᱟ᱾ ᱟᱨ ᱩᱱᱨᱮ ᱯᱤᱱᱤᱭᱟᱥ ᱫᱚ ᱩᱱᱠᱤᱱᱮ ᱧᱮᱞ ᱠᱮᱫ ᱠᱤᱱᱟ᱾ ᱛᱤᱨᱮ ᱚᱱᱟ ᱫᱷᱚᱨᱚᱢ ᱡᱟᱭᱜᱟ ᱨᱮ ᱥᱮ ᱫᱷᱚᱨᱚᱢ ᱛᱟᱹᱢᱵᱩ ᱨᱮ ᱛᱤᱨᱮᱠᱤᱱ ᱵᱚᱞᱚᱭᱮᱱᱟ ᱟᱨ ᱵᱚᱞᱚ ᱠᱟᱛᱮ ᱟᱨ ᱩᱱᱠᱤᱱ ᱛᱟᱭᱚᱢ ᱛᱮ ᱪᱟᱞᱟᱣᱱᱟ ᱟᱨ ᱩᱱᱠᱤᱱ ᱫᱚᱭ ᱪᱤᱠᱟ ᱠᱮᱫ ᱠᱤᱱᱟ? ᱜᱚᱡ ᱠᱮᱫ ᱠᱤᱱᱟᱭ ᱟᱨᱮ ᱥᱚᱵᱚᱜ ᱠᱮᱫ ᱠᱤᱱᱟ ᱢᱮᱱᱛᱮ᱾ ᱟᱨ ᱚᱠᱚᱭ ᱫᱚ ᱤᱥᱨᱟᱭᱮᱞ ᱦᱚᱲ ᱵᱟᱵᱟ ᱦᱚᱲᱮ ᱛᱟᱦᱮᱸ ᱠᱟᱱ, ᱩᱱᱤᱭᱟᱜ ᱧᱩᱛᱩᱢ ᱫᱚ ᱛᱟᱦᱮᱸ ᱠᱟᱱᱟ ᱡᱷᱤᱢᱨᱤ᱾ ᱟᱨ ᱚᱠᱚᱭᱴᱟᱜ ᱢᱳᱟᱵ ᱡᱟᱹᱛ ᱨᱮᱱ ᱠᱩᱲᱤᱭᱟᱜ ᱧᱩᱛᱩᱢ ᱫᱚ ᱛᱟᱦᱮᱸ ᱠᱟᱱᱟ ᱠᱚᱥᱵᱤᱭᱟ᱾ ᱛᱚ ᱱᱚᱰᱮ ᱱᱤᱭᱟᱹ ᱜᱮ ᱟᱵᱚ ᱵᱚᱱ ᱪᱮᱫ ᱫᱟᱲᱮᱭᱟᱫᱟ ᱥᱮ ᱥᱟᱹᱨᱤ ᱜᱮ, ᱟᱨ ᱩᱱᱠᱩ ᱯᱟᱹᱦᱤᱞ ᱤᱥᱨᱟᱭᱮᱞ ᱦᱚᱲ, ᱯᱟᱹᱦᱤᱞ ᱫᱚ ᱪᱮᱫ? ᱢᱟᱱᱮ ᱚᱠᱟᱴᱟᱜ ᱤᱥᱥᱚᱨᱟᱜ ᱠᱟᱛᱷᱟ ᱥᱮ ᱥᱟᱹᱨᱤ ᱰᱟᱦᱟᱨ ᱵᱟᱝ ᱠᱟᱛᱮ ᱤᱥᱥᱚᱨ ᱠᱚ ᱵᱮᱵᱟᱛᱟᱣ ᱠᱮᱫᱮᱭᱟ ᱟᱨ ᱟᱠᱚᱣᱟᱜ ᱤᱪᱪᱷᱟ ᱞᱮᱠᱟ ᱠᱚ ᱪᱟᱞᱟᱣᱱᱟ᱾ ᱟᱨ ᱚᱱᱟ ᱱᱤᱭᱟᱹᱛᱮ ᱟᱨ ᱩᱱᱠᱩ ᱫᱚ ᱤᱥᱨᱟᱭᱮᱞ ᱦᱚᱲ ᱫᱚ ᱢᱟᱱᱮ ᱚᱠᱟ ᱫᱚ ᱢᱳᱟᱵ ᱡᱟᱹᱛ ᱨᱮᱱ ᱥᱮ ᱫᱮᱵᱤ ᱫᱮᱣᱛᱟ ᱯᱩᱡᱟᱹ ᱥᱮ ᱥᱮᱣᱟ ᱠᱚ ᱮᱦᱚᱵ ᱮᱱᱟ ᱢᱮᱱᱛᱮ᱾ ᱟᱨ ᱚᱱᱟ ᱞᱮᱠᱟᱛᱮ ᱟᱵᱚ ᱵᱚᱱ ᱧᱮᱞ ᱫᱟᱲᱮᱭᱟᱜᱼᱟ ᱡᱮ ᱥᱟᱹᱨᱤᱜᱮ ᱯᱨᱚᱛᱷᱚᱢ ᱚᱠᱟ ᱫᱚᱠᱚ ᱯᱟᱯ ᱠᱮᱫ, ᱚᱱᱟ ᱫᱚ ᱟᱵᱚ ᱵᱚᱱ ᱧᱮᱞ ᱫᱟᱲᱮᱭᱟᱜᱼᱟ ᱡᱮ ᱩᱱᱠᱩ ᱠᱚ ᱵᱮᱵᱟᱛᱟᱣ ᱠᱮᱫᱮᱭᱟ ᱤᱥᱥᱚᱨ ᱟᱨ ᱟᱠᱚᱣᱟᱜ ᱤᱪᱪᱷᱟ ᱢᱚᱛᱚᱱ ᱠᱚ ᱪᱟᱞᱟᱣᱱᱟ᱾ ᱟᱨ ᱦᱚᱲᱢᱚ ᱛᱮᱭᱟᱜ ᱛᱮᱠᱚ ᱯᱟᱯ ᱠᱮᱫᱟ, ᱟᱨ ᱤᱱᱟᱹ ᱛᱟᱭᱚᱢ ᱟᱛᱢᱤᱠ ᱥᱮᱫ ᱞᱮᱠᱟ ᱛᱮᱦᱚᱸ ᱠᱚ ᱯᱟᱯ ᱠᱮᱫᱟ᱾ ᱟᱫᱚ ᱱᱤᱛ ᱟᱵᱚ ᱵᱚᱱ ᱧᱮᱞ ᱫᱟᱲᱮᱭᱟᱜ ᱠᱟᱱᱟ ᱡᱮ ᱥᱟᱹᱨᱤᱜᱮ ᱤᱥᱥᱚᱨ ᱟᱵᱚ ᱢᱤᱫᱴᱮᱡ ᱪᱮᱪᱮᱫ ᱟᱜ ᱮᱢ ᱠᱟᱜ ᱵᱚᱱᱟ, ᱟᱨ ᱟᱵᱚ ᱦᱚᱸ ᱩᱱᱤ ᱨᱮᱱ ᱢᱤᱫᱴᱮᱡ ᱵᱟᱪᱷᱟᱣ ᱢᱟᱱᱣᱟ ᱠᱟᱱᱟ ᱵᱚᱱ᱾ ᱟᱨ ᱟᱵᱚ ᱦᱚᱸ ᱱᱚᱜᱼᱚᱭ ᱥᱮᱵᱷᱮᱱ ᱰᱮ ᱮᱰᱵᱷᱮᱱᱴᱤᱥ ᱱᱚᱜᱼᱚᱭ ᱱᱤᱛ ᱟᱵᱚ ᱵᱚᱱ ᱢᱟᱱᱟᱣ ᱮᱫᱟ, ᱟᱨ ᱤᱥᱥᱚᱨ ᱟᱵᱚ ᱚᱱᱟ ᱥᱟᱹᱨᱤ ᱰᱟᱦᱟᱨ ᱮ ᱩᱫᱩᱜ ᱠᱟᱜ ᱵᱚᱱᱟ, ᱟᱨ ᱟᱵᱚᱣᱟᱜ ᱡᱤᱭᱚᱱ ᱨᱮᱦᱚᱸ ᱟᱭᱢᱟ ᱠᱤᱪᱷᱩ ᱵᱤᱰᱟᱹᱣ ᱥᱮ ᱥᱟᱭᱛᱟᱱᱟᱜ ᱦᱮᱡ ᱯᱟᱲᱟᱜᱼᱟ᱾ ᱟᱨ ᱟᱵᱚ ᱡᱮᱢᱚᱱ ᱩᱱᱠᱩ ᱤᱥᱨᱟᱭᱮᱞ ᱵᱟᱵᱟ ᱦᱚᱲ ᱞᱮᱠᱟ ᱡᱮᱢᱚᱱ ᱵᱟᱵᱚᱱ ᱛᱟᱦᱮᱱ, ᱟᱨ ᱩᱱᱠᱩ ᱢᱳᱣᱟᱵ ᱡᱟᱹᱛ ᱨᱮᱱ ᱩᱱᱠᱩ ᱠᱩᱲᱤ ᱠᱚ ᱞᱮᱠᱟ ᱡᱮᱢᱚᱱ ᱚᱠᱚᱭ ᱫᱚ ᱵᱚᱸᱜᱟ ᱠᱚ ᱥᱮᱵᱟ ᱟᱠᱚ ᱠᱟᱱ ᱛᱟᱦᱮᱱ, ᱩᱱᱠᱩ ᱞᱮᱠᱟ ᱡᱮᱢᱚᱱ ᱵᱟᱵᱚᱱ ᱦᱩᱭᱩᱜ, ᱟᱨ ᱡᱮᱢᱚᱱ ᱚᱠᱚᱭᱴᱟᱜ ᱫᱚ ᱟᱵᱚ ᱤᱥᱥᱚᱨ ᱵᱮᱱᱟᱣ ᱟᱠᱟᱫ ᱵᱚᱱ ᱫᱷᱟᱹᱨᱛᱤ ᱡᱟᱞᱟᱯᱩᱨᱤ, ᱟᱨ ᱡᱮᱢᱚᱱ ᱩᱱᱤ ᱤᱥᱥᱚᱨ ᱜᱮ ᱟᱵᱚ ᱵᱚᱱ ᱥᱮᱵᱟᱣᱟᱭ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱥᱤᱝᱨᱟᱹᱭ ᱴᱷᱮᱱ ᱠᱷᱚᱱ ᱵᱟᱞ ᱯᱤᱭᱳᱨ ᱵᱟᱵᱚᱛ ᱨᱮ, ᱩᱱᱤ ᱚᱠᱚᱭ ᱫᱚ ᱢᱤᱫᱴᱮᱱ ᱫᱮᱵᱤ ᱫᱮᱣᱛᱟᱭ ᱛᱟᱦᱮᱸ ᱠᱟᱱ, ᱟᱨ ᱩᱱᱤ ᱜᱮᱠᱚ ᱥᱮᱵᱟᱭ ᱠᱟᱱ ᱛᱟᱦᱮᱱ᱾ ᱧᱮᱞ ᱢᱮ, ᱤᱥᱨᱟᱭᱮᱞ ᱠᱚᱫᱚ ᱦᱩᱠᱩᱢ ᱠᱚ ᱧᱟᱢ ᱟᱠᱟᱫ ᱛᱟᱦᱮᱱ ᱤᱥᱥᱚᱨ ᱴᱷᱮᱱ ᱠᱷᱚᱱ, ᱟᱞᱚᱯᱮ ᱠᱟᱴᱟᱣᱟ ᱥᱮ ᱟᱞᱚᱯᱮ ᱡᱩᱴᱤᱡᱼᱟ᱾ ᱢᱮᱱᱠᱷᱟᱱ ᱱᱚᱰᱮ ᱪᱮᱫ ᱠᱚ ᱪᱮᱠᱟᱭᱮᱫᱟ? ᱩᱱᱤ ᱡᱤᱣᱮᱫ ᱤᱥᱥᱚᱨ ᱵᱟᱝ ᱠᱟᱛᱮ ᱟᱠᱚ ᱫᱚ ᱩᱱᱤ ᱵᱟᱞ ᱯᱤᱭᱳᱨ, ᱩᱱᱤ ᱫᱮᱵᱤ ᱫᱮᱣᱛᱟ ᱠᱚ ᱪᱮᱠᱟᱭ ᱠᱟᱱᱟ? ᱥᱮᱵᱟᱣᱟᱭ ᱠᱟᱱᱟ᱾ ᱟᱨ ᱱᱚᱣᱟ ᱫᱚ ᱢᱤᱫᱴᱮᱱ ᱟᱹᱰᱤ ᱢᱟᱨᱟᱝ ᱞᱚᱴ ᱜᱷᱟᱹᱴᱤ ᱢᱮᱱᱛᱮ ᱧᱩᱢᱩᱜ ᱠᱟᱱᱟ ᱟᱛᱢᱟ ᱥᱮᱫ ᱛᱮ᱾ ᱱᱩᱠᱩ ᱤᱥᱨᱟᱭᱮᱞᱤ ᱠᱚᱫᱚ ᱮᱠᱮᱱ ᱟᱛᱢᱟ ᱞᱮᱠᱟ ᱛᱮᱫᱚ ᱵᱟᱠᱚ ᱞᱚᱴ ᱜᱷᱟᱹᱴᱤ ᱠᱟᱫᱟ, ᱢᱮᱱᱠᱷᱟᱱ ᱫᱷᱟᱹᱨᱛᱤ ᱨᱮ ᱦᱚᱲᱢᱚ ᱞᱮᱠᱟ ᱛᱮᱦᱚᱸ ᱠᱚ ᱠᱟᱹᱢᱤ ᱠᱮᱫᱟ ᱞᱚᱴ ᱜᱷᱟᱹᱴᱤ ᱠᱚ᱾ ᱚᱱᱮ ᱵᱚᱱ ᱟᱸᱡᱚᱢ ᱠᱮᱫ ᱞᱮᱠᱟᱜᱮ ᱢᱳᱣᱟᱵᱤ ᱠᱚ ᱥᱟᱶᱛᱮ ᱩᱱᱠᱩ ᱫᱚᱠᱚ ᱢᱤᱞᱟᱹᱣ ᱮᱱᱟ, ᱟᱨ ᱢᱳᱣᱟᱵᱤ ᱨᱮᱱ ᱠᱩᱲᱤ ᱠᱚ ᱥᱮ ᱢᱟᱹᱭᱡᱩ ᱠᱚ ᱥᱟᱶᱛᱮ ᱞᱚᱴᱜᱩᱨ ᱠᱟᱹᱢᱤ ᱠᱮᱫᱟ᱾ ᱤᱱᱟᱹ ᱠᱟᱛᱮ ᱵᱚᱱ ᱟᱸᱡᱚᱢ ᱠᱮᱫᱟ ᱢᱤᱫᱤᱭᱟᱱᱤ ᱠᱩᱲᱤ ᱟᱨ ᱤᱥᱨᱟᱭᱮᱞᱤ ᱦᱚᱯᱚᱱ, ᱱᱩᱠᱩ ᱦᱚᱸ ᱞᱚᱴᱜᱷᱟᱴ ᱠᱚ ᱠᱟᱹᱢᱤ ᱠᱮᱫᱟ᱾ ᱟᱨ ᱤᱱᱟᱹ ᱠᱟᱛᱮ ᱱᱩᱱᱟᱹᱜ ᱫᱷᱟᱹᱵᱤᱡ ᱡᱮ ᱚᱠᱚᱭ ᱟᱹᱭᱩᱨᱤᱡ ᱠᱟᱱᱟᱭ ᱢᱚᱥᱮ, ᱩᱱᱤ ᱥᱟᱢᱟᱝ ᱨᱮᱦᱚᱸ ᱱᱚᱝᱠᱟᱱᱟᱜ ᱠᱚ ᱠᱟᱹᱢᱤ ᱠᱮᱫᱟ᱾ ᱟᱨ ᱛᱮᱦᱮᱧ ᱱᱚᱣᱟ ᱫᱚ ᱟᱵᱚ ᱞᱟᱹᱜᱤᱫ ᱢᱤᱫᱴᱮᱱ ᱟᱹᱰᱤ ᱢᱟᱨᱟᱝ ᱪᱮᱦᱟᱣᱱᱟ ᱠᱟᱱᱟ ᱡᱮ ᱤᱥᱥᱚᱨ ᱵᱚᱛᱚᱨ ᱡᱟᱹᱨᱩᱲ ᱠᱟᱱ ᱛᱟᱵᱚᱱᱟ, ᱤᱥᱥᱚᱨ ᱵᱚᱛᱚᱨ ᱡᱟᱹᱨᱩᱲ ᱠᱟᱱ ᱛᱟᱵᱚᱱᱟ, ᱩᱱᱤᱭᱟᱜ ᱦᱩᱠᱩᱢ ᱫᱚᱦᱚ ᱡᱟᱹᱨᱩᱲ ᱠᱟᱱ ᱛᱟᱵᱚᱱᱟ᱾ ᱚᱱᱟ ᱤᱭᱟᱹ ᱛᱮᱜᱮ ᱚᱱᱮ ᱵᱚᱱ ᱮᱦᱚᱵ ᱨᱮᱜᱮ ᱵᱚᱱ ᱜᱟᱞᱢᱟᱨᱟᱣ ᱠᱮᱫ ᱡᱮ ᱢᱤᱫᱴᱮᱱ ᱱᱚᱣᱟ ᱫᱚ ᱯᱩᱱᱟᱜ ᱦᱟᱹᱴᱤᱧ ᱠᱷᱚᱱ ᱰᱤᱴᱳᱨᱳᱱᱚᱢᱤ ᱨᱮᱫᱚ ᱵᱚᱱ ᱧᱮᱞᱮᱫ ᱠᱟᱱ ᱡᱮ ᱱᱚᱣᱟ ᱫᱚ ᱟᱵᱚ ᱞᱟᱹᱜᱤᱫ ᱢᱤᱫᱴᱮᱱ ᱥᱤᱠᱷᱟᱹᱣᱱᱟ ᱠᱟᱱᱟ᱾ ᱤᱛᱤᱦᱟᱥ ᱫᱚ ᱵᱟᱝ, ᱢᱤᱫᱴᱮᱱ ᱟᱵᱚ ᱞᱟᱹᱜᱤᱫ ᱢᱤᱫᱴᱮᱱ ᱥᱤᱠᱷᱟᱹᱣᱱᱟ, ᱚᱠᱟ ᱞᱮᱠᱟ ᱵᱚᱱ ᱤᱥᱥᱚᱨᱟᱜ ᱛᱟᱲᱟᱢ ᱯᱟᱸᱡᱟ ᱵᱚᱱ ᱛᱟᱲᱟᱢ ᱫᱟᱲᱮᱭᱟᱜ᱾ ᱢᱮᱱᱮᱫ ᱠᱟᱱᱟ ᱱᱚᱰᱮ, ᱛᱤᱱᱨᱮ ᱟᱵᱚ ᱦᱚᱲᱢᱚ ᱞᱮᱠᱟᱛᱮ ᱵᱚᱱ ᱞᱚᱴ ᱜᱷᱟᱹᱴᱤᱭᱮᱫ ᱠᱟᱱ ᱠᱷᱟᱱ, ᱮᱸᱰᱮᱠᱷᱟᱱ ᱟᱵᱚ ᱫᱚ ᱟᱛᱢᱟ ᱥᱮᱫ ᱛᱮᱦᱚᱸ ᱞᱚᱴ ᱜᱷᱟᱹᱴᱤ ᱵᱚᱱ ᱦᱩᱭ ᱦᱚᱪᱚᱭᱮᱫ ᱠᱟᱱᱟ᱾ ᱟᱛᱢᱟ ᱞᱮᱠᱟ ᱛᱮᱦᱚᱸ ᱵᱟᱵᱚᱱ ᱦᱟᱨᱟ ᱫᱟᱲᱮᱭᱟᱜᱼᱟ ᱟᱵᱚ ᱫᱚ᱾ ᱤᱥᱥᱚᱨ ᱥᱟᱶᱛᱮ ᱟᱵᱚᱣᱟᱜ ᱡᱚᱲᱟᱣ ᱫᱚ ᱪᱤᱠᱟᱹᱜ ᱠᱟᱱᱟ? ᱚᱸᱰᱮ ᱫᱚ ᱛᱚᱯᱟᱜᱚᱜ ᱠᱟᱱᱟ, ᱮᱱᱛᱮ ᱵᱚᱱ ᱠᱟᱹᱭᱮᱫ ᱠᱟᱱᱟ᱾ ᱟᱨ ᱚᱱᱟᱛᱮ ᱢᱮᱱᱮᱫ ᱠᱟᱱᱟ, ᱟᱵᱚ ᱤᱥᱥᱚᱨ ᱥᱟᱶᱛᱮ ᱡᱚᱲᱟᱣ ᱵᱚᱱ ᱢᱮᱱᱮᱫ ᱠᱟᱱ ᱠᱷᱟᱡ, ᱥᱮ ᱟᱛᱢᱟ ᱥᱮᱫ ᱛᱮ ᱡᱚᱲᱟᱣ ᱛᱟᱦᱮᱱ ᱵᱚᱱ ᱢᱮᱱᱮᱫ ᱠᱟᱱ ᱠᱷᱟᱡ, ᱮᱸᱰᱮᱠᱷᱟᱱ ᱟᱵᱚ ᱦᱚᱲᱢᱚ ᱞᱮᱠᱟ ᱛᱮᱦᱚᱸ ᱚᱱᱟ ᱞᱟᱴᱜᱷᱟᱴ ᱠᱷᱚᱡ ᱫᱚ ᱥᱟᱦᱟᱲ ᱡᱟᱹᱨᱩᱲ ᱠᱟᱱ ᱛᱟᱵᱚᱱᱟ ᱟᱨ ᱤᱥᱥᱚᱨᱟᱜ ᱜᱮ ᱵᱟᱛᱟᱣ ᱡᱟᱹᱨᱩᱲ ᱠᱟᱱ ᱛᱟᱵᱚᱱᱟ᱾ ᱟᱭᱢᱟ ᱚᱠᱛᱮ ᱱᱚᱝᱠᱟ ᱦᱚᱸ ᱧᱮᱞ ᱮᱱᱟ, ᱤᱥᱨᱟᱭᱮᱞᱤ ᱠᱚᱫᱚ ᱚᱠᱚᱭ ᱵᱟᱰᱟᱭ ᱠᱟᱛᱮ ᱠᱚ ᱠᱟᱹᱭᱮᱫ ᱠᱟᱱ, ᱵᱟᱰᱟᱭ ᱛᱩᱞᱩᱡ ᱟᱠᱚᱣᱟᱜ ᱰᱷᱤᱴ ᱨᱮᱠᱚ ᱛᱟᱦᱮᱱ ᱠᱟᱱ, ᱟᱠᱚᱣᱟᱜ ᱦᱚᱴᱚᱜ ᱠᱮᱴᱮᱡ ᱠᱟᱛᱮ ᱚᱱᱮ ᱠᱚ ᱛᱟᱲᱟᱢᱮᱫ ᱠᱟᱱ᱾ ᱟᱫᱚ ᱢᱚᱥᱮ ᱫᱚ ᱠᱩᱨᱩᱢᱩᱴᱩ ᱠᱮᱫᱟ ᱡᱟᱣᱜᱮ ᱩᱱᱠᱩ ᱪᱮᱦᱟᱣ ᱠᱚ, ᱤᱱᱟᱹ ᱠᱟᱛᱮ ᱩᱱᱠᱩ ᱤᱥᱥᱚᱨ ᱴᱷᱮᱱ ᱱᱮᱦᱚᱨᱚᱜ ᱠᱟᱱᱟ ᱡᱮ ᱱᱩᱠᱩ ᱤᱠᱟᱹ ᱠᱟᱛᱟ ᱠᱚ, ᱱᱩᱠᱩᱣᱟᱜ ᱠᱟᱹᱭ ᱠᱚ᱾ ᱟᱨ ᱵᱚᱱ ᱧᱮᱞᱮᱫ ᱠᱟᱱ, ᱮᱱ ᱨᱮᱦᱚᱸ ᱱᱩᱠᱩ ᱤᱥᱨᱟᱭᱮᱞᱤ ᱠᱚ ᱵᱟᱠᱚ ᱵᱟᱛᱟᱣ ᱞᱮᱫ᱾ ᱟᱫᱚ ᱛᱮᱦᱮᱧ ᱫᱚ ᱱᱚᱜᱼᱚ ᱱᱚᱣᱟ ᱠᱚᱫᱚ ᱟᱵᱚ ᱞᱟᱹᱜᱤᱫ ᱜᱮ ᱥᱟᱸᱫᱮᱥ ᱫᱚ ᱦᱩᱭᱩᱜ ᱠᱟᱱᱟ, ᱵᱟᱝᱢᱟ ᱡᱮ ᱟᱵᱚ ᱦᱚᱸ ᱥᱟᱦᱟᱲ ᱡᱟᱹᱨᱩᱲ ᱠᱟᱱ ᱛᱟᱵᱚᱱᱟ ᱱᱚᱣᱟ ᱫᱷᱟᱹᱨᱛᱤ ᱨᱮᱭᱟᱜ ᱥᱟᱱᱟᱢ ᱵᱟᱹᱲᱤᱡᱟᱜ ᱠᱷᱚᱡ᱾ ᱦᱩᱭ ᱫᱟᱲᱮᱭᱟᱜᱼᱟ ᱛᱮᱦᱮᱧ ᱩᱱᱤ ᱵᱟᱞ ᱯᱤᱭᱚᱨ ᱫᱚ ᱵᱟᱹᱱᱩᱭᱟ, ᱢᱮᱱᱠᱷᱟᱱ ᱱᱚᱝᱠᱟᱱᱟᱜ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ, ᱩᱱᱤ ᱤᱥᱥᱚᱨ ᱠᱷᱚᱡ ᱵᱟᱹᱲᱛᱤ ᱚᱱᱟ ᱥᱟᱶᱛᱮ ᱟᱵᱚᱣᱟᱜ ᱡᱚᱲᱟᱣ ᱢᱮᱱᱟᱜ, ᱫᱷᱚᱱ ᱫᱩᱨᱤᱵᱽ ᱦᱩᱭ ᱫᱟᱲᱮᱭᱟᱜᱼᱟ, ᱥᱮ ᱟᱨ ᱮᱢᱟᱱ ᱛᱮᱭᱟᱜ ᱠᱚ ᱦᱩᱭ ᱫᱟᱲᱮᱭᱟᱜᱼᱟ᱾ ᱟᱫᱚ ᱱᱤᱭᱟᱹ ᱠᱚᱜᱮ ᱵᱚᱱ ᱫᱤᱥᱟᱹ ᱠᱟᱜ ᱢᱟ᱾ ᱫᱮᱞᱟ ᱵᱚᱱ ᱞᱟᱦᱟ ᱥᱮᱫ ᱢᱚᱝᱜᱚᱞ ᱵᱟᱨ ᱦᱤᱞᱳᱜ ᱟᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱯᱨᱚᱵᱷᱩ ᱤᱥᱥᱚᱨ ᱨᱮ ᱡᱟᱢᱟᱲ ᱟᱠᱟᱱ ᱛᱟᱦᱮᱱ ᱯᱮ᱾ ᱟᱫᱚ ᱯᱨᱚᱵᱷᱩ ᱤᱥᱥᱚᱨ ᱨᱮ ᱪᱮᱫ ᱞᱮᱠᱟ ᱡᱟᱢᱟᱲ ᱟᱠᱟᱱ ᱵᱚᱱ ᱛᱟᱦᱮᱸ ᱠᱚᱜᱼᱟ, ᱱᱚᱸᱰᱮ ᱢᱮᱱᱟᱭ ᱟᱵᱚᱨᱮᱱ ᱢᱟᱦᱟᱥᱚᱭ ᱚᱵᱷᱤᱡᱤᱛ, ᱱᱚᱣᱟ ᱵᱤᱥᱚᱭ ᱛᱮ ᱞᱟᱹᱭ ᱟᱵᱚᱱᱟ᱾ ᱱᱚᱰᱮ ᱟᱵᱚ ᱵᱚᱱ ᱧᱮᱞᱟ ᱚᱠᱟᱴᱟᱜ ᱫᱚ ᱯᱨᱚᱵᱷᱩ ᱤᱥᱥᱚᱨ ᱨᱮ ᱡᱟᱢᱟᱲ ᱟᱠᱟᱭ ᱛᱟᱦᱮᱱ ᱨᱮᱭᱟᱜ᱾ ᱟᱵᱚ ᱪᱮᱫ ᱞᱮᱠᱟ ᱤᱥᱥᱚᱨ ᱨᱮᱵᱚᱱ ᱡᱟᱢᱟᱲ ᱟᱠᱟᱭ ᱛᱟᱦᱮᱸ ᱠᱚᱜᱼᱟ? ᱟᱵᱚ ᱫᱷᱟᱹᱨᱛᱤ ᱨᱮ ᱛᱤᱨᱮ ᱢᱩᱥᱠᱤᱞᱟᱜ ᱨᱮᱵᱚᱱ ᱯᱟᱲᱟᱜ ᱠᱟᱱᱟ, ᱫᱷᱟᱹᱨᱛᱤ ᱡᱤᱭᱚᱱ ᱞᱮᱠᱟᱛᱮ ᱟᱭᱢᱟ ᱠᱚᱫᱚ, ᱟᱫᱚᱢ ᱠᱚᱫᱚ ᱢᱟᱱᱣᱟ ᱨᱮᱵᱚᱱ ᱵᱷᱚᱨᱥᱟᱜ ᱠᱟᱱᱟ ᱡᱮ ᱱᱩᱭ ᱜᱮ ᱯᱟᱨᱚᱢ ᱤᱧᱟᱹ ᱦᱟᱸᱜ᱾ ᱢᱮᱱᱠᱷᱟᱱ ᱱᱚᱰᱮ ᱤᱥᱥᱚᱨ ᱵᱟᱵᱟ ᱟᱵᱚ ᱟᱹᱰᱤ ᱢᱚᱡᱽ ᱮ ᱞᱟᱹᱭ ᱵᱩᱡᱷᱟᱹᱣ ᱵᱚᱱ ᱠᱟᱱᱟ ᱡᱮ ᱩᱱᱤ ᱨᱮ ᱵᱷᱚᱨᱥᱟᱜ ᱵᱤᱥᱚᱭ ᱛᱮ᱾ ᱟᱨ ᱚᱱᱟᱛᱮ ᱫᱮᱞᱟ ᱵᱟᱭᱵᱮᱞ ᱠᱷᱚᱡ ᱵᱚᱱ ᱧᱮᱞᱟ᱾ ᱱᱚᱰᱮ ᱰᱤᱴᱳᱱᱚᱢᱤ ᱚᱠᱟ ᱫᱚ ᱯᱩᱛᱷᱤ ᱱᱚᱰᱮ ᱵᱚᱱ ᱧᱟᱢ ᱮᱫᱟ, 4 ᱨᱮᱭᱟᱜ 4 ᱨᱮ ᱱᱚᱝᱠᱟᱭ ᱢᱮᱱᱫᱟ, ᱡᱤᱥᱩ ᱧᱩᱛᱩᱢ ᱛᱮᱧ ᱯᱟᱲᱦᱟᱣ ᱧᱟᱢ ᱵᱚᱱᱟ᱾ ᱱᱚᱰᱮ ᱱᱚᱝᱠᱟᱭ ᱢᱮᱱᱫᱟ, ᱢᱮᱱᱠᱷᱟᱱ ᱟᱯᱮ ᱚᱠᱚᱭ ᱯᱨᱚᱵᱷᱩ ᱟᱯᱮᱨᱮᱱ ᱤᱥᱥᱚᱨᱮ ᱡᱟᱢᱟᱲ ᱟᱠᱟᱱ ᱯᱮ ᱛᱟᱦᱮᱸᱱ, ᱢᱤᱫ ᱠᱮ ᱢᱤᱫ ᱦᱚᱲ ᱛᱤᱦᱤᱧ ᱦᱟᱹᱵᱤᱡ ᱡᱤᱣᱮᱫ ᱜᱮ ᱢᱮᱱᱟᱜ ᱯᱮᱭᱟ᱾ ᱟᱹᱰᱤ ᱢᱚᱡᱽ ᱠᱟᱛᱷᱟ ᱱᱚᱰᱮ ᱤᱥᱥᱚᱨ ᱵᱟᱵᱩᱭ ᱞᱟᱹᱭ ᱟᱵᱚᱱ ᱠᱟᱱᱟ ᱡᱮ ᱟᱵᱚ ᱩᱱᱤ ᱨᱮᱵᱚᱱ ᱡᱟᱢᱟᱲ ᱟᱠᱟᱭ ᱛᱟᱦᱮᱸᱱ, ᱟᱨ ᱛᱤᱦᱤᱧ ᱫᱷᱟᱹᱵᱤᱡ ᱟᱵᱚ ᱫᱚ ᱪᱤᱠᱟ ᱡᱤᱣᱮᱫ ᱜᱮ ᱢᱮᱱᱟᱜ ᱵᱚᱱᱟ᱾ ᱟᱨ ᱡᱩᱫᱤ ᱤᱥᱥᱚᱨ ᱵᱟᱝ ᱠᱟᱛᱮ ᱮᱴᱟᱜ ᱨᱮᱵᱚᱱ ᱡᱟᱢᱟᱲ ᱟᱠᱟᱭ ᱛᱟᱦᱮᱱ ᱠᱷᱟᱡ ᱫᱚ, ᱛᱮᱦᱤᱧ ᱟᱭᱢᱟ ᱠᱚ ᱟᱭᱢᱟ ᱞᱮᱠᱟ ᱵᱚᱱ ᱡᱟᱢᱟᱲ ᱨᱮᱵᱚᱱ ᱛᱟᱦᱮᱱ ᱠᱟᱱᱟ᱾ ᱡᱩᱫᱤ ᱱᱚᱝᱠᱟ ᱨᱩᱣᱟᱹ ᱦᱟᱹᱥᱩ ᱥᱮ ᱦᱩᱭ ᱞᱮᱱᱠᱷᱟᱡ ᱡᱮ ᱚᱡᱷᱟ ᱠᱚ, ᱪᱤᱞᱤ ᱠᱚ, ᱟᱭᱢᱟ ᱞᱮᱠᱟᱱ ᱟᱵᱚ ᱵᱚᱱ ᱦᱚᱦᱚ ᱟᱠᱚ ᱠᱟᱱᱟ᱾ ᱟᱨ ᱚᱱᱠᱟᱛᱮ ᱩᱱᱠᱩ ᱫᱚ ᱚᱱᱟ ᱠᱚ ᱨᱩᱣᱟᱹ ᱦᱟᱹᱥᱩ ᱠᱚ ᱪᱮᱫᱠᱟ ᱠᱚ ᱡᱷᱟᱲ ᱪᱟᱵᱟᱭᱮᱫᱟ ᱚᱱᱠᱟᱜᱮ᱾ ᱢᱮᱱᱠᱷᱟᱡ ᱚᱱᱟ ᱨᱮᱫᱚ ᱵᱤᱥᱣᱟᱹᱥ ᱫᱚ ᱵᱟᱝ, ᱢᱮᱱᱠᱷᱟᱱ ᱟᱵᱚ ᱫᱚ ᱡᱮᱢᱚᱱ ᱤᱥᱥᱚᱨ ᱨᱮ ᱡᱟᱢᱟᱲᱮ ᱠᱟᱵᱚᱱ ᱛᱟᱦᱮᱱ, ᱩᱱᱤᱜᱮ ᱠᱚᱭ ᱡᱚᱝ ᱨᱮ ᱫᱤᱥᱟᱹᱭ ᱡᱟᱹᱨᱩᱲᱟ, ᱟᱨ ᱩᱱᱤᱜᱮ ᱟᱵᱚᱣᱟᱜ ᱡᱚᱛᱚᱣᱟᱜ ᱨᱮᱭᱟᱜ ᱞᱟᱹᱭᱟᱭ ᱡᱟᱹᱨᱩᱲᱟ᱾ ᱟᱨ ᱟᱵᱚ ᱟᱨᱦᱚᱸ ᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱟᱵᱚ ᱪᱮᱫ ᱠᱟ ᱟᱨᱦᱚᱸ ᱞᱟᱦᱟ ᱥᱮᱫ ᱪᱮᱫ ᱟᱵᱚᱱ ᱠᱟᱱᱟ᱾ ᱰᱤᱴᱳᱨᱳᱱᱚᱢᱤ 10 ᱨᱮᱭᱟᱜ 20 ᱨᱮ, ᱯᱨᱚᱵᱷᱩ ᱟᱢᱨᱮᱱ ᱤᱥᱥᱚᱨᱮᱢ ᱵᱚᱛᱚᱨᱟᱭᱟ, ᱩᱱᱤᱢ ᱥᱮᱵᱟᱣᱟᱭᱟ, ᱟᱨ ᱩᱱᱤ ᱨᱮᱜᱮ ᱡᱟᱢᱟᱲ ᱟᱠᱟᱱᱮᱢ ᱛᱟᱦᱮᱱᱟ, ᱟᱨ ᱩᱱᱤᱭᱟᱜ ᱧᱩᱛᱩᱢ ᱨᱮᱜᱮᱢ ᱠᱤᱨᱭᱟᱹᱜᱼᱟ᱾ ᱛᱚᱵᱮ ᱱᱚᱰᱮ ᱦᱚᱸ ᱟᱵᱚ ᱱᱚᱣᱟᱭ ᱞᱟᱹᱭ ᱟᱵᱚᱱ ᱠᱟᱱᱟ ᱡᱮ ᱡᱟᱢᱟᱲ ᱟᱠᱟᱭ ᱛᱟᱦᱮᱱ᱾ ᱛᱚ ᱟᱹᱰᱤ ᱠᱟᱡᱟᱠ ᱟᱵᱚ ᱫᱚ ᱤᱥᱥᱚᱨ ᱨᱮ ᱡᱟᱢᱟᱲ ᱟᱠᱟᱭ ᱛᱟᱦᱮᱱ ᱡᱟᱹᱨᱩᱲᱟ, ᱟᱨ ᱩᱱᱤᱭᱟᱜ ᱵᱚᱨ ᱵᱚᱛᱚᱨ ᱨᱮ ᱛᱟᱦᱮᱸ ᱤᱫᱤ ᱛᱮᱜᱮ ᱡᱟᱹᱨᱩᱲᱟ᱾ ᱟᱨ ᱟᱵᱚ ᱵᱚᱱ ᱧᱮᱞᱮᱫ ᱠᱟᱱ ᱫᱚ ᱚᱠᱟ ᱡᱮ ᱱᱚᱣᱟ ᱫᱷᱟᱹᱨᱛᱤ ᱯᱩᱨᱤ ᱨᱮᱫᱚ ᱵᱟᱨ ᱞᱮᱠᱟᱱ ᱫᱮᱵᱟ ᱥᱮᱵᱟ ᱦᱩᱭᱩᱜ ᱠᱟᱱ, ᱚᱠᱟᱴᱟᱜ ᱫᱚ ᱢᱤᱫ ᱥᱮᱫ ᱫᱚ ᱤᱥᱥᱚᱨ ᱥᱮᱫ ᱟᱨ ᱢᱤᱫᱴᱮᱡ ᱫᱚ ᱥᱚᱭᱛᱟᱱ ᱥᱮᱫ᱾ ᱟᱫᱚ ᱟᱵᱚ ᱚᱱᱟ ᱵᱚᱱ ᱵᱟᱪᱷᱟᱣ, ᱛᱮᱦᱮᱧ ᱟᱵᱚ ᱡᱮ ᱵᱚᱱ ᱟᱸᱡᱚᱢ ᱠᱮᱫᱟ ᱡᱮ ᱮᱱᱟᱱ ᱨᱮᱱ ᱦᱚᱲ ᱠᱚᱫᱚ ᱩᱱᱠᱩ ᱵᱟᱞ ᱫᱮᱣᱛᱟ ᱠᱚ ᱥᱮᱵᱟ ᱠᱚ ᱠᱟᱱ ᱛᱟᱦᱮᱱᱟ, ᱟᱨ ᱚᱱᱠᱟᱛᱮ ᱤᱥᱥᱚᱨ ᱫᱚ ᱩᱱᱠᱩ ᱪᱤᱠᱟ ᱢᱚᱦᱚᱨ ᱢᱮᱴᱟᱣ ᱠᱮᱫ ᱠᱚᱣᱟᱭ᱾ ᱚᱱᱠᱟᱜᱮ ᱛᱮᱦᱮᱧ ᱟᱵᱚ ᱦᱚᱸ ᱟᱭᱢᱟ ᱱᱚᱣᱟ ᱫᱷᱟᱹᱨᱛᱤ ᱯᱩᱨᱤ ᱨᱮ ᱢᱮᱱᱟᱜ ᱵᱚᱱᱟ, ᱱᱚᱣᱟ ᱪᱟᱨᱚ ᱠᱚᱱᱟ ᱜᱮ ᱵᱚᱱ ᱧᱮᱞ ᱫᱟᱲᱮᱭᱟᱜ ᱠᱟᱱᱟ ᱡᱮ ᱥᱚᱭᱛᱟᱱᱟᱜ ᱟᱭᱢᱟ ᱞᱮᱠᱟᱱᱟᱜ ᱚᱱᱠᱟᱜᱮ, ᱢᱮᱱᱠᱷᱟᱱ ᱤᱥᱥᱚᱨ ᱫᱚ ᱟᱵᱚᱭ ᱵᱟᱧᱪᱟᱣ ᱟᱠᱟᱫ ᱵᱚᱱᱟ ᱟᱨ ᱵᱟᱪᱷᱟᱣ ᱟᱠᱟᱫ ᱵᱚᱱᱟ᱾ ᱚᱱᱟᱛᱮ ᱢᱮᱱᱫᱟ ᱡᱮ ᱩᱱᱠᱩ ᱛᱟᱞᱟ ᱠᱷᱚᱱ ᱩᱰᱩᱠ ᱪᱟᱞᱟᱜ ᱯᱮ ᱟᱨ ᱵᱷᱮᱜᱟᱨᱚᱜ ᱯᱮ, ᱟᱨ ᱵᱮᱥᱟᱯᱟᱜ ᱫᱚ ᱟᱞᱚᱯᱮ ᱡᱚᱴᱮᱫᱟ᱾ ᱤᱧ ᱜᱮ ᱯᱨᱚᱵᱷᱩ ᱟᱯᱮ ᱨᱮᱱ ᱤᱥᱥᱚᱨ ᱫᱚ, ᱤᱧ ᱜᱮ ᱵᱟᱵᱟᱧ ᱦᱩᱭᱩᱜ ᱛᱟᱯᱮᱭᱟ ᱟᱨ ᱟᱯᱮ ᱫᱚ ᱤᱧ ᱨᱮᱱ ᱦᱚᱯᱚᱱ ᱟᱨ ᱦᱚᱯᱚᱱ ᱮᱨᱟ ᱠᱚᱯᱮ ᱦᱩᱭᱩᱜ ᱛᱤᱧᱟᱹ᱾ ᱟᱹᱰᱤ ᱢᱚᱡᱽ ᱜᱚᱜ ᱠᱟᱛᱷᱟ ᱤᱥᱥᱚᱨ ᱵᱟᱵᱩ ᱛᱮᱦᱮᱧ ᱞᱟᱹᱭ ᱵᱚᱱ ᱠᱟᱱᱟ᱾ ᱟᱨ ᱚᱱᱟ ᱛᱮᱜᱮ ᱟᱵᱚ ᱵᱚᱱ ᱧᱮᱞ ᱫᱟᱲᱮᱭᱟᱜ ᱠᱟᱱᱟ, ᱡᱳᱥᱩᱣᱟ ᱱᱟᱵᱤ ᱯᱩᱛᱷᱤ ᱨᱮᱵᱚᱱ ᱧᱮᱞ ᱮᱫᱟ ᱡᱮ ᱩᱱᱤ ᱢᱮᱱᱫᱟ, ᱛᱮᱦᱮᱧ ᱟᱯᱮ ᱦᱩᱫᱤᱥ ᱠᱷᱟᱹᱴᱤ ᱯᱮ, ᱚᱠᱚᱭ ᱯᱮ ᱥᱮᱵᱟᱣᱮᱭᱟ? ᱢᱮᱱᱠᱷᱟᱱ ᱤᱧ ᱟᱨ ᱟᱞᱮ ᱜᱷᱟᱨᱚᱸᱡᱽ ᱨᱮᱱ ᱫᱚ ᱮᱠᱮᱱ ᱯᱨᱚᱵᱷᱩ ᱜᱮᱞᱮ ᱥᱮᱵᱟᱣᱮᱭᱟ᱾ ᱩᱱᱤ ᱡᱤᱣᱮᱫ ᱤᱥᱥᱚᱨ ᱵᱟ, ᱚᱠᱚᱭ ᱫᱚ ᱟᱭᱢᱟ ᱞᱮᱠᱟᱱ ᱢᱚᱦᱟᱢᱟᱨᱤ ᱥᱮ ᱢᱩᱥᱠᱤᱞ ᱠᱷᱚᱱ ᱵᱟᱧᱪᱟᱣ ᱠᱟᱜ ᱵᱚᱱ᱾ ᱛᱮᱦᱮᱧ ᱟᱭᱢᱟ ᱞᱮᱠᱟᱱᱟᱜ ᱚᱱᱠᱟ ᱢᱩᱥᱠᱤᱞ ᱦᱤᱡᱩᱜ ᱠᱟᱱ ᱨᱮᱦᱚᱸ, ᱯᱟᱹᱦᱤᱞ ᱨᱮᱫᱚ ᱩᱱᱤ ᱤᱥᱥᱚᱨ ᱵᱟᱵᱟ ᱜᱮ ᱟᱵᱚᱭ ᱵᱟᱧᱪᱟᱣᱮᱫ ᱵᱚᱱᱟ᱾ ᱟᱨ ᱡᱟᱦᱟᱸ ᱛᱤᱱᱟᱹᱜ ᱵᱚᱱ ᱤᱭᱟᱹ ᱫᱟᱲᱮᱭᱟᱜ ᱠᱟᱱ, ᱡᱮ ᱚᱱᱮ ᱵᱚᱱ ᱢᱮᱱᱟ ᱵᱟᱭᱵᱮᱞ ᱨᱮ ᱡᱮ ᱢᱤᱫᱴᱮᱡ ᱮᱸᱜᱟᱛ ᱟᱡᱨᱮᱱ ᱱᱩᱱᱩ ᱜᱤᱫᱽᱨᱟᱹᱭ ᱵᱟᱹᱜᱤ ᱫᱟᱲᱮᱣᱟᱭᱟ, ᱢᱮᱱᱠᱷᱟᱱ ᱤᱥᱥᱚᱨ ᱫᱚ ᱚᱠᱟ ᱞᱮᱠᱟᱛᱮ ᱵᱟᱭ ᱵᱟᱹᱜᱤ ᱫᱟᱲᱮᱭᱟᱢᱟ᱾ ᱟᱢᱨᱮᱱ ᱜᱚᱜᱚ ᱵᱟᱵᱟ, ᱵᱚᱭᱦᱟ ᱢᱤᱥᱨᱟ ᱡᱚᱛᱚ ᱠᱚ ᱵᱟᱹᱜᱤᱭᱟᱢᱟ, ᱫᱷᱟᱹᱨᱛᱤ ᱨᱮᱱ ᱡᱚᱛᱚ ᱠᱚ ᱢᱤᱫ ᱥᱮᱫ ᱵᱟᱹᱜᱤᱭᱟᱢᱟ ᱠᱚ, ᱢᱮᱱᱠᱷᱟᱱ ᱤᱥᱥᱚᱨ ᱵᱟ ᱟᱢ ᱛᱤᱥ ᱦᱚᱸ ᱵᱟᱭ ᱵᱟᱹᱜᱤᱭᱟᱢᱟ᱾ ᱟᱵᱚ ᱵᱚᱱ ᱧᱮᱞ ᱫᱟᱲᱮᱭᱟᱜ ᱠᱟᱱᱟ ᱡᱮ ᱟᱭᱢᱟ ᱞᱮᱠᱟᱱ ᱦᱚᱲ ᱚᱠᱚᱭ ᱠᱚ ᱤᱥᱚᱨ ᱠᱷᱚᱱ ᱠᱚ ᱥᱟᱺᱜᱤᱧᱚᱜ ᱠᱟᱱ ᱨᱮᱦᱚᱸ, ᱮᱱᱦᱚᱸ ᱤᱥᱚᱨ ᱵᱟᱵᱟ ᱫᱚ ᱩᱱᱠᱩ ᱛᱮᱦᱮᱧ ᱫᱷᱟᱹᱵᱤᱡ ᱵᱟᱭ ᱜᱤᱰᱤ ᱮᱥᱠᱟᱨ ᱠᱟᱜ ᱠᱚᱣᱟ᱾ ᱟᱨ ᱟᱵᱚ ᱨᱮᱦᱚᱸ ᱚᱱᱟ ᱫᱩᱞᱟᱹᱲ ᱟᱨ ᱫᱟᱭᱟ ᱵᱚᱱ ᱧᱮᱞ ᱞᱮᱠᱷᱟᱡ ᱛᱟᱭᱚᱢ ᱥᱮᱫ ᱚᱠᱟ ᱟᱵᱚ ᱫᱚ ᱨᱮᱸᱜᱮᱡ ᱚᱨᱮᱡ ᱨᱮ ᱚᱠᱟ ᱛᱤᱱᱟᱹᱜ ᱢᱩᱥᱠᱤᱞ ᱨᱮᱵᱚᱱ ᱛᱟᱦᱮᱸ ᱠᱟᱱ ᱨᱮᱦᱚᱸ, ᱮᱱᱦᱚᱸ ᱤᱥᱚᱨ ᱵᱟᱵᱟ ᱚᱠᱟ ᱞᱮᱠᱟᱛᱮ ᱠᱩᱞᱟᱹᱣ ᱡᱩᱲᱟᱹᱣ ᱠᱟᱜ ᱵᱚᱱᱟ᱾ ᱟᱨ ᱛᱤᱦᱤᱧ ᱫᱷᱟᱹᱵᱤᱡ ᱤᱥᱚᱨ ᱵᱟᱵᱟ ᱟᱵᱚ ᱥᱟᱶ ᱥᱚᱸᱜᱮ ᱨᱮ ᱢᱮᱱᱟᱭᱟ᱾ ᱟᱨ ᱚᱱᱟᱛᱮ ᱩᱱᱤᱭᱟᱜ ᱵᱚᱨ ᱵᱚᱛᱚᱨ ᱨᱮ ᱟᱵᱚ ᱫᱚ ᱡᱟᱣ ᱜᱮᱵᱚᱱ ᱛᱟᱦᱮᱸ ᱤᱫᱤᱜ, ᱟᱨ ᱚᱱᱠᱟᱛᱮ ᱩᱱᱤ ᱡᱤᱣᱮᱫ ᱤᱥᱚᱨ ᱵᱟᱵᱟ ᱜᱮᱵᱚᱱ ᱥᱮᱵᱟ ᱥᱟᱨᱦᱟᱣᱤ ᱡᱩᱜᱮ ᱡᱩᱜᱽ᱾ ᱪᱮᱫᱟᱜ ᱡᱮ ᱩᱱᱤ ᱜᱮ ᱢᱮᱱ ᱠᱟᱜᱼᱟ ᱡᱮ ᱤᱧ ᱴᱷᱮᱡ ᱜᱮ ᱡᱤᱭᱚᱱ ᱢᱮᱱᱟᱜᱼᱟ᱾ ᱡᱤᱭᱚᱱ ᱟᱨ ᱚᱠᱟᱴᱟᱜ ᱫᱚ ᱱᱚᱣᱟ ᱡᱤᱭᱚᱱ ᱧᱟᱢ ᱞᱮᱠᱷᱟᱡ ᱫᱚ ᱟᱹᱰᱤ ᱢᱚᱡᱽ ᱜᱮᱵᱚᱱ ᱟᱹᱭᱠᱟᱹᱣᱟ ᱡᱚᱛᱚ ᱦᱚᱲ᱾ ᱡᱤᱭᱚᱱ ᱜᱮ ᱡᱟᱦᱟᱸᱭ ᱫᱚᱭ ᱠᱷᱚᱡᱚᱜᱼᱟ, ᱡᱟᱦᱟᱸᱭ ᱫᱚ ᱜᱩᱡᱩᱜ ᱫᱚ ᱚᱦᱚ ᱜᱮ ᱵᱟᱭ ᱠᱩᱥᱤ ᱠᱚᱜᱼᱟ᱾ ᱚᱱᱟᱛᱮ ᱥᱮᱨᱢᱟ ᱨᱮ, ᱥᱮᱨᱢᱟ ᱞᱟᱛᱟᱨ ᱨᱮ ᱟᱨ ᱫᱷᱟᱹᱨᱛᱤ ᱪᱮᱛᱟᱱ ᱨᱮ ᱚᱱᱠᱟᱱ ᱧᱩᱛᱩᱢ ᱵᱟᱹᱱᱩᱜᱼᱟ ᱚᱠᱟᱴᱟᱜ ᱛᱮ ᱟᱵᱚ ᱵᱚᱱ ᱵᱟᱧᱪᱟᱣ ᱫᱟᱲᱮᱭᱟᱜ᱾ ᱮᱠᱮᱱ ᱱᱩᱭ ᱡᱤᱥᱩ ᱢᱟᱹᱥᱤᱭᱟᱜ ᱧᱩᱛᱩᱢ ᱛᱮᱜᱮ ᱟᱵᱚ ᱫᱚ ᱪᱤᱠᱟ ᱵᱚᱱ ᱵᱟᱧᱪᱟᱜᱼᱟ, ᱟᱨ ᱩᱱᱤ ᱨᱮᱜᱮ ᱵᱚᱱ ᱵᱷᱚᱨᱥᱟᱜᱼᱟ᱾ ᱮᱴᱟᱜ ᱠᱚ ᱨᱮ ᱵᱷᱚᱨᱥᱟ ᱠᱟᱛᱮ ᱫᱚ ᱞᱟᱵᱷ ᱵᱟᱹᱱᱩᱜᱼᱟ᱾ ᱟᱨ ᱢᱟᱱᱣᱟ ᱨᱮ ᱵᱷᱚᱨᱥᱟ ᱠᱟᱛᱮ ᱫᱚ ᱡᱟᱦᱟᱸᱭ ᱪᱮᱫ ᱯᱷᱟᱭᱫᱟ ᱦᱚᱸ ᱵᱟᱝ ᱦᱩᱭᱩᱜ ᱛᱟᱭᱟ᱾ ᱪᱮᱫᱟᱜ ᱡᱮ ᱩᱱᱤ ᱢᱟᱱᱣᱟ ᱫᱚ ᱩᱱᱤ ᱦᱚᱸ ᱪᱚᱝ ᱢᱤᱫ ᱫᱤᱱ ᱜᱩᱡᱩᱜ ᱦᱩᱭᱩᱜ ᱛᱟᱭ, ᱩᱱᱤ ᱪᱚᱝ ᱢᱤᱫ ᱫᱤᱱ ᱜᱷᱟᱥ ᱵᱟᱨᱟᱵᱟᱨᱤ ᱞᱮᱠᱟ ᱠᱟᱱᱟ ᱟᱵᱚᱣᱟᱜ ᱡᱤᱭᱚᱱ ᱫᱚ ᱱᱚᱝᱠᱟ᱾ ᱟᱨ ᱱᱚᱰᱮ ᱵᱚᱱ ᱯᱟᱲᱦᱟᱣᱟ ᱤᱭᱟᱹ ᱥᱮ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 12 ᱨᱮᱭᱟᱜ 30 ᱨᱮ ᱱᱚᱰᱮ ᱵᱚᱱ ᱯᱟᱲᱦᱟᱣᱟ, "ᱤᱧ ᱥᱮᱡ ᱨᱮᱱ ᱵᱟᱝ ᱠᱟᱹᱱᱤᱡ ᱫᱚ ᱤᱧ ᱵᱤᱨᱳᱫᱷ ᱨᱮᱱ ᱠᱟᱱᱟᱭ, ᱟᱨ ᱤᱧ ᱥᱟᱶᱛᱮ ᱵᱟᱝ ᱥᱟᱥᱟᱢᱴᱟᱣᱤᱡ ᱫᱚᱭ ᱪᱷᱤᱴᱭᱟᱹᱜᱼᱟ᱾" ᱤᱥᱚᱨ ᱵᱟᱵᱟ ᱱᱚᱰᱮ ᱡᱩᱫᱤ ᱟᱵᱚ ᱩᱱᱤ ᱥᱟᱶ ᱨᱮ ᱵᱟᱵᱚᱱ ᱛᱟᱦᱮᱱ ᱠᱷᱟᱡ, ᱪᱤᱠᱟ ᱟᱵᱚ ᱫᱚ ᱩᱱᱤ ᱵᱤᱨᱳᱫᱷ ᱨᱮᱱ ᱠᱟᱱᱟ ᱵᱚᱱ? ᱟᱹᱰᱤ ᱢᱚᱡᱽ ᱥᱟᱯᱷᱟ ᱥᱟᱹᱯᱷᱤ ᱠᱟᱛᱷᱟ ᱱᱚᱰᱮ ᱞᱟᱹᱭ ᱵᱚᱱ ᱠᱟᱱᱟ᱾ ᱛᱤᱦᱤᱧ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱟ ᱫᱚ ᱮᱛᱚᱦᱚᱵ ᱠᱷᱚᱱ ᱞᱟᱹᱲᱦᱟᱹᱭ ᱦᱩᱭᱩᱜ ᱠᱟᱱ ᱤᱥᱚᱨ ᱟᱨ ᱥᱚᱭᱛᱟᱱ ᱛᱟᱞᱟᱨᱮ, ᱛᱚᱵᱮ ᱱᱚᱣᱟ ᱨᱮᱦᱚᱸ ᱟᱵᱚ ᱫᱚ ᱢᱤᱫᱴᱮᱱ ᱵᱟᱠᱷᱨᱟ ᱥᱮᱞᱮᱫᱚᱜ ᱠᱟᱱᱟ ᱵᱚᱱ ᱱᱩᱭ ᱤᱥᱚᱨ ᱥᱚᱸᱜᱮ ᱜᱮ, ᱡᱮ ᱪᱮᱫᱟᱜ ᱡᱮ ᱥᱚᱭᱛᱟᱱᱟᱜ ᱞᱟᱹᱲᱦᱟᱹᱭ ᱟᱨ ᱤᱥᱚᱨᱟᱜ ᱞᱟᱹᱲᱦᱟᱹᱭ, ᱚᱱᱟᱨᱮ ᱟᱵᱚ ᱫᱚ ᱤᱥᱚᱨ ᱥᱮᱡᱚᱜ ᱠᱟᱱᱟ ᱵᱚᱱ ᱟᱨ ᱵᱚᱱ ᱞᱟᱹᱲᱦᱟᱹᱭ ᱠᱟᱱ ᱜᱮᱭᱟ ᱛᱤᱦᱤᱧ᱾ ᱛᱤᱦᱤᱧ ᱟᱵᱚ ᱟᱭᱢᱟ ᱞᱮᱠᱟ ᱛᱮᱵᱚᱱ ᱞᱟᱹᱲᱦᱟᱹᱭ ᱠᱟᱱᱟ᱾ ᱥᱚᱭᱛᱟᱱ ᱟᱭᱢᱟ ᱞᱮᱠᱟᱱᱟᱜ ᱟᱵᱚ ᱛᱟᱞᱟᱨᱮ ᱟᱹᱜᱩᱭᱮᱫᱟ, ᱟᱭᱢᱟ ᱞᱮᱠᱟᱱᱟᱜ ᱢᱩᱥᱠᱤᱞ ᱟᱱᱟᱜ ᱠᱚᱭ ᱟᱹᱜᱩᱭᱮᱫᱟ, ᱢᱮᱱᱠᱷᱟᱱ ᱤᱥᱚᱨ ᱴᱷᱮᱱ ᱟᱵᱚ ᱵᱚᱱ ᱠᱚᱭ ᱡᱚᱝ ᱮᱫᱟ ᱟᱨ ᱤᱥᱚᱨ ᱫᱚ ᱟᱵᱚᱭ ᱫᱤᱥᱟᱹ ᱦᱚᱪᱚᱭᱮᱫ ᱵᱚᱱᱟ᱾ ᱚᱱᱟᱜᱮ ᱢᱮᱱᱫᱟ, "ᱠᱚᱭ ᱡᱚᱝ ᱯᱮ ᱡᱮᱢᱚᱱ ᱵᱤᱰᱟᱹᱣ ᱨᱮ ᱟᱞᱚ ᱯᱮ ᱯᱟᱲᱟᱜ᱾" ᱟᱭᱢᱟ ᱞᱮᱠᱟᱱᱟᱜ ᱚᱱᱠᱟᱱᱟᱜ ᱥᱚᱭᱛᱟᱱᱟᱜ ᱟᱹᱜᱩᱭᱟ, ᱢᱮᱱᱠᱷᱟᱱ ᱛᱤᱦᱤᱧ ᱤᱥᱚᱨ ᱥᱟᱶ ᱛᱮᱜᱮ ᱟᱵᱚ ᱡᱮᱢᱚᱱ ᱵᱚᱱ ᱛᱟᱦᱮᱱ ᱟᱨ ᱥᱚᱭᱛᱟᱱᱟᱜ ᱫᱚ ᱚᱠᱟᱴᱟᱜ ᱫᱚ ᱵᱟᱹᱲᱤᱡᱟᱜ ᱠᱚ ᱡᱮᱢᱚᱱ ᱢᱚᱡᱟᱜ ᱛᱮᱵᱚᱱ ᱵᱷᱟᱜᱟᱣ, ᱟᱨ ᱥᱚᱭᱛᱟᱱ ᱦᱚᱸ ᱡᱮᱢᱚᱱ ᱵᱚᱱ ᱛᱤᱸᱜᱩ ᱫᱟᱨᱟᱢᱮ, ᱤᱥᱚᱨᱟᱜ ᱠᱟᱛᱷᱟ ᱛᱮ ᱥᱚᱭᱛᱟᱱ ᱵᱚᱱ ᱛᱤᱸᱜᱩ ᱫᱟᱨᱟᱢᱮ, ᱟᱨ ᱩᱱᱤ ᱫᱚ ᱟᱵᱚ ᱴᱷᱮᱱ ᱠᱷᱚᱱ ᱪᱤᱠᱟᱹᱭᱟ? ᱫᱟᱹᱲᱟᱭ᱾ ᱪᱮᱫᱟᱜ ᱡᱮ ᱩᱱᱤ ᱥᱚᱭᱛᱟᱱ ᱫᱚ ᱦᱟᱹᱱᱰᱨᱟᱹᱜ ᱠᱟᱱ ᱫᱷᱟᱹᱛᱨᱤ ᱠᱩᱞ ᱞᱮᱠᱟ, ᱱᱚᱝᱠᱟ ᱡᱟᱦᱟᱸᱭ ᱜᱮ ᱫᱷᱟᱣᱲᱟ ᱫᱷᱟᱹᱣᱲᱤ ᱥᱮᱸᱫᱽᱨᱟ ᱵᱟᱲᱟᱭᱮᱫ ᱠᱚᱣᱟᱭ, ᱩᱫ ᱠᱚᱣᱟᱭ ᱢᱮᱱᱛᱮ᱾ ᱢᱮᱱᱠᱷᱟᱱ ᱚᱱᱟ ᱛᱮᱜᱮ ᱟᱵᱚ ᱫᱚ ᱤᱥᱚᱨ ᱥᱟᱶ ᱨᱮᱵᱚᱱ ᱛᱟᱦᱮᱱ, ᱟᱨ ᱱᱚᱣᱟ ᱢᱩᱪᱟᱹᱫ ᱚᱠᱛᱮ ᱨᱮᱜᱮ ᱱᱚᱣᱟ ᱦᱩᱭᱩᱜᱼᱟ ᱡᱮ ᱟᱢ ᱫᱚ ᱚᱠᱚᱭ ᱥᱮᱡ ᱠᱟᱱᱟᱢ, ᱤᱥᱥᱚᱨ ᱥᱮᱡ ᱠᱟᱱᱟᱢ ᱥᱮ ᱥᱚᱭᱛᱟᱱ ᱥᱮᱡ? ᱟᱨ ᱚᱠᱟᱴᱟᱜ ᱟᱢ ᱫᱚ ᱤᱥᱥᱚᱨᱟᱜ ᱪᱷᱟᱯ ᱥᱮ ᱩᱱᱤᱭᱟᱜ ᱥᱟᱹᱨᱤᱭᱟᱜ ᱫᱷᱚᱨᱚᱢ ᱡᱤᱭᱚᱱ, ᱚᱱᱟᱨᱮ ᱟᱢ ᱵᱤᱛᱟᱹᱣ ᱫᱟ ᱥᱮ ᱵᱟᱝ, ᱚᱱᱟ ᱛᱮᱦᱮᱧ ᱟᱵᱚ ᱵᱚᱱ ᱠᱩᱞᱤ ᱡᱚᱝ ᱢᱟ᱾ ᱟᱨ ᱡᱚᱛᱚ ᱫᱚ ᱟᱵᱚᱣᱟᱜ ᱢᱚᱱ ᱛᱮᱜᱮ ᱵᱚᱱ ᱠᱩᱞᱤ ᱡᱚᱝᱟ ᱚᱱᱟ ᱠᱚ᱾ ᱟᱨ ᱤᱥᱥᱚᱨ ᱴᱷᱮᱱ ᱵᱚᱱ ᱠᱚᱭ ᱡᱚᱝᱟ ᱡᱮᱢᱚᱱ ᱩᱱᱤ ᱥᱮᱵᱟ ᱫᱮᱵᱟᱭ ᱞᱟᱹᱜᱤᱫ ᱥᱮ ᱩᱱᱤ ᱥᱮᱫ ᱦᱩᱭᱩᱜ ᱞᱟᱹᱜᱤᱫ ᱵᱚᱱ ᱠᱩᱨᱩᱢᱩᱴᱩᱭ᱾ ᱥᱚᱭᱛᱟᱱ ᱦᱚᱸ ᱱᱤᱛᱚᱜ ᱡᱟᱹᱯᱤᱫ ᱦᱚᱸ ᱵᱟᱭ ᱡᱟᱹᱯᱤᱫ ᱠᱟᱜ᱾ ᱥᱚᱭᱛᱟᱱ ᱛᱮᱦᱮᱧ 6000 ᱥᱟᱞ ᱯᱟᱨᱚᱢ ᱪᱟᱞᱟᱣ ᱠᱟᱱᱟ, ᱥᱚᱭᱛᱟᱱ ᱵᱟᱭ ᱡᱟᱹᱯᱤᱫ ᱠᱟᱱ᱾ ᱛᱮᱦᱮᱧ ᱫᱚ ᱦᱚᱲ ᱠᱚ ᱩᱱᱤ ᱱᱚᱝᱠᱟᱭ ᱟᱱᱫᱮ ᱥᱟᱞᱮ ᱨᱮ ᱫᱚᱦᱚ ᱟᱠᱟᱫ ᱠᱚᱣᱟ᱾ ᱟᱨ ᱟᱭᱟᱜ ᱚᱠᱟᱴᱟᱜ ᱫᱚ ᱠᱟᱛᱷᱟ ᱠᱚ ᱟᱡ ᱮ ᱵᱮᱱᱟᱣᱮᱫ ᱠᱟᱱ, ᱚᱱᱟ ᱠᱚᱛᱮ ᱩᱱᱠᱩ ᱫᱚ ᱥᱟᱹᱨᱤᱭᱟᱜ ᱠᱷᱚᱡ ᱮᱲᱮᱭᱟᱜ ᱨᱮᱭ ᱟᱹᱜᱩᱭᱮᱫ ᱠᱚᱣᱟ᱾ ᱟᱨ ᱚᱱᱟ ᱤᱭᱟᱹᱛᱮ ᱫᱮᱞᱟ ᱟᱵᱚ ᱚᱱᱟ ᱥᱚᱭᱛᱟᱱᱟᱜ ᱜᱩᱱ ᱪᱚᱞᱚᱱ ᱡᱩᱫᱤ ᱵᱚᱱ ᱵᱟᱲᱟᱭ ᱠᱷᱟᱡ, ᱥᱚᱭᱛᱟᱱᱟᱜ ᱚᱠᱟ ᱞᱮᱠᱟᱛᱮ ᱟᱵᱚᱭ ᱟᱺᱰᱤᱡ ᱮᱫ ᱵᱚᱱ, ᱡᱩᱫᱤ ᱚᱱᱟ ᱵᱚᱱ ᱵᱟᱲᱟᱭ ᱠᱷᱟᱡ, ᱛᱚᱵᱮ ᱥᱚᱭᱛᱟᱱ ᱪᱤᱠᱟ ᱟᱵᱚ ᱵᱚᱱ ᱵᱟᱜᱟᱣ ᱫᱟᱲᱮᱭᱟᱭᱟ ᱤᱥᱚᱨᱟᱜ ᱫᱟᱲᱮ ᱛᱮ᱾ ᱪᱮᱫᱟᱜ ᱡᱮ ᱥᱚᱭᱛᱟᱱᱮ ᱵᱚᱛᱚᱨᱚᱜ ᱠᱟᱱᱟ ᱡᱩᱫᱤ ᱟᱵᱚ ᱩᱱᱤᱭᱟᱜ ᱤᱭᱟᱹ ᱠᱚᱵᱚᱱ ᱵᱟᱲᱟᱭ ᱠᱟᱱᱟ, ᱪᱮᱫᱠᱟ ᱟᱵᱚᱭ ᱟᱺᱰᱤᱡ ᱮᱫ ᱵᱚᱱᱟ ᱥᱮ ᱪᱮᱫᱠᱟᱛᱮ ᱩᱱᱤ ᱟᱵᱚᱭ ᱮᱲᱮᱭᱮᱫ ᱵᱚᱱᱟ᱾ ᱟᱨ ᱚᱱᱟᱛᱮ ᱫᱮᱞᱟ ᱡᱮᱢᱚᱱ ᱥᱚᱭᱛᱟᱱ ᱵᱚᱱ ᱵᱟᱜᱟᱣᱮ ᱟᱨ ᱚᱱᱠᱟᱛᱮ ᱤᱥᱚᱨ ᱥᱮᱫ ᱜᱮᱵᱚᱱ ᱞᱟᱦᱟᱜ ᱟᱨ ᱤᱥᱚᱨᱟᱜ ᱫᱷᱚᱨᱚᱢ ᱡᱤᱭᱚᱱ ᱨᱮᱜᱮ ᱡᱮᱢᱚᱱ ᱡᱟᱭᱡᱩᱜᱽ ᱫᱷᱟᱹᱵᱤᱡ ᱵᱚᱱ ᱛᱟᱦᱮᱱ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱚᱵᱷᱤᱡᱤᱛ ᱦᱚᱛᱮᱛᱮ᱾ ᱥᱟᱹᱨᱤᱜᱮ ᱤᱥᱥᱚᱨ ᱨᱮ ᱡᱟᱢᱟᱲ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ ᱥᱟᱱᱟᱢ ᱚᱠᱛᱮ᱾ ᱱᱚᱰᱮ ᱵᱚᱱ ᱧᱮᱞ ᱞᱮᱠᱷᱟᱡ ᱰᱤᱴᱳᱱᱚᱢᱤ ᱨᱮ ᱟᱭᱢᱟ ᱡᱟᱭᱜᱟ ᱨᱮ ᱱᱚᱝᱠᱟ ᱚᱞ ᱠᱟᱱᱟ, ᱵᱟᱝᱢᱟ ᱤᱥᱥᱚᱨ ᱨᱮ ᱡᱟᱢᱟᱲ ᱡᱟᱹᱨᱩᱲ ᱠᱟᱱ ᱛᱟᱵᱚᱱᱟ᱾ ᱚᱸᱰᱮ ᱵᱚᱱ ᱟᱸᱡᱚᱢ ᱠᱮᱫ ᱰᱤᱴᱳᱱᱚᱢᱤ 10 ᱨᱮᱭᱟᱜ 20, ᱤᱱᱟᱹᱛᱮ 11 ᱨᱮᱭᱟᱜ 22 ᱨᱮᱦᱚᱸ ᱚᱱᱠᱟ ᱜᱮ ᱢᱮᱱᱮᱫ ᱠᱟᱱᱟ, 13 ᱨᱮᱭᱟᱜ 4 ᱨᱮ, ᱰᱤᱴᱳᱱᱚᱢᱤ 30 ᱨᱮᱭᱟᱜ 20 ᱨᱮᱦᱚᱸᱭ ᱢᱮᱱᱮᱫ ᱠᱟᱱᱟ, ᱯᱨᱚᱵᱷᱩ ᱤᱥᱥᱚᱨ ᱨᱮ ᱪᱤᱠᱟ ᱡᱟᱢᱟᱲ ᱟᱠᱟ ᱛᱟᱦᱮᱱ ᱟᱵᱚ ᱫᱚ᱾ ᱡᱮᱞᱮᱠᱟ ᱮᱫᱮᱱ ᱵᱟᱜᱽᱣᱟᱱ ᱨᱮ ᱡᱩᱨᱤᱯᱟᱹᱨᱤ ᱢᱤᱫ ᱟᱠᱟᱭ ᱠᱤᱱ ᱛᱟᱦᱮᱸ ᱠᱟᱱ, ᱚᱱᱟ ᱞᱮᱠᱟ ᱛᱮᱜᱮ ᱤᱥᱥᱚᱨᱮ ᱠᱷᱚᱡᱚᱜ ᱠᱟᱱ ᱩᱱᱤ ᱥᱟᱶᱛᱮ ᱢᱤᱫ ᱟᱠᱟᱭ ᱵᱚᱱ ᱛᱟᱦᱮᱱ᱾ ᱱᱚᱰᱮ ᱵᱚᱱ ᱧᱮᱞ ᱞᱮᱠᱷᱟᱡ ᱛᱤᱱᱟᱹᱜ ᱦᱚᱲ ᱚᱱᱮ ᱵᱟᱞ ᱯᱮᱭᱚᱨ ᱩᱱᱤ ᱠᱚ ᱵᱟᱝ ᱠᱮᱫᱮ ᱟᱨ ᱤᱥᱥᱚᱨ ᱥᱮᱫ ᱯᱟᱹᱛᱭᱟᱹᱣ ᱨᱮᱠᱚ ᱛᱟᱦᱮᱸᱭᱮᱱ, ᱩᱱᱠᱩ ᱫᱚ ᱡᱤᱣᱮᱫ ᱠᱚ ᱛᱟᱦᱮᱸᱭᱮᱱᱟ᱾ ᱟᱨ ᱛᱤᱱᱟᱹᱜ ᱦᱚᱲ ᱚᱱᱮ ᱵᱟᱞ ᱯᱮᱭᱚᱨ ᱠᱚ ᱚᱛᱚᱝ ᱠᱮᱫᱮ, ᱩᱱᱠᱩ ᱫᱚᱠᱚ ᱱᱚᱥᱴᱚᱭᱮᱱᱟ᱾ ᱞᱮᱠᱷᱟᱛᱮ ᱢᱮᱱᱮᱫ ᱠᱟᱱ 24,000 ᱦᱚᱲ ᱜᱟᱱ ᱤᱥᱨᱟᱭᱮᱞᱤ ᱠᱚ ᱠᱷᱚᱱ ᱠᱚ ᱪᱤᱠᱟᱹᱭᱮᱱᱟ ᱠᱚ, ᱱᱚᱥᱴᱚ ᱦᱚᱪᱚᱭᱮᱱᱟ ᱠᱚ᱾ ᱟᱨ ᱱᱚᱰᱮ ᱢᱮᱱᱮᱫ ᱠᱟᱱᱟ ᱤᱥᱥᱚᱨ ᱫᱚᱭ ᱯᱟᱹᱛᱭᱟᱹᱨ ᱜᱮᱭᱟ᱾ ᱟᱨ ᱩᱱᱤ ᱫᱚ ᱟᱵᱚᱭ ᱜᱚᱲᱚ ᱫᱟᱲᱮᱭᱟᱵᱚᱱᱟ ᱧᱩᱨᱩᱜ ᱠᱷᱚᱱ, ᱟᱨᱮ ᱵᱟᱧᱪᱟᱣ ᱵᱚᱱᱟᱭ ᱩᱱᱤ ᱫᱚ ᱧᱩᱨᱩᱜ ᱠᱷᱚᱱ᱾ ᱚᱱᱟᱛᱮ ᱟᱵᱚ ᱫᱚ ᱞᱮᱠ ᱠᱟᱱᱟ, ᱟᱵᱚ ᱫᱚ ᱤᱥᱥᱚᱨ ᱨᱮ ᱡᱟᱢᱟᱲ ᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟ ᱱᱚᱰᱮ ᱛᱤᱱᱨᱮ ᱵᱚᱱ ᱜᱟᱞᱢᱟᱨᱟᱜ ᱠᱷᱟᱡ, ᱠᱟᱹᱭ, ᱤᱱᱟᱹ ᱠᱟᱛᱮ ᱵᱤᱰᱟᱹᱣ ᱟᱨ ᱤᱥᱥᱚᱨ ᱫᱟᱲᱮ ᱵᱟᱵᱚᱫ ᱨᱮ ᱵᱚᱱ ᱜᱟᱞᱢᱟᱨᱟᱜ ᱠᱷᱟᱡ, ᱤᱥᱥᱚᱨ ᱫᱚ ᱟᱵᱚ ᱚᱱᱟ ᱠᱷᱚᱡ ᱪᱤᱠᱟᱹᱭᱮᱫ ᱵᱚᱱᱟᱭ? ᱵᱟᱧᱪᱟᱣᱮᱫ ᱵᱚᱱᱟᱭ᱾ ᱵᱤᱰᱟᱹᱣ ᱦᱤᱡᱩᱜ ᱠᱟᱱ ᱠᱷᱟᱡ ᱚᱸᱰᱮ ᱠᱷᱚᱡ ᱦᱚᱸᱭ ᱫᱩᱜ ᱮᱫ ᱵᱚᱱᱟ, ᱫᱟᱲᱮ ᱮᱢᱟ ᱵᱚᱱ ᱠᱟᱱᱟ, ᱚᱱᱟ ᱠᱷᱚᱱ ᱪᱤᱠᱟ ᱞᱟᱹᱜᱤᱫ? ᱩᱰᱩᱠᱚᱜ ᱞᱟᱹᱜᱤᱫ ᱥᱮ ᱵᱟᱧᱪᱟᱣ ᱞᱟᱹᱜᱤᱫ᱾ ᱚᱱᱟᱛᱮ ᱵᱚᱱ ᱧᱮᱞᱮᱫ ᱠᱟᱱ ᱠᱟᱹᱭ, ᱤᱱᱟᱹ ᱠᱟᱛᱮ ᱚᱱᱟ ᱵᱤᱰᱟᱹᱣ, ᱤᱱᱟᱹ ᱠᱟᱛᱮ ᱤᱥᱚᱨᱟᱜ ᱫᱟᱲᱮ᱾ ᱤᱥᱚᱨᱟᱜ ᱫᱟᱲᱮ ᱫᱚ ᱡᱚᱛᱚ ᱠᱷᱚᱱ ᱪᱤᱠᱟ ᱜᱮᱭᱟ? ᱥᱚᱨᱚᱥ ᱜᱮᱭᱟ᱾ ᱠᱟᱹᱭ ᱠᱷᱚᱱ ᱦᱚᱸ ᱵᱟᱧᱪᱟᱣ ᱫᱟᱲᱮ ᱵᱚᱱᱟ, ᱵᱤᱰᱟᱹᱣ ᱠᱷᱚᱱ ᱦᱚᱸ ᱚᱣᱟᱨ ᱫᱟᱲᱮ ᱵᱚᱱᱟ᱾ ᱚᱱᱟ ᱛᱮᱜᱮ ᱤᱥᱚᱨ ᱨᱮ ᱡᱟᱢᱟᱲᱚᱜ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱᱟ, ᱯᱟᱹᱦᱤᱞ ᱠᱚᱨᱤᱱᱛᱷᱤ 10 ᱨᱮᱭᱟᱜ 13 ᱨᱮ ᱚᱱᱮ ᱚᱞ ᱠᱟᱱ ᱞᱮᱠᱟ, ᱩᱱᱤ ᱫᱚᱭ ᱵᱤᱰᱟᱹᱣ ᱠᱷᱚᱡ ᱩᱰᱩᱠᱚᱜ ᱞᱟᱹᱜᱤᱫ ᱦᱚᱸ ᱪᱤᱠᱟ ᱵᱚᱱᱟ? ᱫᱟᱲᱮ ᱮᱢᱟ ᱵᱚᱱᱟ᱾ ᱵᱤᱰᱟᱹᱣ ᱫᱚ ᱦᱤᱡᱩᱜ ᱜᱮᱭᱟ, ᱢᱮᱱᱠᱷᱟᱡ ᱚᱱᱟ ᱠᱷᱚᱡ ᱩᱰᱩᱠᱚᱜ ᱞᱟᱹᱜᱤᱫ, ᱥᱟᱦᱟᱲᱚᱜ ᱞᱟᱹᱜᱤᱫ ᱦᱚᱸ ᱩᱯᱟᱹᱭ ᱵᱚᱱᱟ᱾ ᱱᱚᱰᱮ ᱵᱚᱱ ᱯᱟᱲᱦᱟᱣᱮᱫ ᱠᱟᱱ ᱠᱷᱟᱡ, ᱰᱤᱭᱩᱴᱮᱨᱳᱱᱚᱢᱤ 13:4 ᱨᱮ ᱢᱮᱱᱮᱫ ᱠᱟᱱᱟ, ᱩᱱᱤ ᱫᱚᱭ ᱦᱚᱨᱦᱚ ᱫᱟᱲᱮᱭᱟᱵᱚᱱᱟ ᱵᱟᱝ ᱛᱚᱦᱚᱫᱚᱜ ᱞᱟᱹᱜᱤᱫ᱾ ᱧᱮᱞ ᱫᱟᱵᱚᱱ, ᱱᱚᱰᱮ ᱵᱚᱱ ᱧᱮᱞᱮᱫ ᱠᱟᱱᱟ, ᱩᱱᱤ ᱫᱚᱭ ᱦᱚᱨᱦᱚ ᱫᱟᱲᱮᱭᱟᱵᱚᱱᱟ᱾ ᱛᱚ ᱩᱱᱟᱹᱜ ᱫᱟᱲᱮᱭᱟ᱾ ᱟᱫᱚᱭ ᱢᱮᱱᱮᱫ ᱠᱟᱱᱟ, ᱱᱚᱰᱮ ᱪᱮᱫ ᱞᱮᱠᱟᱛᱮ ᱤᱥᱚᱨ ᱫᱚ ᱡᱟᱢᱟᱲ ᱠᱟᱭ ᱵᱚᱱ ᱛᱟᱦᱮᱱᱟ? ᱢᱮᱱᱮᱫ ᱠᱟᱱᱟᱭ, ᱠᱚᱭᱡᱚᱝ ᱠᱟᱭ ᱵᱚᱱ, ᱠᱚᱭᱡᱚᱝ ᱵᱚᱱ ᱡᱟᱣᱜᱮ, ᱤᱱᱟᱹ ᱠᱟᱛᱮ ᱤᱥᱚᱨ ᱥᱚᱛᱚ ᱵᱚᱱ ᱰᱩᱸᱰᱷᱟᱹᱣ, ᱩᱱᱤ ᱵᱚᱱ ᱫᱮᱣᱟ ᱥᱮᱣᱟᱭ, ᱟᱨ ᱤᱱᱟᱹ ᱠᱟᱛᱮ ᱩᱱᱤ ᱥᱟᱶᱛᱮ ᱡᱟᱣ ᱜᱮᱵᱚᱱ ᱦᱮᱞ ᱢᱮᱞᱚᱜ, ᱟᱨ ᱚᱱᱠᱟ ᱞᱮᱠᱟᱛᱮ ᱟᱵᱚ ᱫᱚ ᱪᱮᱫ? ᱤᱥᱚᱨ ᱨᱮ ᱡᱟᱢᱟᱲ ᱠᱟᱭ ᱵᱚᱱ ᱛᱟᱦᱮᱸ ᱫᱟᱲᱮᱭᱟᱜᱼᱟ᱾ ᱟᱫᱚ ᱱᱚᱜᱼᱚ ᱱᱚᱣᱟ ᱜᱮ ᱛᱮᱦᱮᱧᱟᱜ ᱱᱚᱣᱟ ᱯᱟᱴ ᱠᱷᱚᱱ ᱵᱚᱱ ᱧᱮᱞᱮᱫ ᱠᱟᱱ, ᱤᱥᱚᱨ ᱨᱮ ᱡᱟᱢᱟᱲ ᱠᱟᱭ ᱫᱚ ᱟᱹᱰᱤ ᱜᱮ ᱡᱟᱹᱨᱩᱲᱟ᱾ ᱱᱚᱣᱟ ᱥᱮᱥᱟ ᱥᱮᱥᱤ ᱚᱠᱛᱮ ᱨᱮ ᱥᱚᱭᱛᱟᱱ ᱫᱚ ᱟᱹᱰᱤ ᱡᱳᱨᱮ ᱞᱟᱜᱟᱣ ᱠᱟᱫᱟ ᱡᱮ ᱟᱵᱚ ᱫᱚ ᱩᱱᱤ ᱟᱡ ᱠᱷᱚᱡ ᱪᱤᱠᱟᱹᱭᱮᱫ ᱵᱚᱱᱟ, ᱤᱥᱚᱨ ᱠᱷᱚᱡ ᱮ ᱵᱷᱟᱝᱴᱟᱣᱮᱫ ᱵᱚᱱᱟᱭ ᱥᱮ ᱯᱷᱟᱨᱟᱠᱮᱫ ᱵᱚᱱ᱾ ᱚᱱᱟᱛᱮ ᱫᱮ ᱵᱚᱱ ᱡᱟᱢᱟᱲ ᱠᱟᱭ ᱵᱚᱱ ᱛᱟᱦᱮᱱ, ᱯᱩᱨᱟᱹ ᱞᱮᱠᱟᱛᱮ ᱵᱚᱱ ᱡᱤᱢᱟᱹᱜ᱾ ᱡᱟᱢᱟᱲ ᱨᱮᱭᱟᱜ ᱫᱚ ᱚᱱᱟ ᱠᱟᱱ ᱜᱮᱭᱟ, ᱢᱟᱱᱮ ᱫᱚ ᱵᱚᱞᱮ ᱯᱩᱨᱟᱹ ᱞᱮᱠᱟᱛᱮ ᱵᱚᱱ ᱥᱩᱯᱨᱩᱛᱚᱜ, ᱡᱤᱢᱟᱹᱜ ᱵᱚᱱ ᱤᱥᱚᱨ ᱴᱷᱮᱱ ᱜᱮ᱾ ᱟᱨ ᱩᱱᱤ ᱜᱮ ᱥᱟᱱᱟᱢ ᱚᱠᱛᱮ ᱨᱮ ᱟᱵᱚᱨᱮᱱ ᱨᱩᱨᱩᱠᱷᱤᱭᱟᱹ ᱫᱚᱭ ᱛᱟᱦᱮᱱ ᱢᱟ᱾ ᱟᱹᱰᱤ ᱢᱚᱡᱽ ᱵᱚᱱ ᱪᱮᱫ ᱠᱮᱫᱟ, ᱤᱥᱚᱨ ᱨᱮ ᱡᱟᱢᱟᱲ ᱠᱟᱱ ᱵᱚᱱ ᱛᱟᱦᱮᱱ ᱥᱟᱹᱨᱤᱜᱮ ᱟᱹᱰᱤ ᱡᱟᱹᱨᱩᱲ ᱠᱟᱱ ᱛᱟᱵᱚᱱᱟ᱾ ᱟᱨ ᱤᱥᱚᱨᱟᱜ ᱠᱟᱛᱷᱟ ᱞᱮᱠᱟ ᱪᱟᱞᱟᱜ ᱦᱩᱭᱩᱜ ᱛᱟᱵᱚᱱᱟ, ᱮᱸᱰᱮᱠᱷᱟᱱ ᱜᱮ ᱡᱤᱣᱮᱫ ᱫᱚᱵᱚᱱ ᱛᱟᱦᱮᱸ ᱫᱟᱲᱮᱭᱟᱜᱼᱟ᱾ ᱫᱮᱞᱟ ᱵᱚᱱ ᱞᱟᱦᱟ ᱥᱮᱭᱟᱜ ᱯᱟᱴ ᱛᱮ, ᱵᱩᱫᱷᱵᱟᱨ ᱦᱤᱞᱳᱜ ᱯᱟᱴ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱚᱠᱟᱨᱮ ᱢᱟᱨᱟᱝ ᱡᱟᱹᱛ ᱨᱮᱱ ᱠᱚ ᱢᱮᱱᱟᱜ ᱠᱚᱣᱟ? ᱟᱫᱚ ᱚᱸᱰᱮ ᱢᱟᱦᱟᱥᱚᱭ ᱢᱮᱱᱟᱭ ᱥᱤᱝᱨᱟᱹᱭ, ᱱᱚᱣᱟ ᱵᱤᱥᱚᱭ ᱛᱮ ᱞᱟᱹᱭ ᱟᱵᱚᱱᱟ᱾ ᱫᱮᱞᱟ, ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞᱟ ᱡᱮ ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱤᱭᱟᱹ ᱫᱷᱟᱹᱨᱛᱤ ᱨᱮᱵᱚᱱ ᱧᱮᱞ ᱞᱮᱠᱷᱟᱡ ᱡᱮ ᱮᱠᱢᱟᱛᱨᱚ ᱡᱮ ᱤᱥᱨᱟᱭᱮᱞ ᱜᱮ ᱢᱟᱨᱟᱝ ᱡᱟᱹᱛ ᱨᱮᱱ ᱫᱚᱠᱚ ᱦᱩᱭ ᱫᱟᱲᱮᱭᱟᱜᱼᱟ᱾ ᱪᱮᱫᱟᱜ ᱡᱮ ᱤᱥᱥᱚᱨ ᱩᱱᱠᱩ ᱜᱮ ᱵᱟᱪᱷᱟᱣ ᱟᱠᱟᱫ ᱠᱚᱣᱟ ᱟᱨ ᱩᱱᱠᱩ ᱜᱮ ᱢᱤᱫᱴᱮᱡ ᱢᱟᱨᱟᱝ ᱡᱟᱹᱛ ᱨᱮᱱ ᱦᱚᱲ ᱫᱚᱠᱚ ᱦᱩᱭ ᱫᱟᱲᱮᱭᱟᱜ ᱠᱟᱱᱟ᱾ ᱟᱨ ᱡᱩᱫᱤ ᱵᱟᱭᱵᱮᱞ ᱢᱮᱱᱟᱜ ᱠᱷᱟᱡ, ᱟᱵᱚ ᱵᱟᱭᱵᱮᱞ ᱠᱷᱚᱡ ᱵᱚᱱ ᱧᱮᱞᱟ, ᱰᱤᱭᱩᱴᱮᱨᱳᱱᱚᱢᱤ 4 ᱨᱮᱱᱟᱜ 5 ᱠᱷᱚᱡ 9, ᱛᱚ ᱱᱚᱰᱮ ᱢᱮᱱᱫᱟ 5 ᱨᱮ, ᱟᱫᱚ ᱧᱮᱞ ᱯᱮ, ᱟᱹᱨᱤ ᱠᱚ ᱟᱨ ᱦᱩᱠᱩᱢ ᱠᱚᱧ ᱪᱮᱫ ᱟᱠᱟᱣᱟᱫ ᱯᱮᱭᱟ, ᱯᱨᱚᱵᱷᱩ ᱤᱧ ᱨᱮᱱ ᱤᱥᱚᱨ ᱦᱩᱠᱩᱢ ᱟᱹᱫᱤᱧ ᱞᱮᱠᱟᱜᱮ, ᱡᱮᱢᱚᱱ ᱫᱚᱠᱷᱚᱞ ᱞᱟᱹᱜᱤᱫ ᱯᱮ ᱵᱚᱞᱚᱜ ᱠᱟᱱ ᱫᱤᱥᱚᱢ ᱨᱮ ᱚᱱᱟ ᱠᱚ ᱞᱮᱠᱟ ᱯᱮ ᱠᱟᱹᱢᱤ᱾ ᱟᱨ ᱱᱚᱰᱮ ᱥᱟᱹᱨᱤᱜᱮ ᱜᱚᱣᱟᱜ ᱠᱟᱛᱷᱟᱭ ᱮᱢᱟᱜ ᱠᱚ ᱛᱟᱦᱮᱱᱟ, ᱡᱮ ᱚᱠᱟᱴᱟᱜ ᱫᱚ ᱵᱚᱱ ᱧᱮᱞ ᱫᱟᱲᱮᱭᱟᱜ ᱠᱟᱱᱟ ᱤᱥᱨᱟᱭᱮᱞ ᱦᱚᱲ ᱡᱮ ᱚᱠᱟ ᱠᱟᱱᱟᱱ ᱫᱤᱥᱚᱢ ᱨᱮ ᱥᱮ ᱠᱟᱱᱟᱱ ᱫᱤᱥᱚᱢ ᱤᱥᱚᱨᱮ ᱜᱚᱣᱟᱜ ᱠᱚ ᱛᱟᱦᱮᱱᱟ, ᱟᱨ ᱚᱱᱟ ᱫᱤᱥᱚᱢ ᱪᱟᱞᱟᱜ ᱞᱟᱹᱜᱤᱫ ᱩᱱᱠᱩ ᱪᱤᱠᱟ ᱠᱮᱫ ᱠᱚᱣᱟ, ᱢᱤᱫᱴᱮᱡ ᱟᱜᱽᱭᱟ ᱥᱮ ᱩᱱᱠᱩ ᱪᱮᱫ ᱦᱩᱠᱩᱢᱮ ᱮᱢᱟᱜ ᱠᱚᱣᱟ᱾ ᱟᱨ ᱚᱱᱟ ᱱᱤᱭᱟᱹᱛᱮ ᱡᱮ ᱚᱱᱟ ᱦᱩᱠᱩᱢ ᱡᱮᱢᱚᱱ ᱟᱯᱮ ᱯᱮ ᱵᱟᱛᱟᱣ, ᱟᱨ ᱚᱠᱟᱴᱟᱜ ᱫᱚ ᱜᱚᱣᱟᱜ ᱠᱟᱛᱷᱟᱧ ᱮᱢ ᱠᱟᱜ ᱯᱮ ᱚᱠᱟ ᱠᱟᱱᱟᱱ ᱫᱮᱥ ᱨᱮ, ᱚᱸᱰᱮ ᱟᱯᱮ ᱯᱮ ᱪᱟᱞᱟᱣ ᱫᱟᱲᱮᱭᱟᱜ᱾ ᱟᱨ ᱚᱱᱟ ᱱᱤᱭᱟᱹᱛᱮ ᱵᱟᱨ ᱵᱟᱨ ᱱᱚᱰᱮ ᱩᱱᱠᱩᱭ ᱢᱮᱛᱟᱣ ᱠᱚ ᱠᱟᱱᱟ, ᱡᱮᱢᱚᱱ ᱩᱱᱠᱩ ᱤᱥᱨᱟᱭᱮᱞ ᱦᱚᱲ ᱡᱮᱢᱚᱱ ᱠᱚ ᱵᱩᱡᱷᱟᱹᱣ ᱫᱟᱲᱮᱭᱟᱜ ᱡᱮ ᱟᱯᱮ ᱫᱚ ᱢᱤᱫᱴᱮᱡ ᱵᱟᱪᱷᱟᱣ ᱦᱚᱲ ᱥᱮ ᱢᱤᱫᱴᱮᱡ ᱟᱯᱮ ᱠᱷᱟᱥ ᱦᱚᱲ ᱠᱟᱱᱟ ᱯᱮ ᱤᱧ ᱨᱮᱱ, ᱟᱯᱮᱧ ᱵᱟᱪᱷᱟᱣ ᱟᱠᱟᱫ ᱯᱮᱭᱟ᱾ ᱟᱨ ᱱᱤᱭᱟᱹ ᱫᱷᱟᱹᱨᱛᱤ ᱨᱮᱱ ᱥᱮ ᱱᱤᱭᱟᱹ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱠᱚᱣᱟ, ᱟᱨ ᱡᱮᱢᱚᱱ ᱩᱱᱠᱩ ᱦᱚᱲ ᱞᱮᱠᱟ ᱫᱚ ᱟᱯᱮ ᱫᱚ ᱵᱟᱯᱮ ᱦᱩᱭᱩᱜ, ᱪᱮᱫᱟᱜ ᱡᱮ ᱟᱯᱮᱧ ᱵᱟᱪᱷᱟᱣ ᱟᱠᱟᱫ ᱯᱮᱭᱟ᱾ ᱟᱨ ᱟᱯᱮ ᱨᱮᱱ ᱟᱰᱮ ᱯᱟᱥᱮ ᱦᱚᱲ ᱟᱨ ᱱᱤᱭᱟᱹ ᱫᱷᱟᱹᱨᱛᱤ ᱨᱮᱱ ᱠᱷᱚᱡ ᱟᱨ ᱟᱯᱮ ᱫᱚ ᱡᱮᱢᱚᱱ ᱚᱠᱚᱭᱴᱟᱜ ᱫᱚ ᱡᱤᱣᱮᱫ ᱤᱥᱥᱚᱨ ᱟᱯᱮ ᱯᱮ ᱥᱮᱵᱟᱣᱟᱭ, ᱟᱨ ᱡᱮᱢᱚᱱ ᱩᱱᱠᱩ ᱠᱚ ᱧᱮᱞ ᱫᱟᱲᱮ ᱯᱮ ᱡᱮ ᱟᱯᱮᱣᱟᱜ ᱩᱫᱟᱦᱚᱨᱚᱱ, ᱟᱨ ᱟᱯᱮᱭᱟᱜ ᱩᱫᱟᱦᱚᱨᱚᱱ ᱧᱮᱞᱛᱮ ᱟᱨ ᱩᱱᱠᱩ ᱠᱚ ᱵᱤᱥᱣᱟᱹᱥ ᱫᱟᱲᱮᱭᱟᱜ ᱢᱮᱱᱛᱮ᱾ ᱟᱨ ᱡᱩᱫᱤ ᱟᱯᱮ ᱴᱷᱮᱡ ᱵᱟᱭᱵᱮᱞ ᱢᱮᱱᱟᱜ ᱠᱷᱟᱡ, ᱟᱵᱚ ᱵᱟᱭᱵᱮᱞ ᱨᱮᱵᱚᱱ ᱧᱮᱞᱟ ᱡᱮ ᱩᱫᱟᱦᱚᱨᱚᱱ ᱵᱟᱨ ᱯᱮ ᱴᱷᱮᱡ ᱮᱢ ᱠᱟᱱᱟ ᱵᱟᱭᱵᱮᱞ ᱨᱮ ᱤᱥᱥᱚᱨ᱾ ᱟᱨ ᱟᱵᱚ ᱵᱚᱱ ᱧᱮᱞ ᱫᱟᱲᱮᱭᱟᱜᱼᱟ ᱡᱮ ᱟᱵᱨᱟᱦᱟᱢ, ᱩᱱᱤ ᱦᱚᱸ ᱜᱚᱣᱟᱜ ᱠᱟᱛᱷᱟᱭ ᱮᱢᱟᱣᱟᱫᱮ ᱛᱟᱦᱮᱱᱟ, ᱛᱤᱨᱮ ᱦᱟᱲᱟᱢ ᱵᱩᱰᱷᱤ ᱚᱠᱛᱮ ᱨᱮ ᱢᱤᱫᱴᱮᱡ ᱜᱤᱫᱽᱨᱟᱹ ᱠᱤᱱ ᱧᱟᱢ ᱠᱮᱫᱮᱭᱟ, ᱟᱨ ᱤᱥᱥᱚᱨ ᱫᱚ ᱩᱱᱤ ᱢᱤᱫᱴᱮᱡ ᱮᱠᱟᱯᱩᱛ ᱦᱚᱯᱚᱱ ᱥᱮ ᱜᱤᱫᱽᱨᱟᱹ ᱩᱱᱤ ᱫᱟᱲᱮ ᱞᱟᱹᱜᱤᱫ ᱠᱤᱱ ᱢᱮᱛᱟᱣᱟᱫᱮ ᱛᱟᱦᱮᱱᱟ᱾ ᱟᱨ ᱩᱱᱤ ᱜᱤᱫᱽᱨᱟᱹ ᱠᱤᱱ ᱪᱤᱠᱟ ᱠᱮᱫᱮᱭᱟ? ᱫᱟᱲᱮ ᱠᱮᱫᱮ ᱠᱤᱱ᱾ ᱮᱱ ᱨᱮᱦᱚᱸ ᱟᱵᱨᱟᱦᱟᱢ ᱫᱚ ᱵᱟᱭ ᱠᱚᱭᱚᱜ ᱨᱩᱣᱟᱹᱲ ᱫᱟ, ᱵᱟᱭ ᱠᱚᱭᱚᱜ ᱨᱩᱣᱟᱹᱲ ᱞᱮᱫᱟ, ᱟᱨ ᱩᱱᱤ ᱵᱤᱥᱣᱟᱹᱥ ᱛᱮ ᱩᱱᱤ ᱫᱟᱲᱮ ᱠᱮᱫᱮᱭᱟ᱾ ᱟᱨ ᱚᱱᱠᱟ ᱞᱮᱠᱟ ᱡᱩᱫᱤ ᱟᱵᱚ ᱵᱚᱱ ᱧᱮᱞ ᱞᱮᱠᱷᱟᱡ ᱡᱮ ᱡᱮᱱᱮᱥᱤᱥ 12 ᱨᱮᱱᱟᱜ 1 ᱠᱷᱚᱡ 3, ᱟᱨ ᱯᱨᱚᱵᱷᱩ ᱫᱚ ᱟᱵᱨᱟᱦᱟᱢ ᱢᱮᱛᱟᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢᱨᱮᱱ ᱯᱮᱲᱟ ᱯᱟᱹᱨᱦᱟᱹᱣ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱫᱤᱥᱚᱢ ᱛᱮ᱾ 2 ᱨᱮ ᱢᱮᱱᱫᱟ, ᱢᱟᱨᱟᱝ ᱚᱠᱚᱡ ᱡᱟᱹᱛᱤᱧ ᱦᱩᱭ ᱚᱪᱚ ᱢᱮᱭᱟ, ᱟᱨᱤᱧ ᱵᱷᱚᱨᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ, ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱨ 3 ᱨᱮ ᱢᱮᱱᱫᱟ, ᱟᱢ ᱵᱷᱚᱨᱟᱢ ᱠᱚᱫᱚ ᱵᱷᱚᱨ ᱟᱠᱚᱣᱟ, ᱟᱨ ᱟᱢ ᱟᱥᱤᱥᱟᱢ ᱠᱚᱫᱚᱧ ᱟᱥᱤᱥ ᱠᱚᱣᱟ, ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚᱫᱚᱧ ᱟᱢᱨᱮ ᱵᱷᱚᱨᱟᱱ ᱠᱚ ᱦᱩᱭᱩᱜ ᱠᱚᱣᱟ ᱥᱮᱠᱚ ᱦᱩᱭᱩᱜᱼᱟ᱾ ᱟᱨ ᱱᱚᱰᱮ ᱫᱚ ᱥᱟᱹᱨᱤᱜᱮ ᱟᱵᱚ ᱵᱚᱱ ᱧᱮᱞ ᱠᱮᱫᱟ ᱡᱮ ᱥᱟᱹᱨᱤᱜᱮ ᱟᱨ ᱟᱵᱨᱟᱦᱟᱢ ᱡᱮ ᱚᱠᱟ ᱟᱭᱟᱜ ᱡᱟᱭᱜᱟ ᱠᱷᱚᱡ ᱥᱮ ᱟᱭᱟᱜ ᱚᱲᱟᱜ ᱰᱤᱸᱰᱟᱹ ᱚᱱᱟ ᱵᱟᱹᱜᱤ ᱠᱟᱛᱮ ᱥᱮ ᱤᱥᱥᱚᱨ ᱚᱠᱟ ᱡᱟᱭᱜᱟ ᱨᱮ ᱢᱮᱛᱟᱣᱫᱮ ᱛᱟᱦᱮᱱ ᱪᱟᱞᱟᱜ, ᱟᱨ ᱚᱱᱟ ᱡᱟᱭᱜᱟ ᱨᱮ ᱩᱱᱤ ᱫᱚ ᱪᱤᱠᱟᱹᱭᱮᱱᱟ? ᱪᱟᱞᱟᱣᱱᱟᱭ᱾ ᱟᱨ ᱩᱱᱤᱭᱟᱜ ᱠᱟᱛᱷᱟ ᱞᱮᱠᱟᱭ ᱪᱟᱞᱟᱣᱮᱱ ᱛᱮ ᱟᱨ ᱩᱱᱤ ᱵᱷᱚᱨ ᱛᱮ ᱯᱮᱨᱮᱡ ᱤᱫᱤᱭᱟ᱾ ᱟᱨ ᱩᱱᱤ ᱢᱮᱛᱟᱣᱫᱮᱭᱟ ᱡᱮ ᱟᱢᱨᱮᱱ ᱛᱤᱱᱟᱹᱜ ᱢᱮᱱᱟᱜ ᱠᱚᱣᱟ ᱵᱚᱝᱥ ᱥᱮ ᱟᱢᱨᱮᱱ ᱛᱤᱱᱟᱹᱜ ᱦᱚᱲ ᱢᱮᱱᱟᱜ ᱠᱚᱣᱟ ᱡᱮ ᱟᱢ ᱫᱚᱧ ᱪᱤᱠᱟᱢᱟ, ᱟᱥᱤᱥ ᱥᱮ ᱟᱨ ᱵᱷᱚᱨ ᱛᱤᱧ ᱯᱮᱨᱮᱡ ᱢᱮᱭᱟ ᱢᱮᱱᱛᱮ᱾ ᱥᱮ ᱤᱥᱥᱚᱨ ᱤᱥᱨᱟᱭᱮᱞ ᱦᱚᱲ ᱞᱟᱹᱜᱤᱫ ᱥᱮ ᱟᱵᱚ ᱞᱟᱹᱜᱤᱫ ᱢᱤᱫᱴᱮᱡ ᱡᱤᱱᱤᱥ ᱜᱮ ᱮᱢ ᱠᱟᱱᱟ, ᱡᱮ ᱤᱥᱨᱟᱭᱮᱞ ᱛᱟᱞᱟᱨᱮ ᱡᱤᱥᱩ ᱢᱟᱹᱥᱤᱭ ᱠᱩᱞ ᱠᱮᱫᱮᱭᱟ᱾ ᱟᱨ ᱡᱮᱢᱚᱱ ᱩᱱᱠᱩ ᱤᱥᱨᱟᱭᱮᱞ ᱦᱚᱲ ᱡᱮᱢᱚᱱ ᱡᱤᱥᱩ ᱢᱟᱹᱥᱤ ᱧᱮᱞᱛᱮ ᱟᱨ ᱡᱮᱢᱚᱱ ᱢᱤᱫᱴᱮᱡ ᱢᱟᱨᱥᱟᱞ ᱰᱟᱦᱟᱨ ᱛᱮᱠᱚ ᱯᱟᱸᱡᱟᱭ ᱥᱮ ᱥᱟᱹᱨᱤ ᱰᱟᱦᱟᱨ ᱨᱮᱠᱚ ᱪᱟᱞᱟᱣ ᱫᱟᱲᱮᱭᱟᱜᱼᱟ ᱢᱮᱱᱛᱮ᱾ ᱟᱨ ᱟᱵᱚ ᱦᱚᱸ ᱱᱚᱰᱮ ᱟᱵᱚ ᱱᱤᱭᱟᱹᱜᱮ ᱢᱮᱛᱟ ᱵᱚᱱ ᱠᱟᱱᱟ ᱡᱮ ᱟᱵᱚ ᱦᱚᱸ ᱛᱚ ᱡᱤᱥᱩ ᱢᱟᱹᱥᱤ ᱱᱤᱭᱟᱹ ᱫᱷᱟᱹᱨᱛᱤ ᱨᱮᱭ ᱠᱩᱞ ᱠᱮᱫᱮᱭᱟ ᱡᱮᱢᱚᱱ ᱩᱱᱤᱭᱟᱜ ᱤᱪᱪᱷᱟ ᱞᱮᱠᱟᱜᱮ ᱟᱵᱚ ᱵᱚᱱ ᱪᱟᱞᱟᱣ ᱫᱟᱲᱮᱭᱟᱜ᱾ ᱟᱨ ᱡᱮᱢᱚᱱ ᱤᱥᱨᱟᱭᱮᱞ ᱦᱚᱲ ᱞᱮᱠᱟ ᱥᱮ ᱟᱵᱚ ᱦᱚᱸ ᱢᱤᱫᱴᱮᱱ ᱤᱥᱨᱟᱭᱮᱞ ᱡᱟᱹᱛ ᱠᱟᱱ ᱜᱮᱭᱟ ᱵᱚᱱ, ᱟᱨ ᱡᱮᱢᱚᱱ ᱟᱵᱚ ᱢᱤᱫᱴᱮᱡ ᱩᱫᱟᱦᱚᱨᱚᱱ ᱥᱮ ᱢᱤᱫᱴᱮᱡ ᱡᱤᱥᱩ ᱢᱟᱹᱥᱤ ᱥᱮ ᱱᱤᱭᱟᱹ ᱫᱷᱟᱹᱨᱛᱤ ᱨᱮ ᱠᱩᱞ ᱠᱮᱫᱮᱭᱟ ᱡᱮᱢᱚᱱ ᱩᱱᱤᱭᱟᱜ ᱤᱪᱪᱷᱟ ᱞᱮᱠᱟ ᱥᱮ ᱩᱱᱤᱭᱟᱜ ᱥᱟᱹᱨᱤ ᱰᱟᱦᱟᱨ ᱥᱮ ᱩᱱᱤ ᱚᱠᱟᱴᱟᱜ ᱥᱟᱹᱨᱤ ᱡᱤᱱᱤᱥᱮ ᱮᱢᱟᱵᱚᱱ ᱠᱟᱱᱟ ᱥᱮ ᱚᱱᱟ ᱡᱤᱱᱤᱥ ᱡᱮᱢᱚᱱ ᱟᱵᱚ ᱢᱚᱱ ᱚᱱᱛᱚᱨ ᱨᱮᱵᱚᱱ ᱫᱚᱦᱚᱭ᱾ ᱱᱚᱰᱮ ᱵᱚᱱ ᱪᱮᱫ ᱠᱮᱫ ᱵᱚᱭᱦᱟ ᱥᱤᱝᱨᱟᱹᱭ ᱦᱚᱛᱮᱛᱮ ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ ᱢᱮᱱᱛᱮ᱾ ᱥᱟᱹᱨᱤᱜᱮ ᱧᱮᱞ ᱞᱮᱠᱷᱟᱡ ᱵᱚᱱ ᱤᱛᱤᱦᱟᱥ ᱠᱚ, ᱤᱥᱨᱟᱭᱮᱞᱤ ᱠᱚᱫᱚ ᱟᱹᱰᱤ ᱢᱟᱨᱟᱝ ᱞᱮᱠᱷᱟ ᱞᱮᱠᱟ ᱫᱚ ᱵᱟᱠᱚ ᱛᱟᱦᱮᱸ ᱠᱟᱱᱟ, ᱦᱩᱰᱤᱧ ᱜᱮᱠᱚ ᱛᱟᱦᱮᱸ ᱠᱟᱱᱟ᱾ ᱢᱮᱱᱠᱷᱟᱱ ᱤᱥᱥᱚᱨ ᱫᱚ ᱩᱱᱠᱩ ᱡᱟᱭᱜᱟ ᱵᱟᱪᱷᱟᱣ ᱠᱮᱫ ᱠᱚᱣᱟᱭ, ᱦᱚᱦᱚᱣᱟᱫ ᱠᱚᱣᱟᱭ᱾ ᱟᱹᱰᱤ ᱢᱟᱨᱟᱝ ᱯᱚᱱᱛᱷᱟ ᱤᱥᱥᱚᱨᱟᱜ᱾ ᱟᱨ ᱯᱚᱱᱛᱷᱟ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱱᱩᱠᱩ ᱤᱥᱨᱟᱭᱮᱞᱤ ᱠᱚᱫᱚ ᱤᱥᱥᱚᱨᱟᱜ ᱥᱚᱨᱚᱥ ᱜᱩᱱ ᱠᱚᱠᱚ ᱥᱚᱫᱚᱨ, ᱤᱥᱥᱚᱨᱟᱜ ᱦᱟᱦᱟᱲᱟ ᱠᱟᱹᱢᱤ ᱠᱚ, ᱚᱱᱟ ᱠᱚ ᱞᱟᱹᱭ ᱥᱚᱫᱚᱨ᱾ ᱱᱚᱰᱮ ᱵᱚᱱ ᱧᱮᱞ ᱞᱮᱠᱷᱟᱡ ᱵᱚᱞᱮ ᱚᱠᱚᱭ ᱵᱚᱸᱜᱟ ᱥᱮᱣᱟ ᱦᱚᱲ ᱠᱚ ᱛᱟᱦᱮᱸ ᱠᱟᱱ, ᱩᱱᱠᱩ ᱫᱚ ᱵᱩᱨᱩ, ᱫᱷᱤᱨᱤ ᱟᱨ ᱢᱩᱨᱩᱫ ᱟᱨ ᱮᱢᱟᱱ ᱛᱮᱭᱟᱜ ᱠᱚ ᱥᱮᱣᱟᱣᱫᱟ᱾ ᱢᱮᱱᱠᱷᱟᱱ ᱤᱥᱨᱟᱭᱮᱞ ᱠᱚ ᱫᱚ ᱡᱤᱣᱮᱫ ᱤᱥᱚᱨ ᱠᱚ ᱥᱮᱣᱟ ᱫᱮᱭᱟ᱾ ᱟᱨ ᱤᱥᱚᱨ ᱫᱚ ᱱᱚᱜᱼᱚ ᱱᱚᱣᱟᱭ ᱠᱷᱚᱡᱚᱜ ᱠᱟᱱ ᱛᱟᱦᱮᱱ, ᱵᱚᱞᱮ ᱡᱤᱣᱮᱫ ᱤᱥᱚᱨ ᱜᱮᱠᱚ ᱥᱮᱣᱟᱭᱟ᱾ ᱢᱮᱱᱠᱷᱟᱱ ᱵᱚᱱ ᱧᱮᱞ ᱠᱮᱫᱟ ᱟᱨ ᱵᱚᱱ ᱪᱮᱫ ᱠᱮᱫᱟ, ᱱᱩᱠᱩ ᱤᱥᱨᱟᱭᱮᱞᱤ ᱠᱚ ᱢᱚᱫᱽ ᱠᱷᱚᱱ ᱦᱚᱸ ᱟᱹᱰᱤ ᱟᱭᱢᱟ ᱚᱠᱚᱭ ᱫᱚᱠᱚ ᱛᱟᱦᱮᱸ ᱠᱟᱱ, ᱩᱱᱠᱩ ᱫᱚ ᱩᱱᱤ ᱵᱟᱞ ᱯᱮᱚᱨ ᱥᱮᱫ ᱠᱚ ᱜᱷᱟᱸᱡᱮᱲᱮᱱ ᱟᱨ ᱩᱱᱤ ᱦᱚᱸᱠᱚ ᱥᱮᱣᱟᱣᱟᱫᱮ ᱟᱨ ᱩᱱᱠᱩ ᱫᱚ ᱱᱚᱥᱴᱚ ᱦᱚᱪᱚᱭᱮᱱᱟ ᱠᱚ᱾ ᱢᱮᱱᱠᱷᱟᱱ ᱛᱤᱱᱟᱹᱜ ᱫᱚ ᱤᱥᱚᱨ ᱠᱚ ᱫᱮᱣᱟ ᱥᱮᱣᱟᱫᱮ, ᱩᱱᱠᱩ ᱫᱚ ᱡᱤᱣᱮᱫ ᱠᱚ ᱛᱟᱦᱮᱸ ᱠᱟᱱ, ᱠᱚ ᱛᱟᱦᱮᱸᱭᱮᱱᱟ᱾ ᱱᱚᱰᱮ ᱢᱮᱱᱫᱟ ᱱᱚᱝᱠᱟ ᱞᱮᱠᱟ, ᱯᱟᱹᱦᱤᱞ ᱠᱟᱛᱮ ᱤᱥᱚᱨ ᱫᱚᱭ ᱠᱷᱚᱡᱚᱜ ᱠᱟᱱᱟ ᱵᱟᱝᱢᱟ ᱡᱮ ᱤᱥᱨᱟᱭᱮᱞᱤ ᱠᱚᱫᱚ ᱤᱥᱚᱨ ᱥᱩᱨ ᱨᱮᱠᱚ ᱛᱟᱦᱮᱱ᱾ ᱡᱮᱞᱮᱠᱟ ᱤᱥᱚᱨ ᱫᱚ ᱚᱱᱟ ᱥᱚᱱᱚᱛ ᱴᱷᱟᱹᱭ ᱥᱮ ᱢᱚᱱᱫᱤᱨᱮ ᱵᱮᱱᱟᱣ ᱠᱮᱫᱟ, ᱩᱱᱠᱩ ᱛᱟᱞᱟᱨᱮ ᱜᱤᱨᱟᱹᱵᱟᱥᱚᱜ ᱮ ᱢᱮᱱ ᱠᱮᱫᱟ᱾ ᱟᱨ ᱤᱥᱚᱨ ᱠᱷᱚᱡᱚᱜ ᱠᱟᱱ ᱛᱟᱦᱮᱸᱫ ᱤᱥᱨᱟᱭᱮᱞᱤ ᱠᱚᱦᱚᱸ ᱤᱥᱚᱨ ᱥᱩᱨ ᱨᱮᱠᱚ ᱛᱟᱦᱮᱸᱫ᱾ ᱤᱱᱟᱹ ᱠᱟᱛᱮ ᱢᱮᱱᱮᱫ ᱫᱚᱥᱟᱨᱟᱜ ᱫᱚᱭ ᱢᱮᱱᱫᱟ, ᱰᱤᱴᱳᱱᱚᱢᱤ 4:8 ᱨᱮᱵᱚᱱ ᱧᱮᱞ ᱞᱮᱠᱷᱟᱱ ᱵᱚᱱ ᱧᱟᱢᱟ, ᱢᱮᱱᱮᱫ ᱠᱟᱱᱟᱭ ᱤᱥᱚᱨᱟᱜ ᱟᱹᱱ ᱟᱹᱨᱤ ᱠᱚ ᱥᱮ ᱦᱩᱠᱩᱢ ᱠᱚ ᱥᱮ ᱩᱱᱤᱭᱟᱜ ᱵᱤᱪᱟᱹᱨ ᱠᱚᱫᱚ ᱪᱤᱠᱟ ᱜᱮᱭᱟ? ᱚᱱᱟ ᱫᱚ ᱱᱤᱨᱟᱹ ᱜᱮᱛᱟᱭᱟ, ᱩᱱᱤᱭᱟᱜ ᱟᱹᱱ ᱠᱚᱫᱚ᱾ ᱱᱚᱜᱼᱚ ᱱᱚᱣᱟ ᱫᱚ ᱫᱚᱦᱚ ᱡᱟᱹᱨᱩᱲ ᱠᱟᱱᱟ, ᱟᱹᱰᱤ ᱵᱤᱥᱮᱥ ᱜᱮᱭᱟ᱾ ᱚᱱᱟᱛᱮ ᱱᱚᱰᱮ ᱵᱚᱱ ᱧᱮᱞ ᱠᱮᱫᱟ ᱡᱮ ᱤᱥᱨᱟᱭᱮᱞᱤ ᱠᱚ ᱚᱠᱚᱭ ᱫᱚᱠᱚ ᱵᱟᱪᱷᱟᱣ ᱦᱚᱪᱚ ᱟᱠᱟᱱ, ᱩᱱᱠᱩ ᱫᱚ ᱤᱥᱚᱨᱟᱜ ᱦᱟᱦᱟᱲᱟ ᱠᱟᱹᱢᱤ ᱠᱚ ᱞᱟᱹᱭ ᱯᱟᱥᱱᱟᱣ, ᱡᱮᱞᱮᱠᱟ ᱟᱹᱭᱩᱨ ᱠᱮᱫ ᱠᱚ ᱟᱹᱰᱤ ᱦᱟᱦᱟᱲᱟ ᱞᱮᱠᱟ ᱛᱮᱜᱮ, ᱢᱟᱨᱟᱝ ᱢᱟᱨᱟᱝ ᱮ ᱠᱟᱹᱢᱤ ᱠᱮᱫ ᱩᱱᱠᱩᱣᱟᱜ ᱡᱤᱭᱚᱱ ᱨᱮ, ᱟᱨ ᱚᱱᱟ ᱠᱚ ᱡᱮᱢᱚᱱ ᱠᱚ ᱫᱤᱥᱟᱹ ᱫᱟᱲᱮᱭᱟᱜ ᱟᱨ ᱦᱚᱲ ᱠᱚᱠᱚ ᱞᱟᱹᱭ ᱟᱠᱚ᱾ ᱟᱫᱚ ᱱᱚᱜᱼᱚ ᱱᱚᱣᱟ ᱜᱮ ᱛᱟᱦᱮᱸ ᱠᱟᱱᱟ ᱟᱥᱚᱞ ᱯᱚᱱᱛᱷᱟ ᱫᱚ᱾ ᱢᱮᱱᱠᱷᱟᱱ ᱵᱚᱱ ᱧᱮᱞ ᱠᱮᱫᱟ ᱟᱭᱢᱟ ᱚᱠᱛᱮ ᱤᱥᱨᱟᱭᱮᱞ ᱠᱚᱫᱚ ᱠᱚ ᱜᱷᱟᱸᱡᱮᱲ ᱮᱱᱟ, ᱚᱠᱚᱭ ᱫᱚ ᱢᱤᱫᱴᱮᱱ ᱢᱟᱨᱥᱟᱞ ᱢᱮᱱᱛᱮ ᱠᱚ ᱦᱚᱦᱚ ᱦᱚᱪᱚᱭᱮᱱ, ᱢᱮᱱᱠᱷᱟᱱ ᱩᱱᱠᱩ ᱫᱚ ᱚᱱᱟ ᱢᱟᱨᱥᱟᱞ ᱵᱟᱠᱚ ᱥᱚᱫᱚᱨ ᱫᱟᱲᱮᱭᱟᱫᱟ᱾ ᱟᱨ ᱱᱤᱭᱟᱹ ᱵᱚᱱ ᱟᱸᱡᱚᱢ ᱠᱮᱫᱟ ᱵᱟᱝᱢᱟ ᱟᱵᱨᱟᱦᱟᱢᱟᱜ ᱵᱚᱝᱥ ᱠᱷᱚᱱ ᱜᱮ ᱢᱤᱫᱴᱮᱱ ᱵᱟᱵᱟᱧᱪᱟᱣᱤᱡ ᱢᱟᱥᱟᱭᱟ ᱚᱠᱚᱭᱴᱟᱜ ᱫᱚ ᱱᱚᱣᱟ ᱫᱷᱟᱹᱨᱛᱤ ᱨᱮ ᱦᱤᱡᱩᱜ, ᱟᱨ ᱱᱚᱣᱟ ᱦᱚᱸ ᱜᱚᱜ ᱟᱠᱟᱫ ᱛᱟᱦᱮᱸ ᱠᱟᱱᱟ, ᱟᱵᱨᱟᱦᱟᱢᱟᱜ ᱵᱚᱝᱥ ᱥᱮ ᱩᱱᱤᱭᱟᱜ ᱢᱟᱭᱟᱢ ᱠᱷᱚᱱ ᱜᱮ ᱱᱩᱭ ᱵᱟᱵᱟᱧᱪᱟᱣᱤᱡ ᱫᱚ ᱦᱤᱡᱩᱜᱼᱟ ᱱᱚᱣᱟ ᱫᱷᱟᱹᱨᱛᱤ ᱨᱮ, ᱢᱤᱫᱴᱮᱱ ᱢᱟᱨᱥᱟᱞ ᱢᱮᱱᱛᱮ ᱟᱨ ᱢᱤᱫᱴᱮᱱ ᱵᱟᱵᱟᱧᱪᱟᱣᱤᱡ ᱢᱮᱱ ᱠᱟᱛᱮ᱾ ᱟᱨ ᱛᱮᱦᱮᱧ ᱱᱚᱣᱟ ᱯᱤᱲᱦᱤ ᱨᱮ ᱟᱵᱚ ᱢᱮᱱᱟᱜ ᱵᱚᱱ, ᱮᱸᱰᱮᱠᱷᱟᱱ ᱟᱵᱚ ᱦᱚᱸ ᱚᱱᱟ ᱥᱟᱹᱨᱤᱭᱟᱜ ᱵᱚᱱ ᱧᱟᱢ ᱠᱟᱜ ᱠᱷᱟᱡ ᱟᱵᱚ ᱫᱚ ᱢᱤᱫᱴᱮᱱ ᱜᱚᱦᱟ ᱦᱩᱭᱩᱜ ᱡᱟᱹᱨᱩᱲ ᱠᱟᱱᱟ᱾ ᱡᱮᱞᱮᱠᱟ ᱤᱥᱨᱟᱭᱮᱞᱤ ᱠᱚᱣᱟᱜ ᱟᱸᱥ ᱛᱟᱦᱮᱸ ᱠᱟᱱᱟ, ᱤᱥᱨᱟᱭᱮᱞᱤ ᱠᱚ ᱨᱮ ᱤᱥᱚᱨᱟᱜ ᱫᱚ ᱟᱹᱰᱤ ᱢᱟᱨᱟᱝ ᱯᱚᱱᱛᱷᱟ ᱛᱟᱦᱮᱸ ᱠᱟᱱᱟ, ᱢᱟᱱᱮ ᱩᱱᱠᱩ ᱫᱚ ᱠᱚ ᱵᱟᱪᱷᱟᱣ ᱦᱚᱪᱚ ᱟᱠᱟᱱ ᱤᱥᱚᱨᱟᱜ ᱚᱱᱟ ᱠᱟᱹᱢᱤ ᱯᱩᱨᱟᱹᱣ ᱞᱟᱹᱜᱤᱫ᱾ ᱟᱨ ᱛᱮᱦᱮᱧ ᱫᱚ ᱟᱵᱚ ᱨᱮᱦᱚᱸ ᱚᱱᱟ ᱵᱷᱟᱨ ᱫᱚ ᱢᱮᱱᱟᱜᱼᱟ, ᱡᱮᱢᱚᱱ ᱱᱚᱣᱟ ᱧᱩᱛ ᱨᱮ ᱢᱮᱱᱟᱜ ᱦᱚᱲ ᱠᱚ ᱴᱷᱮᱱ, ᱚᱠᱚᱭ ᱵᱚᱸᱜᱟ ᱵᱩᱨᱩ ᱠᱚ ᱥᱮᱵᱟᱣ ᱠᱟᱱ ᱩᱱᱠᱩ ᱴᱷᱮᱱ ᱡᱤᱣᱮᱫ ᱤᱥᱚᱨ ᱵᱚᱱ ᱪᱤᱠᱟ ᱫᱟᱲᱮᱭᱟᱜᱼᱟ? ᱥᱚᱫᱚᱨ ᱫᱟᱲᱮᱭᱟᱜᱼᱟ᱾ ᱫᱮᱞᱟ ᱵᱚᱱ ᱞᱩᱠᱠᱷᱤᱵᱟᱨ ᱦᱤᱞᱳᱜ ᱯᱟᱴ ᱛᱮ᱾ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱟᱯᱮᱭᱟᱜ ᱟᱹᱠᱤᱞ ᱟᱨ ᱟᱯᱮᱭᱟᱜ ᱵᱩᱡᱽ᱾ ᱟᱫᱚ ᱱᱚᱣᱟ ᱵᱤᱥᱚᱭ ᱛᱮ ᱚᱵᱷᱤᱡᱤᱛ ᱢᱟᱦᱟᱥᱚᱭ ᱥᱚᱢᱚᱭ ᱤᱧ ᱮᱢᱟᱭ ᱠᱟᱱᱟ, ᱱᱚᱣᱟᱭ ᱪᱮᱫ ᱟᱵᱚᱱᱟ᱾ ᱱᱚᱰᱮ ᱵᱚᱱ ᱧᱟᱢ ᱮᱫᱟ ᱟᱯᱮᱭᱟᱜ ᱟᱹᱠᱤᱞ ᱟᱨ ᱟᱯᱮᱭᱟᱜ ᱵᱩᱡᱽ᱾ ᱱᱚᱣᱟ ᱵᱤᱥᱚᱭ ᱛᱮ ᱟᱵᱚ ᱛᱮᱦᱮᱧ ᱵᱚᱱ ᱪᱮᱫᱟ᱾ ᱟᱨ ᱱᱚᱰᱮ ᱟᱵᱚ ᱵᱚᱱ ᱧᱮᱞ ᱮᱫᱟ ᱡᱮ ᱟᱹᱠᱤᱞ, ᱵᱩᱡᱽ ᱟᱨ ᱚᱠᱟᱴᱟᱜ ᱫᱚ ᱵᱩᱫᱽᱫᱷᱤ ᱮᱢᱚᱜ ᱫᱚ ᱚᱠᱚᱭ ᱠᱟᱱᱟᱭ? ᱛᱮᱦᱮᱧ ᱵᱚᱱ ᱧᱮᱞ ᱞᱮᱠᱷᱟᱡ ᱤᱥᱥᱚᱨ ᱵᱟᱵᱟ ᱜᱮ᱾ ᱛᱮᱦᱮᱧ ᱟᱭᱢᱟ ᱞᱟᱹᱴᱩ ᱞᱟᱹᱴᱩ ᱥᱟᱭᱮᱱᱴᱤᱥᱴ ᱠᱚ ᱱᱚᱣᱟ ᱠᱚ ᱢᱮᱱᱫᱟ ᱡᱮ ᱟᱞᱮ ᱛᱮᱜᱮ ᱡᱚᱛᱚᱣᱟᱜ ᱞᱮ ᱪᱤᱠᱟᱹᱣ ᱠᱟᱜᱼᱟ, ᱢᱮᱱᱠᱷᱟᱱ ᱤᱥᱥᱚᱨ ᱩᱱᱠᱩ ᱚᱠᱟᱴᱟᱜ ᱵᱩᱡᱽ ᱮ ᱮᱢ ᱠᱟᱜ ᱠᱚ, ᱵᱩᱫᱽᱫᱷᱤ ᱮ ᱮᱢ ᱠᱟᱜ ᱠᱚ, ᱚᱱᱟ ᱛᱮᱜᱮ ᱩᱱᱠᱩ ᱫᱚᱠᱚ ᱪᱤᱠᱟᱹ ᱫᱟᱲᱮᱭᱟᱜ ᱠᱟᱱᱟ᱾ ᱟᱨ ᱤᱥᱥᱚᱨ ᱡᱩᱫᱤ ᱵᱩᱫᱽᱫᱷᱤ ᱟᱹᱠᱤᱞ ᱵᱟᱭ ᱮᱢᱟᱢ ᱠᱷᱟᱡ, ᱛᱮᱦᱮᱧ ᱟᱢ ᱦᱚᱸ ᱪᱮᱫ ᱦᱚᱸ ᱵᱟᱢ ᱵᱩᱡᱷᱟᱹᱣ ᱫᱟᱲᱮ ᱠᱮᱭᱟ᱾ ᱟᱨ ᱚᱠᱟ ᱫᱚ ᱫᱷᱚᱨᱚᱢ ᱡᱤᱭᱚᱱ ᱥᱮᱫ ᱛᱮ ᱥᱮ ᱫᱷᱟᱹᱨᱛᱤ ᱥᱮᱫ ᱛᱮᱦᱚᱸ, ᱢᱮᱱᱠᱷᱟᱱ ᱤᱥᱥᱚᱨ ᱵᱟ ᱟᱵᱚ ᱵᱩᱫᱽᱫᱷᱤ ᱟᱹᱠᱤᱞ ᱮ ᱮᱢᱟ ᱵᱚᱱ ᱠᱟᱱᱛᱮ, ᱩᱱᱤ ᱜᱮ ᱡᱚᱛᱚᱣᱟᱜ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱤᱥᱥᱚᱨ ᱥᱮᱫ ᱜᱮ ᱩᱱᱤ ᱜᱮ ᱵᱷᱚᱨ ᱟᱵᱚᱱ ᱠᱟᱱᱟ ᱡᱚᱛᱚᱣᱟᱜ ᱨᱮ᱾ ᱟᱨ ᱚᱱᱟ ᱛᱮᱜᱮ ᱫᱮᱞᱟ ᱟᱨᱦᱚᱸ ᱵᱚᱱ ᱧᱮᱞ ᱤᱫᱤᱭᱟ᱾ ᱟᱨ ᱱᱚᱰᱮ ᱵᱚᱱ ᱯᱟᱲᱦᱟᱣᱟ ᱰᱤᱴᱳᱱᱚᱢᱤᱭᱟ ᱯᱩᱛᱷᱤ, ᱚᱠᱟ ᱫᱚ 4 ᱨᱮᱭᱟᱜ 5 ᱠᱷᱚᱱ 9 ᱠᱟᱹᱞᱤ ᱨᱮ ᱱᱚᱰᱮ ᱯᱟᱲᱦᱟᱣ ᱥᱟᱱᱟᱭᱮᱫᱤᱧᱟ᱾ ᱱᱚᱰᱮ ᱡᱤᱥᱩ ᱧᱩᱛᱩᱢ ᱛᱮᱧ ᱯᱟᱲᱦᱟᱣ ᱧᱚᱜ ᱮᱫᱟ, ᱱᱚᱝᱠᱟᱭ ᱢᱮᱱᱫᱟ, ᱟᱫᱚ ᱧᱮᱞ ᱯᱮ, ᱟᱹᱨᱤ ᱠᱚ ᱟᱨ ᱦᱩᱠᱩᱢ ᱠᱚᱧ ᱪᱮᱫ ᱟᱠᱟᱣᱟᱫ ᱯᱮᱭᱟ᱾ ᱯᱨᱚᱵᱷᱩ ᱤᱧ ᱨᱮᱱ ᱤᱥᱥᱚᱨᱮ ᱦᱩᱠᱩᱢᱟᱫᱤᱧ ᱞᱮᱠᱟᱜᱮ, ᱡᱮᱢᱚᱱ ᱫᱚᱠᱷᱚᱞ ᱞᱟᱹᱜᱤᱫ ᱯᱮ ᱵᱚᱞᱚᱜ ᱠᱟᱱ ᱫᱤᱥᱚᱢ ᱨᱮ ᱚᱱᱟ ᱠᱚ ᱞᱮᱠᱟ ᱯᱮ ᱠᱟᱹᱢᱤ᱾ ᱟᱫᱚ ᱚᱱᱟ ᱠᱚ ᱫᱚᱦᱚᱭ ᱯᱮ ᱟᱨ ᱯᱩᱨᱟᱹᱣ ᱯᱮ, ᱮᱱᱛᱮ ᱚᱱᱟ ᱠᱚ ᱫᱚ ᱟᱯᱮᱭᱟᱜ ᱟᱹᱠᱤᱞ ᱟᱨ ᱵᱩᱡᱽ ᱜᱮ᱾ ᱚᱱᱟ ᱩᱱᱠᱩ ᱦᱚᱲ ᱠᱚ ᱱᱚᱡᱚᱨ ᱨᱮ ᱚᱱᱮ ᱩᱱᱠᱩ ᱱᱚᱣᱟ ᱠᱚ ᱥᱟᱱᱟᱢ ᱟᱹᱨᱤ ᱨᱮᱭᱟᱝ ᱟᱸᱡᱚᱢ ᱛᱮᱠᱚ ᱢᱮᱱ, ᱥᱟᱹᱨᱤ ᱜᱮ ᱱᱩᱠᱩ ᱢᱟᱨᱟᱝ ᱡᱟᱹᱛ ᱨᱮᱱ ᱠᱚᱫᱚ ᱟᱹᱠᱤᱞ ᱟᱨ ᱵᱩᱡᱽᱟᱱ ᱦᱚᱲ ᱠᱟᱱ ᱜᱮᱭᱟ ᱠᱚ᱾ ᱱᱚᱝᱠᱟᱱ ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ, ᱚᱠᱚᱭ ᱨᱮᱱ ᱤᱥᱥᱚᱨ ᱫᱚ ᱟᱠᱚ ᱩᱱᱟᱹᱜ ᱥᱩᱨ ᱨᱮ ᱢᱮᱱᱟᱭ, ᱛᱤᱱᱟᱹᱜ ᱯᱨᱚᱵᱷᱩ ᱟᱵᱚᱨᱮᱱ ᱤᱥᱥᱚᱨ ᱫᱚ ᱟᱵᱚ ᱥᱩᱨ ᱨᱮ ᱢᱮᱱᱟᱭᱟ, ᱟᱵᱚ ᱵᱚᱱ ᱦᱚᱦᱚᱣᱟᱭ ᱚᱠᱛᱮ ᱨᱮ? ᱟᱨ ᱚᱠᱟ ᱢᱟᱨᱟᱝ ᱡᱟᱹᱛ ᱨᱮᱱ ᱠᱚ ᱢᱮᱱᱟᱜ ᱠᱚᱣᱟ, ᱚᱠᱚᱭ ᱱᱚᱣᱟ ᱟᱹᱱ ᱞᱮᱠᱟᱱ ᱫᱷᱚᱨᱚᱢ ᱟᱹᱨᱤ ᱠᱚ ᱟᱨ ᱦᱩᱠᱩᱢ ᱠᱚ ᱢᱮᱱᱟᱜ ᱛᱟᱠᱚ, ᱚᱠᱟᱴᱟᱜ ᱛᱮᱦᱮᱧ ᱟᱯᱮ ᱥᱟᱢᱟᱝ ᱨᱮᱧ ᱫᱚᱦᱚᱭᱮᱫ? ᱮᱠᱮᱱ ᱦᱩᱸᱥᱤᱭᱟᱹᱨᱚᱜ ᱯᱮ ᱟᱨ ᱟᱹᱰᱤ ᱛᱮᱫ ᱜᱮ ᱥᱚᱱᱛᱚᱨᱚᱜ ᱯᱮ, ᱡᱮᱢᱚᱱ ᱚᱠᱟ ᱠᱚ ᱟᱯᱮᱭᱟᱜ ᱢᱮᱫ ᱛᱮᱯᱮ ᱧᱮᱞ ᱟᱠᱟᱫ, ᱚᱱᱟ ᱠᱚ ᱟᱞᱚ ᱯᱮ ᱦᱤᱲᱤᱧ, ᱟᱨ ᱡᱮᱢᱚᱱ ᱚᱱᱟ ᱠᱚ ᱟᱯᱮᱭᱟᱜ ᱢᱚᱱ ᱠᱷᱚᱱ ᱟᱞᱚ ᱥᱟᱦᱟᱲᱚᱜ ᱡᱤᱣᱮᱫ ᱡᱚᱱᱚᱢ, ᱢᱮᱱᱠᱷᱟᱱ ᱟᱯᱮᱨᱮᱱ ᱦᱚᱯᱚᱱ ᱠᱚ ᱟᱨ ᱟᱯᱮᱨᱮᱱ ᱦᱚᱯᱚᱱ ᱠᱚᱨᱮᱱ ᱦᱚᱯᱚᱱ ᱠᱚ ᱚᱱᱟ ᱠᱚᱯᱮ ᱪᱮᱫ ᱚᱪᱚ ᱠᱚᱣᱟ᱾ ᱟᱹᱰᱤ ᱢᱚᱡᱽ ᱱᱚᱰᱮ ᱤᱥᱚᱨ ᱵᱟᱵᱟ ᱠᱟᱛᱷᱟ ᱱᱚᱰᱮ ᱦᱩᱠᱩᱢᱮ ᱞᱟᱹᱭ ᱟᱵᱚᱱ ᱠᱟᱱᱟ᱾ ᱦᱩᱠᱩᱢ ᱫᱚ ᱟᱹᱰᱤ ᱢᱟᱨᱟᱝ ᱡᱤᱱᱤᱥ ᱠᱟᱱᱟ᱾ ᱟᱵᱚ ᱛᱮᱦᱮᱧ ᱵᱚᱱ ᱧᱮᱞ ᱞᱮᱠᱷᱟᱡ ᱡᱮ ᱫᱷᱟᱹᱨᱛᱤ ᱨᱮ ᱚᱠᱟ ᱫᱚ ᱟᱫᱟᱞᱚᱛ ᱠᱚᱨᱮ ᱵᱚᱱ ᱧᱮᱞ ᱮᱫᱟ, ᱦᱩᱠᱩᱢ ᱥᱮ ᱱᱤᱭᱚᱢ ᱠᱟᱹᱱᱩᱱ ᱫᱚᱠᱚ ᱵᱮᱱᱟᱣ ᱠᱟᱜᱼᱟ᱾ ᱛᱮᱦᱮᱧ ᱦᱩᱠᱩᱢ ᱢᱮᱱᱟᱜ ᱛᱮ ᱛᱮᱦᱮᱧ ᱟᱭᱢᱟ ᱞᱮᱠᱟᱱᱟᱜ ᱧᱮᱞᱚᱜ ᱠᱟᱱᱟ, ᱚᱠᱟᱴᱟᱜ ᱫᱚ ᱡᱩᱫᱤ ᱦᱩᱠᱩᱢ ᱢᱮᱱᱟᱜ ᱛᱮᱜᱮ ᱚᱱᱟ ᱫᱚ ᱦᱚᱲ ᱫᱚᱠᱚ ᱢᱟᱱᱟᱣ ᱮᱫᱟ ᱦᱩᱠᱩᱢ ᱞᱮᱠᱟ᱾ ᱟᱭᱢᱟ ᱫᱚ ᱚᱠᱟᱴᱟᱜ ᱜᱟᱹᱰᱤ ᱨᱮᱭᱟᱜ ᱦᱩᱠᱩᱢ ᱠᱚ, ᱨᱳᱰ ᱨᱮᱭᱟᱜ ᱠᱚ, ᱥᱮ ᱴᱨᱟᱯᱷᱤᱠ ᱨᱮᱭᱟᱜ ᱪᱮᱫ ᱠᱚ, ᱟᱭᱢᱟ ᱞᱮᱠᱟᱱ ᱦᱩᱠᱩᱢ ᱢᱮᱱᱟᱜᱼᱟ᱾ ᱟᱨ ᱛᱤᱦᱤᱧ ᱤᱥᱚᱨ ᱵᱟᱵᱟ ᱚᱱᱟ ᱫᱚ ᱦᱩᱠᱩᱢ ᱫᱚ ᱟᱵᱚ ᱮᱢᱟ ᱵᱚᱱ ᱠᱟᱱ ᱫᱚ ᱟᱹᱰᱤ ᱢᱚᱡᱟᱜ ᱦᱩᱠᱩᱢ ᱠᱟᱱ ᱜᱮᱭᱟ, ᱡᱮ ᱚᱱᱟ ᱦᱩᱠᱩᱢ ᱠᱚᱵᱚᱱ ᱢᱟᱱᱟᱣ ᱟᱨ ᱵᱚᱱ ᱯᱩᱨᱟᱹᱣ ᱟᱨ ᱵᱚᱱ ᱫᱚᱦᱚᱭ ᱚᱱᱟ ᱦᱩᱠᱩᱢ ᱠᱚ᱾ ᱟᱨ ᱡᱮᱢᱚᱱ ᱟᱵᱚᱣᱟᱜ ᱵᱩᱡᱽ ᱞᱟᱹᱜᱤᱫ ᱜᱮ ᱱᱚᱣᱟ ᱫᱚ ᱤᱥᱚᱨ ᱵᱟᱵᱟ ᱟᱵᱚᱭ ᱞᱟᱹᱭ ᱵᱚᱱ ᱠᱟᱱᱟ, ᱡᱮᱢᱚᱱ ᱚᱱᱟ ᱚᱠᱟᱴᱟᱜ ᱦᱩᱠᱩᱢ ᱤᱥᱚᱨᱟᱜ ᱠᱟᱱ, ᱚᱱᱟ ᱦᱩᱠᱩᱢ ᱜᱮᱵᱚᱱ ᱫᱚᱦᱚᱭ᱾ ᱡᱮᱢᱚᱱ ᱢᱟᱱᱣᱟ ᱠᱚᱣᱟᱜ ᱦᱩᱠᱩᱢ ᱵᱟᱛᱟᱣ ᱠᱷᱚᱱ ᱵᱤᱪᱠᱚᱢ ᱤᱥᱚᱨᱟᱜ ᱦᱩᱠᱩᱢ ᱜᱮ ᱢᱟᱱᱟᱣ ᱵᱟᱹᱲᱛᱤ ᱡᱟᱹᱨᱩᱲᱟ᱾ ᱟᱨ ᱱᱚᱰᱮ ᱟᱵᱚ ᱥᱟᱹᱨᱤᱜᱮ ᱱᱚᱰᱮ ᱵᱚᱱ ᱧᱮᱞ ᱮᱫᱟ ᱡᱮ ᱚᱠᱚᱭ ᱢᱟᱨᱟᱝ ᱡᱟᱹᱛ ᱨᱮᱱ ᱠᱚ ᱱᱩᱠᱩ ᱚᱠᱟ ᱫᱚ ᱵᱚᱱ ᱧᱮᱞ ᱫᱟᱲᱮᱭᱟᱠᱚ ᱠᱟᱱ, ᱡᱮᱢᱚᱱ ᱱᱩᱠᱩ ᱡᱮᱢᱚᱱ ᱚᱠᱟ ᱫᱷᱟᱹᱨᱛᱤ ᱨᱮ ᱠᱚ ᱛᱟᱦᱮᱸ ᱠᱟᱱ ᱨᱮ ᱟᱭᱢᱟ ᱚᱱᱠᱟ ᱜᱩᱦᱟ ᱞᱮᱠᱟ ᱠᱚ ᱦᱩᱭᱱᱟ ᱮᱴᱟᱜ ᱦᱚᱲ ᱥᱟᱢᱟᱝ ᱨᱮ᱾ ᱚᱠᱚᱭ ᱠᱚ ᱤᱥᱚᱨ ᱠᱚ ᱟᱸᱡᱚᱢ ᱠᱮᱫ ᱛᱟᱭ, ᱤᱥᱚᱨᱟᱜ ᱠᱚ ᱵᱟᱛᱟᱣ ᱠᱮᱫ ᱛᱟᱭ, ᱟᱨ ᱛᱤᱱᱟᱹᱜ ᱫᱚ ᱩᱱᱤ ᱥᱮᱡ ᱠᱚ ᱦᱩᱭᱮᱱ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱦᱩᱸᱥᱤᱭᱟᱹᱨᱚᱜ ᱯᱮ ᱟᱨ ᱟᱹᱰᱤ ᱛᱮᱫ ᱜᱮ ᱥᱚᱱᱛᱚᱨᱚᱜ ᱯᱮ᱾ ᱚᱱᱟᱭ ᱢᱮᱛᱟ ᱵᱚᱱ ᱠᱟᱱᱟ ᱟᱵᱚ, ᱚᱠᱟᱴᱟᱜ ᱵᱚᱱ ᱧᱮᱞ ᱠᱟᱜ ᱚᱱᱟ ᱫᱚ ᱡᱮᱢᱚᱱ ᱟᱞᱚ ᱵᱚᱱ ᱦᱤᱲᱤᱧ, ᱟᱨ ᱡᱮᱢᱚᱱ ᱚᱱᱟ ᱡᱮᱢᱚᱱ ᱡᱤᱣᱮᱫ ᱡᱚᱱᱚᱢ, ᱱᱚᱰᱮ ᱢᱮᱱᱫᱟ ᱟᱯᱮ ᱨᱮᱱ ᱦᱚᱯᱚᱱ ᱠᱚ ᱟᱨ ᱟᱯᱮ ᱨᱮᱱ ᱦᱚᱯᱚᱱ ᱠᱚᱨᱮᱱ ᱦᱚᱯᱚᱱ ᱠᱚ ᱚᱱᱟ ᱠᱚ ᱪᱮᱫ ᱟᱠᱚ ᱯᱮ᱾ ᱟᱨ ᱛᱮᱦᱮᱧ ᱟᱹᱰᱤ ᱢᱚᱡᱽ ᱤᱥᱚᱨ ᱵᱟᱵᱟᱭ ᱞᱟᱹᱭ ᱟᱵᱚᱱ ᱠᱟᱱᱟ ᱡᱮ ᱟᱵᱚᱨᱮᱱ ᱦᱚᱯᱚᱱ ᱠᱚᱨᱮᱱ ᱦᱚᱯᱚᱱ ᱠᱚ ᱪᱤᱠᱟ ᱱᱚᱣᱟ ᱵᱚᱱ ᱪᱮᱫ ᱫᱟᱲᱮ ᱠᱚᱣᱟ᱾ ᱚᱠᱟ ᱫᱚ ᱚᱲᱟᱜ ᱨᱮ ᱛᱟᱦᱮᱱ ᱨᱮ ᱥᱮ ᱡᱟᱦᱟᱸ ᱛᱮ ᱪᱟᱞᱟᱜ ᱨᱮ, ᱜᱤᱛᱤᱡ ᱨᱮ, ᱫᱩᱲᱩᱵ ᱨᱮ, ᱡᱚᱛᱚ ᱚᱠᱛᱮ ᱨᱮᱜᱮ ᱱᱚᱣᱟ ᱫᱚ ᱪᱮᱫ ᱟᱠᱚ ᱡᱟᱹᱨᱩᱲᱟ᱾ ᱠᱟᱹᱴᱤᱡ ᱠᱷᱚᱱ ᱜᱮ ᱜᱤᱫᱽᱨᱟᱹ ᱡᱩᱫᱤ ᱚᱱᱠᱟ ᱤᱥᱚᱨᱟᱜ ᱢᱚᱡᱽ ᱠᱟᱛᱷᱟ ᱵᱚᱱ ᱪᱮᱫ ᱟᱠᱚ ᱠᱷᱟᱡ ᱫᱚ ᱟᱹᱰᱤ ᱢᱚᱡᱽ ᱠᱟᱱᱟ, ᱡᱮ ᱩᱱᱠᱩ ᱫᱚ ᱦᱟᱲᱟᱢ ᱡᱤᱭᱚᱱ ᱨᱮᱦᱚᱸ ᱪᱤᱠᱟ ᱚᱠᱟ ᱛᱮᱦᱚᱸ ᱵᱟᱠᱚ ᱜᱟᱸᱡᱷᱮᱲᱚᱜᱼᱟ᱾ ᱟᱨ ᱡᱩᱫᱤ ᱠᱟᱹᱴᱤᱡ ᱠᱷᱚᱡ ᱡᱩᱫᱤ ᱟᱢ ᱪᱮᱫ ᱟᱭ ᱠᱟᱱ ᱠᱷᱟᱡ ᱫᱚ ᱜᱤᱫᱽᱨᱟᱹ, ᱩᱱᱤ ᱫᱚ ᱟᱢ ᱪᱤᱨᱱᱟᱹ ᱦᱚᱸᱢ ᱫᱟᱲᱮᱭᱟᱜᱼᱟ᱾ ᱵᱟᱭᱵᱮᱞ ᱮ ᱢᱮᱱᱫᱟ, ᱴᱷᱮᱸᱜᱟ ᱛᱮᱫᱚ ᱵᱟᱭ ᱜᱩᱡᱩᱜᱼᱟ, ᱢᱮᱱᱠᱷᱟᱡ ᱟᱢ ᱩᱱᱤᱭᱟᱜ ᱚᱠᱟ ᱫᱚ ᱟᱫᱟᱞᱚᱛ ᱠᱷᱚᱡ ᱩᱱᱤᱭᱟᱜ ᱡᱤᱭᱚᱱᱮᱢ ᱨᱩᱠᱷᱤᱭᱟᱹᱭᱮᱫᱟ ᱟᱨ ᱩᱱᱤᱭᱟᱜ ᱡᱤᱭᱚᱱ ᱚᱠᱟᱴᱟᱜ ᱫᱚ ᱟᱢ ᱢᱚᱡᱽ ᱮᱢ ᱵᱮᱱᱟᱣ ᱮᱫᱟ ᱚᱱᱟ ᱵᱤᱥᱚᱭ ᱛᱮ᱾ ᱟᱨ ᱩᱱᱤ ᱫᱚ ᱚᱠᱟ ᱫᱚ ᱜᱩᱱ ᱪᱚᱞᱚᱱ, ᱤᱥᱚᱨᱟᱜ ᱜᱩᱱ ᱪᱚᱞᱚᱱ, ᱚᱱᱟ ᱞᱮᱠᱟ ᱡᱮᱢᱚᱱ ᱛᱟᱦᱮᱱ ᱟᱠᱟᱭ ᱛᱟᱦᱮᱱ᱾ ᱟᱨ ᱚᱱᱟ ᱛᱮᱜᱮ ᱤᱥᱚᱨ ᱵᱟᱵᱟ ᱟᱹᱰᱤ ᱢᱚᱡᱮ ᱞᱟᱹᱭ ᱟᱵᱚᱱ ᱠᱟᱱᱟ ᱡᱮ ᱱᱚᱣᱟ ᱠᱚ ᱡᱚᱛᱚ ᱵᱟᱝ ᱦᱤᱲᱤᱧ ᱠᱟᱛᱮ ᱡᱮᱢᱚᱱ ᱫᱤᱥᱟᱹ ᱫᱚᱦᱚᱭ, ᱡᱮᱞᱮᱠᱟ ᱮᱱᱟᱱ ᱚᱠᱛᱮ ᱨᱮᱱ ᱚᱠᱚᱭ ᱫᱚ ᱩᱱᱠᱩ ᱫᱚ ᱢᱩᱨᱛᱤ ᱯᱩᱡᱟᱹ ᱠᱚ ᱟᱨ ᱩᱱᱠᱩ ᱠᱚ ᱞᱟᱴ ᱜᱷᱟᱴᱮᱫ ᱠᱟᱱ ᱪᱮᱫ ᱠᱚ, ᱚᱱᱟ ᱠᱚ ᱡᱮᱢᱚᱱ ᱵᱚᱱ ᱞᱟᱹᱭ ᱵᱩᱡᱷᱟᱹᱣ ᱠᱚ, ᱡᱟᱹᱲ ᱠᱚ ᱞᱟᱹᱭ ᱠᱟᱛᱮ ᱚᱱᱠᱟᱛᱮ ᱡᱮᱢᱚᱱ ᱩᱱᱠᱩ ᱫᱚ ᱥᱟᱹᱨᱤᱭᱟᱜ ᱠᱚ ᱵᱟᱲᱟᱭᱟ ᱡᱮ ᱚᱠᱟᱴᱟᱜ ᱫᱚ ᱵᱩᱜᱤᱭᱟᱜ ᱠᱟᱱᱟ ᱤᱥᱚᱨᱟᱜ ᱞᱟᱹᱜᱤᱫ᱾ ᱟᱨ ᱡᱚᱛᱚᱣᱟᱜ ᱜᱮ ᱤᱥᱚᱨᱟᱜ ᱚᱠᱟᱴᱟᱜ ᱫᱚ ᱤᱥᱚᱨ ᱥᱟᱢᱟᱝ ᱨᱮ ᱢᱚᱡᱟᱜ ᱠᱟᱱᱟ, ᱚᱱᱟ ᱜᱮ ᱡᱮᱢᱚᱱ ᱪᱤᱠᱟᱭ᱾ ᱟᱫᱚ ᱟᱨᱦᱚᱸ ᱞᱟᱦᱟ ᱥᱮᱫ ᱵᱚᱱ ᱯᱟᱲᱦᱟᱣᱟ᱾ ᱢᱟᱛᱷᱟᱭ ᱵᱷᱟᱹᱜᱤ ᱥᱚᱢᱵᱟᱫ 5 ᱨᱮᱭᱟᱜ 13 ᱠᱷᱚᱱ 16 ᱱᱚᱝᱠᱟᱭ ᱢᱮᱱᱫᱟ, "ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ, ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱪᱮᱛᱟᱜ ᱨᱮ ᱦᱚᱸ ᱟᱨ ᱫᱚ ᱵᱟᱝ ᱡᱚᱣᱟᱜᱼᱟ᱾ ᱵᱟᱦᱨᱮ ᱛᱮ ᱜᱤᱰᱤᱜ ᱛᱮ ᱦᱚᱲ ᱠᱚ ᱞᱮᱵᱮᱫᱟᱜ ᱟᱨ ᱞᱮᱵᱮᱫᱟᱜ ᱪᱷᱟᱰᱟ᱾ ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ, ᱟᱨ ᱫᱤᱣᱦᱮ ᱦᱚᱸ ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ, ᱵᱤᱪᱠᱚᱢ ᱫᱤᱭᱟᱹᱲᱟ ᱪᱮᱛᱟᱱ ᱨᱮᱠᱚ ᱫᱚᱦᱚᱭᱟ, ᱠᱷᱟᱱ ᱚᱲᱟᱜ ᱨᱮ ᱛᱟᱦᱮᱱ ᱥᱟᱱᱟᱢ ᱠᱚ ᱢᱟᱨᱥᱟᱞ ᱠᱚᱣᱟ᱾ ᱚᱱᱠᱟᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮᱨᱮᱱ ᱵᱟᱵᱟ ᱠᱚ ᱥᱟᱨᱦᱟᱣᱮ᱾ ᱱᱚᱰᱮ ᱤᱥᱚᱨ ᱵᱟᱵᱟ ᱟᱵᱚ ᱫᱚ ᱫᱷᱟᱹᱨᱛᱤ ᱨᱮᱱ ᱵᱩᱞᱩᱝ ᱠᱚᱭ ᱢᱮᱛᱟ ᱵᱚᱱ ᱠᱟᱱᱟ, ᱵᱩᱞᱩᱝ ᱟᱨ ᱢᱟᱨᱥᱟᱞ᱾ ᱟᱵᱚ ᱵᱚᱱ ᱵᱟᱲᱟᱭ ᱜᱮᱭᱟ, ᱩᱛᱩ ᱨᱮ ᱵᱩᱞᱩᱝ ᱡᱩᱫᱤ ᱞᱟᱜᱟᱣ ᱞᱮᱱᱠᱷᱟᱡ ᱪᱮᱫᱠᱟ, ᱡᱩᱫᱤ ᱥᱚᱢᱚᱭ ᱨᱮ ᱠᱚᱢ ᱞᱮᱱᱠᱷᱟᱡ ᱵᱚᱱ ᱢᱮᱱᱟ ᱡᱮ ᱵᱩᱞᱩᱝ ᱠᱚᱢ ᱱᱟ, ᱟᱨ ᱡᱟᱹᱥᱛᱤ ᱞᱮᱱᱠᱷᱟᱡ ᱪᱮᱠᱟ ᱵᱩᱞᱩᱝ ᱡᱟᱹᱥᱛᱤᱭᱮᱱᱟ᱾ ᱢᱮᱱᱠᱷᱟᱱ ᱟᱵᱚ ᱫᱚ ᱡᱮᱢᱚᱱ ᱚᱠᱟᱴᱟᱜ ᱫᱚᱵᱚᱱ ᱟᱫᱟᱜ, ᱚᱠᱟ ᱫᱚ ᱤᱥᱚᱨᱟᱜ ᱠᱟᱛᱷᱟ ᱛᱮ ᱡᱮᱢᱚᱱ ᱵᱚᱱ ᱟᱫᱟᱜ, ᱡᱮᱢᱚᱱ ᱵᱩᱞᱩᱝ ᱠᱚ ᱡᱮᱢᱚᱱ, ᱟᱨ ᱟᱵᱚ ᱫᱚ ᱚᱱᱟᱛᱮ ᱤᱥᱚᱨ ᱵᱟᱵᱩᱭ ᱵᱮᱱᱟᱣ ᱟᱠᱟᱫ ᱵᱚᱱᱟ ᱫᱷᱟᱹᱨᱛᱤ ᱨᱮᱱ ᱵᱩᱞᱩᱝ ᱟᱨ ᱢᱟᱨᱥᱟᱞ᱾ ᱟᱨ ᱟᱭᱢᱟ ᱞᱮᱠᱟᱱ ᱦᱚᱲ ᱠᱚ ᱡᱮᱢᱚᱱ ᱟᱵᱚ ᱠᱚ ᱵᱟᱰᱟᱭ ᱵᱚᱱ ᱥᱮ ᱠᱚ ᱟᱴᱠᱟᱨ ᱵᱚᱱ ᱥᱮ ᱠᱚ ᱵᱩᱡᱷᱟᱹᱣ ᱵᱚᱱ ᱡᱮ ᱟᱵᱚ ᱫᱚ ᱚᱠᱟ ᱞᱮᱠᱟᱱ ᱦᱚᱲ ᱠᱟᱱᱟ ᱵᱚᱱ, ᱟᱨ ᱟᱵᱚᱣᱟᱜ ᱜᱩᱱ ᱠᱟᱹᱢᱤ ᱛᱮᱜᱮ ᱤᱥᱚᱨ ᱵᱚᱱ ᱩᱫᱩᱜ ᱫᱟᱲᱮᱣᱟᱭᱟ᱾ ᱪᱮᱫᱟᱜ ᱡᱮ ᱤᱥᱚᱨ ᱵᱟ ᱱᱚᱣᱟ ᱫᱷᱟᱹᱨᱛᱤ ᱯᱩᱨᱤ ᱨᱮ ᱦᱮᱡ ᱞᱮᱱ ᱫᱚ ᱩᱱᱤ ᱫᱚ ᱟᱡ ᱥᱮᱵᱟ ᱧᱟᱢ ᱞᱟᱹᱜᱤᱫ ᱫᱚ ᱵᱟᱭ ᱦᱮᱡ ᱞᱮᱱᱟ, ᱩᱱᱤ ᱫᱚ ᱥᱮᱵᱟ ᱠᱚ ᱞᱟᱹᱜᱤᱫ ᱮ ᱦᱮᱡ ᱞᱮᱱᱟ᱾ ᱟᱨ ᱟᱡ ᱫᱚ ᱱᱤᱡᱮ ᱥᱩᱱᱱᱚᱭᱮᱱᱟ ᱟᱨ ᱚᱱᱠᱟᱛᱮ ᱩᱱᱤ ᱫᱚ ᱦᱚᱲ ᱠᱚ ᱚᱱᱠᱟᱭ ᱥᱮᱵᱟ ᱟᱠᱚ ᱠᱟᱱ ᱛᱟᱦᱮᱸᱱᱟ᱾ ᱟᱨ ᱛᱤᱦᱤᱧ ᱜᱮ ᱩᱱᱤᱭᱟᱜ ᱜᱩᱱ ᱪᱚᱞᱚᱱ ᱟᱵᱚ ᱡᱮᱢᱚᱱ ᱵᱚᱱ ᱩᱫᱩᱜ ᱟᱨ ᱚᱱᱠᱟ ᱛᱮᱜᱮ ᱟᱵᱚ ᱵᱚᱱ ᱵᱟᱰᱟᱭ ᱦᱚᱪᱚᱜᱼᱟ ᱡᱮ ᱟᱵᱚ ᱫᱚ ᱡᱤᱥᱩ ᱨᱮᱱ ᱠᱟᱱᱟ ᱵᱚᱱ᱾ ᱟᱨ ᱢᱟᱨᱥᱟᱞ ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱭᱟᱜ ᱚᱠᱟᱴᱟᱜ ᱫᱚ ᱢᱟᱨᱥᱟᱞ ᱟᱵᱚ ᱵᱚᱱ ᱧᱮᱞ ᱫᱟᱲᱮᱭᱟᱜ ᱠᱟᱱᱟ᱾ ᱟᱵᱚ ᱡᱩᱫᱤ ᱥᱟᱹᱨᱤᱭᱟᱜ ᱵᱚᱱ ᱵᱟᱰᱟᱭ ᱠᱟᱜ ᱠᱷᱟᱱ ᱚᱱᱟ ᱫᱚ ᱟᱞᱚ ᱵᱚᱱ ᱩᱠᱩᱭ ᱢᱟ᱾ ᱡᱮᱢᱚᱱ ᱚᱱᱟ ᱩᱱᱠᱩ ᱥᱟᱨᱮᱡ ᱵᱚᱭᱦᱟ ᱢᱤᱥᱨᱟ ᱠᱚᱵᱚᱱ ᱮᱢᱟ ᱠᱚ, ᱚᱠᱚᱭ ᱠᱚᱫᱚ ᱧᱩᱛ ᱩᱢᱩᱞ ᱨᱮ ᱢᱮᱱᱟᱜ ᱠᱚᱣᱟ ᱟᱨ ᱚᱱᱠᱟᱛᱮ ᱵᱟᱠᱚ ᱵᱟᱰᱟᱭ ᱠᱟᱜ ᱟᱨ ᱤᱱᱠᱟ ᱛᱮᱠᱚ ᱜᱩᱡᱩᱜ ᱠᱟᱱ, ᱡᱮᱢᱚᱱ ᱚᱱᱟᱛᱮ ᱩᱱᱠᱩ ᱵᱚᱱ ᱞᱟᱹᱭ ᱫᱟᱨᱟᱢ ᱫᱟᱲᱮᱭᱟᱠᱚ ᱱᱚᱣᱟ ᱨᱮᱭᱟᱜ᱾ ᱟᱨ ᱟᱵᱚ ᱛᱮᱦᱮᱧ ᱢᱟᱨᱥᱟᱞ ᱤᱥᱚᱨ ᱵᱟᱭ ᱵᱮᱱᱟᱣ ᱠᱟᱜ ᱵᱚᱱᱟ, ᱟᱵᱚᱣᱟᱜ ᱜᱩᱱ ᱪᱚᱞᱚᱱ ᱛᱮᱜᱮ ᱢᱟᱱᱣᱟ ᱠᱚ ᱵᱟᱰᱟᱭ ᱵᱚᱱᱟ ᱡᱮ ᱟᱵᱚ ᱪᱮᱫ ᱞᱮᱠᱟᱱ ᱠᱟᱱᱟ ᱵᱚᱱ᱾ ᱟᱨ ᱚᱱᱟ ᱫᱚ ᱟᱵᱚ ᱢᱟᱱᱣᱟ ᱠᱚ ᱞᱟᱹᱜᱤᱫ ᱢᱤᱫᱴᱮᱡ ᱪᱤᱴᱷᱤ ᱞᱮᱠᱟᱱ ᱠᱟᱱᱟ ᱵᱚᱱ᱾ ᱟᱨ ᱚᱱᱟ ᱛᱮᱜᱮ ᱟᱵᱚ ᱵᱚᱱ ᱵᱟᱧᱪᱟᱣ ᱫᱟᱲᱮ ᱠᱚᱣᱟ᱾ ᱟᱨ ᱟᱵᱚ ᱵᱚᱱ ᱧᱮᱞ ᱮᱫᱟ ᱢᱤᱫ ᱥᱚᱢᱚᱭ ᱨᱮ ᱱᱚᱣᱟ ᱦᱩᱭᱩᱜ ᱠᱟᱱᱟ, ᱟᱢ ᱫᱚ ᱵᱟᱢ ᱵᱚᱞᱚᱜ ᱠᱟᱱᱟ ᱟᱨ ᱵᱚᱞᱚᱜ ᱠᱟᱱ ᱛᱮᱠᱚᱢ ᱟᱠᱚᱴᱮᱫ ᱠᱚᱣᱟ᱾ ᱛᱚᱵᱮ ᱚᱱᱟ ᱞᱟᱹᱜᱤᱫ ᱫᱚ ᱤᱥᱚᱨ ᱵᱟᱵᱟ ᱟᱹᱰᱤ ᱢᱟᱨᱟᱝ ᱥᱟᱹᱡᱟᱹᱭ ᱮᱢᱟᱭᱟ᱾ ᱚᱱᱟᱛᱮ ᱡᱮᱢᱚᱱ ᱡᱚᱛᱚ ᱦᱚᱲ ᱵᱚᱱ ᱵᱟᱧᱪᱟᱜ, ᱟᱨ ᱚᱱᱠᱟ ᱫᱚ ᱵᱟᱧᱪᱟᱣ ᱠᱟᱛᱮ ᱟᱵᱚᱨᱮᱱ ᱛᱤᱱᱟᱹᱜ ᱱᱚᱣᱟ ᱫᱷᱟᱹᱨᱛᱤ ᱯᱩᱨᱤ ᱨᱮ ᱢᱮᱱᱟᱜ ᱠᱚ, ᱱᱚᱣᱟ ᱫᱚ ᱡᱚᱛᱚ ᱱᱚᱣᱟ ᱫᱷᱟᱹᱨᱛᱤ ᱯᱩᱨᱤ ᱨᱮᱱ ᱦᱚᱲ ᱠᱚᱫᱚ ᱤᱥᱚᱨ ᱨᱮᱱ ᱠᱟᱱᱟ ᱠᱚ᱾ ᱟᱨ ᱚᱱᱟᱛᱮ ᱤᱥᱚᱨ ᱵᱟᱵᱟ ᱟᱵᱚᱭ ᱮᱢ ᱠᱟᱜ ᱵᱚᱱᱟ ᱡᱮ ᱠᱟᱹᱢᱤ ᱞᱟᱹᱜᱤᱫ, ᱡᱮ ᱩᱱᱤ ᱚᱠᱟ ᱫᱚ ᱜᱚᱜ ᱮ ᱮᱢ ᱠᱟᱜ ᱵᱚᱱ, "ᱫᱩ ᱪᱟᱞᱟᱜ ᱯᱮ ᱟᱨ ᱜᱚᱴᱟ ᱫᱷᱟᱹᱨᱛᱤ ᱨᱮᱱ ᱠᱚ ᱪᱮᱞᱟ ᱠᱚᱯᱮ ᱟᱨ ᱵᱟᱵᱟ, ᱦᱚᱯᱚᱱ ᱟᱨ ᱥᱚᱱᱚᱛ ᱧᱩᱛᱩᱢ ᱛᱮ ᱵᱟᱯᱛᱤᱥ ᱠᱚᱯᱮ, ᱟᱨ ᱡᱟᱣᱜᱮ ᱤᱧ ᱫᱚ ᱟᱯᱮ ᱥᱚᱸᱜᱮ ᱢᱤᱱᱟᱹᱧᱟ᱾" ᱚᱱᱟᱛᱮ ᱤᱥᱚᱨ ᱵᱟ ᱟᱭᱟᱜ ᱱᱚᱣᱟ ᱠᱟᱹᱢᱤ ᱟᱵᱚ ᱴᱷᱮᱱ ᱮᱢ ᱠᱟᱜᱼᱟ᱾ ᱟᱨ ᱚᱱᱟ ᱟᱹᱰᱤ ᱢᱟᱨᱟᱝ ᱱᱚᱣᱟ ᱠᱟᱹᱢᱤ ᱫᱚ ᱚᱠᱟᱴᱟᱜ ᱫᱚ ᱱᱤᱛᱚᱜ ᱚᱠᱚᱭ ᱫᱚ ᱩᱱᱠᱩ ᱫᱩᱛ ᱠᱚᱦᱚᱸ ᱵᱟᱠᱚ ᱧᱟᱢ ᱠᱟᱜ, ᱢᱮᱱᱠᱷᱟᱱ ᱟᱵᱚ ᱤᱥᱚᱨ ᱵᱟᱭ ᱵᱟᱪᱷᱟᱣ ᱠᱟᱜ ᱵᱚᱱᱟ᱾ ᱟᱨ ᱛᱤᱱᱟᱹᱜ ᱜᱮ ᱟᱵᱚ ᱫᱚ ᱵᱷᱟᱹᱜᱟᱱ ᱜᱮᱭᱟ ᱵᱚᱱ ᱡᱮ ᱤᱥᱚᱨᱟᱜ ᱵᱚᱱ ᱠᱟᱹᱢᱤᱭᱮᱫᱟ᱾ ᱟᱨ ᱤᱥᱚᱨ ᱵᱟ ᱜᱮ ᱟᱵᱚ ᱱᱚᱣᱟ ᱨᱮ ᱜᱚᱲᱚ ᱵᱚᱱᱟᱭ, ᱵᱷᱚᱨ ᱵᱚᱱᱟᱭ᱾ ᱟᱨ ᱫᱮᱞᱟ ᱤᱥᱚᱨᱟᱜ ᱦᱩᱠᱩᱢ ᱵᱟᱛᱟᱣ ᱨᱮᱵᱚᱱ ᱛᱟᱦᱮᱱ ᱢᱟ᱾ ᱟᱨ ᱚᱱᱠᱟᱛᱮ ᱡᱮᱢᱚᱱ ᱟᱵᱚ ᱫᱚ ᱫᱷᱟᱹᱨᱛᱤ ᱨᱮᱱ ᱢᱟᱨᱥᱟᱞ ᱠᱚᱵᱚᱱ ᱦᱩᱭᱩᱜ ᱟᱨ ᱵᱩᱞᱩᱝ ᱠᱚ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱮᱦᱚᱵ ᱠᱷᱚᱡ ᱱᱚᱜᱼᱚᱭ ᱞᱚᱠᱠᱷᱤᱵᱟᱨ ᱦᱤᱞᱳᱜ ᱯᱟᱴ ᱫᱷᱟᱹᱵᱤᱡ ᱛᱮ᱾ ᱟᱨ ᱱᱚᱰᱮ ᱵᱚᱱ ᱧᱮᱞ ᱠᱮᱫ ᱵᱚᱭᱦᱟ ᱚᱵᱷᱤᱡᱤᱛ ᱦᱚᱛᱮ ᱛᱮ ᱟᱯᱮ ᱟᱹᱠᱤᱞ ᱟᱨ ᱵᱩᱡᱽ, ᱦᱚᱸ ᱚᱱᱟ ᱫᱚ ᱟᱹᱰᱤ ᱜᱮ ᱡᱟᱹᱨᱩᱲᱟ, ᱵᱩᱡᱽ ᱟᱨ ᱟᱹᱠᱤᱞ ᱦᱩᱭᱩᱜ ᱫᱚ᱾ ᱟᱨ ᱥᱟᱹᱨᱤᱜᱮ ᱤᱥᱥᱚᱨ ᱫᱚ ᱢᱟᱱᱣᱟ ᱠᱚ ᱱᱚᱣᱟᱭ ᱮᱢ ᱟᱠᱟᱫ ᱵᱚᱱᱟ᱾ ᱥᱟᱱᱟᱢ ᱱᱚᱣᱟ ᱥᱤᱨᱡᱚᱱ ᱨᱮᱵᱚᱱ ᱧᱮᱞ ᱞᱮᱠᱷᱟᱱ ᱮᱠᱮᱱ ᱢᱟᱱᱣᱟ ᱜᱮ ᱢᱤᱫᱴᱮᱱ ᱥᱤᱨᱡᱚᱱ ᱢᱮᱱᱟᱭᱟ, ᱚᱠᱚᱭ ᱫᱚ ᱤᱥᱥᱚᱨ ᱚᱱᱟ ᱵᱩᱡᱽ ᱟᱨ ᱟᱹᱠᱤᱞ ᱛᱮᱫᱚᱭ ᱯᱮᱨᱮᱡ ᱟᱠᱟᱫᱮ᱾ ᱟᱨ ᱵᱚᱱ ᱧᱮᱞᱮᱫ ᱠᱟᱱ ᱠᱷᱟᱡ ᱮᱱ ᱨᱮᱦᱚᱸ ᱢᱟᱱᱣᱟ ᱜᱮ ᱱᱚᱝᱠᱟᱱᱤᱡ ᱠᱟᱱᱟᱭ ᱥᱤᱨᱡᱚᱱ ᱨᱮ, ᱚᱠᱚᱭ ᱫᱚ ᱟᱭᱟᱜ ᱢᱚᱱᱮ ᱞᱮᱠᱟᱭ ᱠᱟᱹᱢᱤᱭᱮᱫ ᱠᱟᱱ᱾ ᱱᱚᱰᱮ ᱵᱚᱱ ᱯᱟᱲᱦᱟᱣ ᱞᱮᱠᱷᱟᱡ ᱢᱮᱱᱮᱫ ᱠᱟᱱᱟ ᱰᱤᱴᱳᱱᱚᱢᱤ 4:6 ᱨᱮ, "ᱚᱱᱟ ᱠᱚ ᱫᱚᱦᱚᱭ ᱯᱮ ᱟᱨ ᱯᱩᱨᱟᱹᱣ ᱯᱮ, ᱮᱱᱛᱮ ᱚᱱᱟ ᱠᱚᱫᱚ ᱟᱯᱮᱭᱟᱜ ᱟᱹᱠᱤᱞ ᱟᱨ ᱵᱩᱡᱽ ᱜᱮ ᱟᱨ ᱠᱚ ᱦᱚᱲ ᱠᱚ ᱱᱚᱡᱚᱨ ᱨᱮ᱾" ᱧᱮᱞ ᱫᱟᱵᱚᱱ ᱱᱚᱰᱮ ᱢᱮᱱᱮᱫ ᱠᱟᱱᱟ, "ᱚᱱᱟ ᱠᱚ ᱫᱚᱦᱚᱭ ᱯᱮ ᱟᱨ ᱯᱩᱨᱟᱹᱣ ᱯᱮ, ᱮᱱᱛᱮ ᱚᱱᱟ ᱠᱚᱫᱚ ᱟᱯᱮᱭᱟᱜ ᱟᱹᱠᱤᱞ ᱟᱨ ᱵᱩᱡᱽ ᱜᱮ ᱟᱨ ᱠᱚ ᱦᱚᱲ ᱠᱚ ᱱᱚᱡᱚᱨ ᱨᱮ᱾ ᱡᱮᱢᱚᱱ ᱠᱚ ᱢᱮᱱ, ᱱᱩᱠᱩ ᱫᱚ ᱟᱹᱠᱤᱞᱟᱱ ᱟᱨ ᱵᱩᱡᱟᱱ ᱦᱚᱲ ᱠᱟᱱᱟ ᱠᱚ᱾" ᱧᱮᱞ ᱫᱟᱵᱚᱱ ᱱᱚᱜᱼᱚ ᱱᱚᱣᱟ ᱛᱤᱱᱨᱮ ᱦᱩᱠᱩᱢ ᱠᱚᱵᱚᱱ ᱫᱚᱦᱚᱭᱟ ᱥᱮ ᱤᱥᱥᱚᱨᱟᱜ ᱢᱚᱱᱮ ᱞᱮᱠᱟ ᱵᱚᱱ ᱪᱟᱞᱟᱜ, ᱛᱚᱵᱮ ᱫᱚ ᱟᱨ ᱦᱚᱲ ᱠᱚ ᱵᱟᱲᱟᱭ ᱫᱟᱲᱮᱭᱟᱜᱼᱟ, ᱛᱚᱵᱮ ᱵᱚᱱ ᱧᱮᱞ ᱫᱟᱲᱮᱭᱟᱜᱼᱟ᱾ ᱡᱮᱞᱮᱠᱟ ᱵᱚᱱ ᱟᱸᱡᱚᱢ ᱠᱮᱫ ᱵᱩᱞᱩᱝ ᱟᱨ ᱢᱟᱨᱥᱟᱞ ᱵᱟᱵᱚᱫ ᱨᱮ, ᱢᱟᱨᱥᱟᱞ ᱫᱚ ᱡᱮᱢᱚᱱ ᱡᱚᱛᱚ ᱦᱚᱲ ᱠᱚ ᱧᱮᱞ ᱧᱟᱢ ᱫᱟᱲᱮᱭᱟᱜ, ᱚᱱᱠᱟ ᱫᱚ ᱵᱟᱝ ᱠᱟᱱᱟ ᱡᱮ ᱢᱟᱨᱥᱟᱞ ᱢᱮᱱᱟᱜᱼᱟ ᱟᱨ ᱚᱱᱟ ᱫᱚᱢ ᱦᱟᱹᱨᱩᱵ ᱮᱥᱮᱫ ᱠᱟᱜᱼᱟ, ᱚᱱᱠᱟ ᱫᱚ ᱵᱟᱝ ᱠᱟᱱᱟ᱾ ᱟᱫᱚ ᱱᱚᱰᱮ ᱦᱚᱸ ᱚᱱᱟᱜᱮ ᱢᱮᱱᱮᱫ ᱠᱟᱱᱟ, ᱡᱮᱢᱚᱱ ᱟᱨ ᱦᱚᱲ ᱠᱚ ᱱᱚᱡᱚᱨ ᱨᱮ ᱡᱮᱢᱚᱱ ᱠᱚ ᱵᱟᱲᱟᱭ ᱫᱟᱲᱮᱭᱟᱜ ᱱᱩᱠᱩ ᱫᱚ ᱪᱮᱫ ᱞᱮᱠᱟᱱ ᱦᱚᱲ ᱠᱟᱱᱟ ᱠᱚ, ᱟᱹᱠᱤᱞᱟᱱ ᱟᱨ ᱵᱩᱡᱟᱱ ᱦᱚᱲ ᱠᱟᱱᱟ ᱠᱚ ᱢᱮᱱᱛᱮ᱾ ᱱᱚᱰᱮ ᱢᱮᱱᱫᱟ ᱤᱥᱨᱟᱭᱮᱞ ᱠᱚ ᱫᱚ ᱟᱹᱰᱤ ᱢᱚᱡᱽ ᱞᱮᱠᱟᱛᱮ ᱢᱤᱫᱴᱮᱱ ᱟᱹᱱ ᱟᱨ ᱟᱹᱨᱤ ᱠᱚ ᱧᱟᱢ ᱞᱮᱫᱟ, ᱟᱹᱰᱤ ᱥᱚᱨᱚᱥ ᱞᱮᱠᱟᱛᱮ᱾ ᱢᱮᱱᱠᱷᱟᱱ ᱚᱱᱟ ᱥᱚᱨᱚᱥ ᱞᱮᱠᱟᱛᱮ ᱧᱟᱢ ᱠᱟᱛᱮ ᱦᱚᱸ ᱡᱩᱫᱤ ᱚᱱᱟ ᱵᱟᱝ ᱯᱩᱨᱟᱹᱣ ᱠᱷᱟᱱ, ᱚᱱᱟ ᱵᱟᱝ ᱫᱚᱦᱚᱭ ᱠᱷᱟᱱ, ᱡᱟᱦᱟᱱ ᱯᱚᱨᱚᱦ ᱫᱚ ᱵᱟᱹᱱᱩᱜᱼᱟ᱾ ᱚᱱᱮ ᱚᱱᱟᱜᱮ ᱦᱩᱭ ᱠᱟᱱᱟ᱾ ᱤᱥᱚᱨᱟᱜ ᱟᱹᱱ ᱟᱨ ᱦᱩᱠᱩᱢ ᱚᱠᱟᱴᱟᱜ ᱫᱚ ᱟᱹᱰᱤ ᱥᱚᱨᱚᱥ ᱜᱮ, ᱢᱟᱱᱣᱟ ᱵᱟᱧᱪᱟᱣ, ᱢᱟᱱᱣᱟ ᱨᱩᱠᱷᱤᱭᱟᱹ, ᱢᱟᱱᱣᱟ ᱟᱨ ᱤᱥᱚᱨ ᱥᱟᱶᱛᱮ ᱡᱚᱲᱟᱣ ᱛᱟᱦᱮᱱ ᱞᱟᱹᱜᱤᱫ ᱟᱹᱰᱤ ᱢᱚᱡᱽ ᱞᱮᱠᱟᱛᱮ ᱮᱢ ᱞᱮᱱᱟ ᱤᱥᱚᱨ ᱫᱚ᱾ ᱢᱮᱱᱠᱷᱟᱱ ᱱᱚᱣᱟ ᱡᱩᱫᱤ ᱵᱟᱝ ᱫᱚᱦᱚᱜ ᱠᱟᱱ ᱠᱷᱟᱡ, ᱥᱮ ᱵᱟᱝ ᱯᱩᱨᱟᱹᱜ ᱠᱟᱱ ᱠᱷᱟᱡ, ᱵᱟᱝ ᱵᱚᱱ ᱢᱟᱱᱟᱣᱮᱫ ᱠᱟᱱ ᱠᱷᱟᱡ, ᱛᱚᱵᱮ ᱫᱚ ᱡᱟᱦᱟᱱ ᱯᱚᱨᱚᱦ ᱵᱟᱹᱱᱩᱜᱼᱟ᱾ ᱚᱱᱟ ᱛᱮᱜᱮ ᱢᱮᱱᱮᱫ ᱠᱟᱱᱟ, ᱡᱮᱢᱚᱱ ᱚᱱᱟ ᱫᱚᱵᱚᱱ ᱯᱩᱨᱟᱹᱣ ᱢᱟᱵᱚᱱ, ᱫᱚᱦᱚᱭ ᱢᱟᱵᱚᱱ, ᱛᱚᱵᱮ ᱜᱮ ᱦᱚᱲ ᱫᱚᱠᱚ ᱵᱟᱰᱟᱭ ᱫᱟᱲᱮᱭᱟᱜᱼᱟ ᱱᱩᱠᱩ ᱫᱚ ᱢᱤᱫᱴᱮᱱ ᱵᱟᱪᱷᱟᱣ ᱵᱚᱝᱥ ᱠᱟᱱᱟ ᱠᱚ ᱢᱮᱱᱛᱮ᱾ ᱟᱨ ᱚᱱᱟ ᱞᱮᱠᱟ ᱵᱟᱵᱚᱱ ᱪᱟᱞᱟᱜ ᱠᱷᱟᱱ, ᱛᱚᱵᱮ ᱫᱚ ᱵᱟᱠᱚ ᱵᱩᱡᱽ ᱫᱟᱲᱮᱭᱟᱵᱚᱱᱟ᱾ ᱮᱱᱛᱮ ᱚᱱᱮ ᱵᱚᱱ ᱟᱸᱡᱚᱢ ᱠᱮᱫ ᱞᱮᱠᱟ, ᱟᱵᱚ ᱫᱚ ᱢᱟᱨᱥᱟᱞ ᱠᱟᱱᱟ ᱵᱚᱱ, ᱡᱮᱢᱚᱱ ᱦᱚᱲ ᱠᱚ ᱧᱮᱞ ᱧᱟᱢ ᱫᱟᱲᱮᱭᱟᱜ᱾ ᱟᱨ ᱱᱚᱜᱼᱚ ᱱᱚᱣᱟ ᱜᱮ ᱠᱷᱚᱡᱚᱜ ᱠᱟᱱᱟ ᱤᱥᱚᱨ ᱫᱚ, ᱱᱚᱣᱟ ᱫᱷᱟᱹᱨᱛᱤ ᱨᱮ ᱡᱤᱣᱮᱫ ᱛᱟᱦᱮᱱ ᱫᱚ ᱢᱤᱫᱴᱮᱱ ᱱᱚᱢᱩᱱᱟ ᱵᱚᱱ ᱦᱩᱭᱩᱜ ᱢᱟ, ᱤᱥᱚᱨ ᱠᱷᱚᱱᱟᱜ ᱢᱟᱨᱥᱟᱞ ᱧᱟᱢ ᱟᱠᱟᱫ, ᱩᱱᱤᱭᱟᱜ ᱵᱩᱫᱽ ᱟᱨ ᱟᱹᱠᱤᱞ ᱵᱚᱱ ᱧᱟᱢ ᱟᱠᱟᱫ, ᱚᱱᱠᱟ ᱦᱩᱭᱩᱜ ᱢᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚᱭ ᱵᱚᱱ ᱪᱮᱫ ᱠᱮᱫ ᱮᱦᱚᱵ ᱠᱷᱚᱡ ᱜᱮ, ᱢᱟᱱᱮ ᱥᱚᱥᱛᱚᱨ ᱨᱮᱭᱟᱜ ᱢᱤᱢᱤᱫ ᱠᱟᱛᱷᱟ ᱥᱮ ᱦᱩᱠᱩᱢ ᱠᱚ ᱨᱮᱫᱚ ᱟᱞᱚᱵᱚᱱ ᱡᱩᱴᱤᱡᱟᱜᱼᱟ ᱥᱮ ᱟᱞᱚᱵᱚᱱ ᱠᱟᱴᱟᱣ ᱢᱟ᱾ ᱮᱱᱛᱮ ᱤᱥᱚᱨ ᱫᱚ ᱩᱱᱤ ᱤᱥᱚᱨ ᱠᱟᱱ ᱜᱮᱭᱟ, ᱡᱩᱜᱽ ᱠᱷᱚᱡ ᱢᱮᱱᱟᱭ, ᱩᱱᱤ ᱫᱚ ᱛᱤᱥ ᱦᱚᱸ ᱵᱟᱭ ᱯᱷᱮᱨᱟᱜᱼᱟ᱾ ᱟᱨ ᱚᱱᱟᱛᱮ ᱟᱭᱟᱜ ᱠᱟᱛᱷᱟ ᱦᱚᱸ ᱩᱱᱤ ᱫᱚ ᱵᱟᱭ ᱯᱷᱮᱨᱟᱣᱟ᱾ ᱢᱮᱱᱠᱷᱟᱡ ᱵᱚᱱ ᱧᱮᱞ ᱠᱮᱫᱟ, ᱤᱥᱨᱟᱭᱮᱞᱤ ᱠᱚᱦᱚᱸ ᱟᱭᱢᱟ ᱡᱚᱠᱷᱮᱡ ᱫᱚ ᱟᱠᱚᱣᱟᱜ ᱟᱹᱨᱤᱪᱟᱹᱞᱤ ᱜᱮ ᱢᱤᱫᱴᱮᱱ ᱫᱷᱚᱨᱚᱢ ᱥᱤᱠᱷᱱᱟᱹᱛ ᱢᱮᱱᱛᱮ ᱠᱚ ᱦᱩᱭ ᱦᱚᱪᱚ ᱠᱮᱫᱟ, ᱢᱮᱱᱠᱷᱟᱱ ᱚᱱᱟ ᱫᱚ ᱞᱮᱠ ᱫᱚ ᱵᱟᱝ ᱠᱟᱱᱟ᱾ ᱚᱱᱟ ᱦᱚᱸᱵᱚᱱ ᱪᱮᱫ ᱠᱮᱫᱟ᱾ ᱟᱨ ᱤᱱᱟᱹ ᱠᱟᱛᱮ ᱵᱚᱱ ᱪᱮᱫ ᱟᱹᱜᱩ ᱠᱮᱫᱟ ᱵᱟᱞ ᱯᱤᱭᱚᱨ ᱵᱟᱵᱚᱛ ᱨᱮ, ᱚᱱᱮ ᱱᱩᱭ ᱜᱮ ᱚᱱᱮ ᱟᱭᱢᱟ ᱚᱱᱮ ᱠᱚ ᱥᱮᱵᱟᱣᱟᱭ ᱠᱟᱱ, ᱦᱮᱸ, ᱩᱱᱤ ᱜᱮᱠᱚ ᱫᱮᱵᱟ ᱥᱮᱵᱟᱭ ᱠᱟᱱ᱾ ᱟᱨ ᱚᱱᱮ ᱵᱚᱱ ᱟᱸᱡᱚᱢ ᱠᱮᱫ ᱡᱮ ᱤᱥᱨᱟᱭᱮᱞ ᱠᱚ ᱢᱩᱫᱽ ᱨᱮᱦᱚᱸ ᱱᱚᱝᱠᱟᱱ ᱠᱚᱠᱚ ᱛᱟᱦᱮᱸ ᱠᱟᱱᱟ, ᱚᱠᱚᱭ ᱫᱚ ᱩᱱᱤ ᱥᱮᱫ ᱠᱚ ᱜᱷᱟᱸᱡᱮᱲ ᱮᱱᱟ, ᱩᱱᱤ ᱠᱚ ᱚᱛᱚᱝ ᱠᱮᱫᱮ, ᱟᱨ ᱚᱱᱠᱟ ᱞᱮᱠᱟᱛᱮ ᱟᱭᱢᱟ ᱠᱚ ᱠᱟᱹᱭ ᱠᱮᱫ, ᱟᱛᱢᱟ ᱥᱮᱫ ᱛᱮᱠᱚ ᱞᱟᱴ ᱜᱷᱟᱴ ᱠᱮᱫ, ᱤᱥᱚᱨ, ᱡᱤᱣᱮᱫ ᱤᱥᱚᱨ ᱠᱚ ᱵᱟᱝ ᱠᱮᱫᱮ, ᱟᱨ ᱩᱱᱤ ᱢᱤᱫᱴᱮᱱ ᱫᱮᱵᱤ ᱫᱮᱣᱛᱟ ᱥᱮ ᱢᱩᱨᱦᱩᱫ ᱩᱱᱤ ᱠᱚ ᱟᱯᱱᱟᱨ ᱠᱮᱫᱮ ᱢᱤᱫᱴᱮᱱ ᱤᱥᱚᱨ ᱢᱮᱱᱛᱮ᱾ ᱟᱹᱰᱤ ᱢᱟᱨᱟᱝ ᱠᱟᱹᱭ ᱱᱚᱣᱟ ᱫᱚ ᱦᱩᱭᱱᱟ᱾ ᱚᱠᱚᱭ ᱥᱤᱥᱤᱨᱡᱟᱹᱣᱤᱡ ᱛᱟᱦᱮᱱ ᱛᱩᱞᱩᱡ ᱩᱱᱤ ᱵᱟᱝ ᱮ, ᱟᱨ ᱢᱤᱫᱴᱮᱡ ᱫᱮᱵᱤ ᱫᱮᱣᱛᱟ ᱟᱯᱱᱟᱨ ᱤᱥᱚᱨ, ᱟᱹᱰᱤ ᱢᱟᱨᱟᱝ ᱠᱟᱹᱭ ᱠᱟᱱᱟ ᱱᱚᱣᱟ ᱫᱚ᱾ ᱟᱨ ᱤᱥᱚᱨ ᱫᱚ ᱚᱱᱟᱛᱮ ᱵᱩᱫ ᱟᱹᱠᱤᱞ ᱮᱢ ᱟᱠᱟᱫ ᱵᱚᱱᱟ ᱧᱮᱞ ᱩᱨᱩᱢ ᱞᱟᱹᱜᱤᱫ ᱚᱠᱚᱭ ᱡᱤᱣᱮᱫ ᱤᱥᱚᱨ ᱠᱟᱱᱟᱭ ᱢᱮᱱᱛᱮ᱾ ᱤᱱᱟᱹ ᱠᱟᱛᱮ ᱵᱚᱱ ᱪᱮᱫ ᱠᱮᱫᱟ ᱯᱨᱚᱵᱷᱩ ᱤᱥᱚᱨ ᱨᱮ ᱡᱟᱢᱟᱲ ᱟᱠᱟᱭ ᱛᱟᱦᱮᱱ, ᱥᱟᱱᱟᱢ ᱚᱠᱛᱮ ᱨᱮ ᱡᱟᱢᱟᱲ ᱟᱠᱟᱭ ᱡᱮᱢᱚᱱ ᱵᱚ ᱛᱟᱦᱮᱱ᱾ ᱠᱟᱹᱭ, ᱤᱱᱟᱹ ᱠᱟᱛᱮ ᱵᱤᱰᱟᱹᱣ ᱟᱨ ᱤᱥᱚᱨᱟᱜ ᱫᱟᱲᱮ᱾ ᱤᱥᱚᱨᱟᱜ ᱫᱟᱲᱮ ᱜᱮ ᱟᱵᱚ ᱫᱚ ᱠᱟᱹᱭ ᱠᱷᱚᱡ ᱨᱩᱠᱷᱤᱭᱟᱹ ᱫᱟᱲᱮᱭᱟᱵᱚᱱᱟ, ᱵᱤᱰᱟᱹᱣ ᱠᱷᱚᱡ ᱦᱚᱸ ᱥᱟᱦᱟᱨᱚᱜ ᱞᱟᱹᱜᱤᱫ ᱫᱟᱲᱮ ᱮᱢᱟ ᱵᱚᱱᱟ᱾ ᱚᱱᱟᱛᱮ ᱱᱚᱜᱼᱚ ᱱᱚᱣᱟ ᱠᱚᱜᱮ ᱵᱚᱱ ᱠᱩᱨᱩᱢᱩᱴᱩᱭ, ᱟᱵᱚᱣᱟᱜ ᱡᱤᱭᱚᱱ ᱨᱮ ᱡᱮᱢᱚᱱ ᱛᱟᱦᱮᱸ ᱠᱟᱱ ᱛᱟᱦᱮᱱ ᱟᱨ ᱤᱥᱚᱨ ᱨᱮ ᱡᱟᱢᱟᱲ ᱟᱠᱟᱭ ᱵᱚᱱ ᱛᱟᱦᱮᱱ᱾ ᱟᱨ ᱚᱱᱠᱟ ᱞᱮᱠᱟᱛᱮ ᱡᱮᱢᱚᱱ ᱟᱵᱚ ᱦᱚᱸ ᱱᱚᱣᱟ ᱥᱮᱥᱟ ᱥᱤᱥᱤ ᱨᱮ, ᱱᱚᱣᱟ ᱯᱮᱲᱛᱟ ᱯᱤᱲᱦᱤ ᱠᱚ ᱛᱟᱞᱟᱨᱮ ᱟᱵᱚ ᱦᱚᱸ ᱢᱤᱫᱴᱮᱱ ᱵᱟᱪᱷᱟᱣ ᱦᱚᱲ ᱵᱚᱱ ᱦᱩᱭ ᱫᱟᱲᱮᱭᱟᱜ, ᱩᱱᱤᱭᱟᱜ ᱥᱤᱠᱷᱱᱟᱹᱛ, ᱩᱱᱤᱭᱟᱜ ᱦᱩᱠᱩᱢ ᱠᱚ, ᱩᱱᱤᱭᱟᱜ ᱟᱹᱱ ᱟᱹᱨᱤ ᱞᱮᱠᱟ ᱵᱚᱱ ᱪᱟᱞᱟᱜ, ᱚᱱᱟ ᱵᱚᱱ ᱯᱩᱨᱟᱹᱣ, ᱚᱱᱟ ᱵᱚᱱ ᱫᱚᱦᱚᱭ, ᱡᱮᱢᱚᱱ ᱦᱚᱲ ᱠᱚ ᱵᱟᱰᱟᱭ ᱫᱟᱲᱮᱭᱟᱜ ᱟᱵᱚ ᱫᱚ ᱤᱥᱥᱚᱨ ᱨᱮᱱ ᱠᱟᱱᱟ ᱵᱚᱱ ᱢᱮᱱᱛᱮ, ᱵᱟᱪᱷᱟᱣ ᱦᱚᱲ ᱠᱟᱱᱟ ᱵᱚᱱ ᱢᱮᱱᱛᱮ, ᱱᱚᱣᱟ ᱠᱚ ᱧᱮᱞ ᱫᱟᱲᱮᱭᱟᱜ᱾ ᱟᱨ ᱥᱟᱹᱨᱤᱜᱮ ᱱᱚᱜᱼᱚ ᱱᱚᱣᱟ ᱠᱚᱫᱚ ᱟᱹᱰᱤ ᱡᱟᱹᱨᱩᱲᱟ ᱟᱵᱚᱣᱟᱜ ᱡᱤᱭᱚᱱ ᱨᱮ᱾ ᱱᱚᱰᱮ ᱵᱚᱱ ᱧᱮᱞ ᱠᱮᱭᱟ ᱮᱛᱚᱦᱚᱵ ᱠᱷᱚᱱ ᱜᱮ ᱚᱱᱟ ᱢᱟᱨᱟᱝ ᱞᱟᱹᱲᱦᱟᱹᱭ ᱚᱱᱮ ᱮᱦᱚᱵ ᱮᱱ ᱥᱮᱨᱢᱟ ᱨᱮ ᱥᱚᱭᱛᱟᱱ ᱞᱩᱥᱤᱯᱷᱟᱨ, ᱚᱠᱚᱭ ᱫᱚ ᱤᱥᱥᱚᱨ ᱵᱤᱨᱩᱫᱷ ᱮ ᱛᱤᱸᱜᱩᱭᱮᱱ ᱟᱨ ᱱᱚᱣᱟ ᱫᱷᱟᱹᱨᱛᱤ ᱨᱮ ᱧᱩᱨ ᱦᱚᱪᱚᱭᱮᱱ᱾ ᱟᱨ ᱱᱤᱛᱚᱜ ᱱᱚᱣᱟ ᱫᱷᱟᱹᱨᱛᱤ ᱨᱮᱦᱚᱸ ᱩᱱᱤ ᱥᱚᱭᱛᱟᱱ, ᱩᱱᱤ ᱞᱩᱥᱤᱯᱷᱟᱨ ᱫᱚ ᱪᱮᱫ ᱤᱥᱥᱚᱨ ᱵᱤᱨᱩᱫᱷ ᱫᱚ ᱠᱟᱹᱢᱤ ᱫᱚ ᱵᱟᱭ ᱛᱷᱤᱨ ᱟᱠᱟᱱᱟ᱾ ᱱᱤᱛ ᱦᱚᱸ ᱩᱱᱤ ᱫᱚᱭ ᱫᱷᱩᱨᱟᱹᱣ ᱟᱠᱟᱱᱟ ᱟᱹᱰᱤ ᱡᱳᱨ ᱛᱮ᱾ ᱛᱤᱱᱟᱹᱜ ᱟᱢ ᱟᱨ ᱤᱧ ᱟᱵᱚ ᱩᱱᱤᱭᱟᱜ ᱦᱩᱠᱩᱢ ᱛᱟᱵᱚ ᱨᱮᱵᱚᱱ ᱛᱟᱦᱮᱱᱟ, ᱤᱥᱥᱚᱨᱟᱜ ᱦᱩᱠᱩᱢ ᱨᱮ, ᱩᱱᱤ ᱞᱮᱠᱟ ᱩᱱᱤᱭᱟᱜ ᱛᱟᱲᱟᱢ ᱯᱟᱸᱡᱟ ᱛᱟᱲᱟᱢ, ᱩᱱᱟᱹᱜ ᱜᱮ ᱥᱚᱭᱛᱟᱱ ᱦᱚᱸ ᱟᱨᱦᱚᱸᱭ ᱟᱴᱚᱜ ᱠᱟᱱᱟᱭ ᱟᱭᱟᱜ ᱠᱟᱹᱢᱤ ᱨᱮ᱾ ᱟᱫᱚ ᱚᱱᱟᱛᱮ ᱱᱚᱰᱮ ᱢᱮᱱᱮᱫ ᱠᱟᱱᱟ, ᱫᱮ ᱟᱵᱚ ᱫᱚ ᱤᱥᱥᱚᱨ ᱨᱮᱜᱮ ᱡᱟᱢᱟᱲ ᱟᱠᱟᱭ ᱵᱚᱱ ᱛᱟᱦᱮᱱ, ᱡᱮᱢᱚᱱ ᱱᱚᱣᱟ ᱫᱷᱟᱹᱨᱛᱤ ᱨᱮ ᱚᱱᱟ ᱵᱩᱜᱤ ᱟᱨ ᱵᱟᱹᱲᱤᱡ ᱞᱟᱹᱲᱦᱟᱹᱭ ᱨᱮ ᱤᱥᱥᱚᱨᱟᱜ ᱜᱮ ᱡᱤᱛᱟᱹᱣ ᱦᱩᱭᱩᱜ ᱢᱟ᱾ ᱦᱩᱭ ᱫᱟᱲᱮᱭᱟᱜᱼᱟ ᱟᱭᱢᱟ ᱚᱠᱛᱮ ᱦᱚᱲ ᱠᱚ ᱟᱵᱚ ᱠᱚ ᱟᱹᱰᱤᱡ ᱵᱚᱱᱟ, ᱢᱮᱱᱠᱷᱟᱡ ᱡᱟᱢᱟᱲ ᱟᱠᱟᱭ ᱵᱚᱱ ᱛᱟᱦᱮᱱ ᱤᱥᱥᱚᱨ ᱨᱮ᱾ ᱡᱩᱫᱤ ᱡᱟᱢᱟᱲ ᱟᱠᱟᱭ ᱵᱚᱱ ᱛᱟᱦᱮᱱ ᱠᱷᱟᱡ, ᱛᱤᱥ ᱦᱚᱸ ᱚᱠᱚᱭ ᱦᱚᱸ ᱵᱟᱠᱚ ᱞᱮᱴᱮᱡ ᱫᱟᱲᱮᱭᱟᱵᱚᱱᱟ᱾ ᱟᱨ ᱤᱱᱟᱹ ᱠᱟᱛᱮ ᱚᱱᱟ ᱠᱟᱹᱭ ᱠᱷᱚᱡ ᱦᱚᱸ ᱥᱟᱦᱟ ᱨᱮᱵᱚᱱ ᱛᱟᱦᱮᱱᱟ᱾ ᱢᱮᱱᱮᱫ ᱠᱟᱱᱟᱭ ᱱᱚᱰᱮ ᱡᱟᱠᱚᱵ 2 ᱨᱮᱭᱟᱜ 10 ᱨᱮ, ᱥᱟᱱᱟᱢ ᱟᱹᱱ ᱠᱚᱵᱚᱱ ᱫᱚᱦᱚ ᱞᱮᱠᱷᱟᱱ ᱟᱨ ᱢᱤᱫᱴᱮᱡ ᱡᱩᱫᱤ ᱵᱚᱱ ᱨᱟᱹᱯᱩᱫ ᱞᱮᱠᱷᱟᱱ, ᱮᱸᱰᱮᱠᱷᱟᱱ ᱥᱟᱱᱟᱢᱟᱜ ᱫᱚ ᱪᱤᱠᱟᱹᱜ ᱠᱟᱱᱟ? ᱟᱹᱣᱲᱤᱭᱟᱜᱚᱜ ᱠᱟᱱᱟ᱾ ᱚᱱᱟᱛᱮ ᱞᱮᱠ ᱠᱟᱱᱟ, ᱛᱤᱱᱟᱹᱜ ᱦᱩᱠᱩᱢ ᱢᱮᱱᱟᱜ, ᱛᱤᱱᱟᱹᱜ ᱟᱹᱱ ᱟᱹᱨᱤ ᱢᱮᱱᱟᱜ ᱤᱥᱥᱚᱨᱟᱜ, ᱚᱱᱟ ᱫᱚ ᱥᱟᱱᱟᱢ ᱵᱚᱱ ᱯᱩᱨᱟᱹᱣ, ᱟᱞᱚᱵᱚᱱ ᱡᱩᱴᱤᱡᱼᱟ, ᱟᱞᱚᱵᱚᱱ ᱠᱟᱴᱟᱣ ᱢᱟ᱾ ᱟᱨ ᱚᱱᱠᱟ ᱞᱮᱠᱟᱛᱮ ᱤᱥᱥᱚᱨᱟᱜ ᱜᱮ ᱢᱚᱦᱤᱢᱟ ᱦᱩᱭᱩᱜᱼᱟ, ᱟᱨ ᱩᱱᱤ ᱨᱮᱱ ᱦᱚᱲ ᱜᱮᱵᱚᱱ ᱧᱩᱢᱩᱜᱼᱟ ᱟᱵᱚ ᱫᱚ, ᱟᱨ ᱩᱱᱤ ᱫᱚ ᱟᱵᱚᱨᱮᱱ ᱤᱥᱥᱚᱨ ᱧᱩᱢᱩᱜᱼᱟ᱾ ᱢᱮᱱᱮᱫ ᱠᱟᱱᱟ ᱱᱚᱰᱮ ᱵᱟᱞ ᱯᱤᱭᱚᱨ ᱚᱠᱚᱭ ᱫᱚ ᱢᱤᱫᱴᱮᱱ ᱥᱚᱭᱛᱟᱱᱟᱜ ᱨᱩᱯ ᱮ ᱦᱟᱛᱟᱣ ᱠᱟᱜ, ᱚᱱᱮ ᱤᱥᱥᱚᱨᱟᱜ ᱫᱮᱣᱟ ᱥᱮᱵᱟ ᱠᱚ ᱟᱹᱰᱤᱡ ᱮᱫ ᱠᱚ, ᱟᱨ ᱚᱱᱟ ᱫᱚ ᱮᱠᱮᱱ ᱤᱥᱨᱟᱭᱮᱞᱤ ᱠᱚ ᱚᱠᱛᱮ ᱨᱮᱭᱟᱜ ᱫᱚ ᱵᱟᱝ ᱠᱟᱱᱟ, ᱱᱤᱛ ᱦᱚᱸ ᱚᱱᱟ ᱫᱚ ᱦᱩᱭᱩᱜ ᱠᱟᱱᱟ᱾ ᱢᱮᱱᱮᱫ ᱠᱟᱱᱟᱭ ᱚᱱᱟ ᱚᱠᱛᱮ ᱨᱮ, ᱢᱚᱱᱫᱤᱨ ᱫᱮᱣᱟ ᱥᱮᱵᱟ ᱚᱠᱛᱮ ᱨᱮ, ᱱᱚᱝᱠᱟᱱ ᱢᱳᱣᱟᱵᱤ ᱢᱟᱹᱭᱡᱤ ᱠᱚ ᱥᱮ ᱢᱤᱫᱤᱭᱟᱱ ᱨᱮᱱ ᱢᱟᱹᱭᱡᱤ ᱠᱚ ᱛᱟᱦᱮᱱ ᱠᱟᱱ ᱛᱟᱦᱮᱱᱟ, ᱚᱠᱚᱭ ᱫᱚ ᱤᱥᱨᱟᱭᱮᱞᱤ ᱠᱚᱠᱚ ᱟᱹᱰᱤ ᱦᱚᱪᱚᱜ ᱠᱟᱱ ᱛᱟᱦᱮᱱᱟ, ᱩᱱᱠᱩ ᱥᱟᱶᱛᱮ ᱵᱟᱹᱲᱤᱡ ᱦᱚᱲᱢᱚ ᱞᱮᱠᱟᱛᱮ ᱥᱚᱢᱵᱚᱱᱫᱷ ᱠᱚ ᱵᱮᱱᱟᱣᱮᱫ ᱠᱟᱱ ᱛᱟᱦᱮᱱᱟ, ᱟᱨ ᱠᱚ ᱚᱱᱟ ᱠᱚ ᱦᱩᱭᱩᱜ ᱠᱟᱱᱟ᱾ ᱟᱨ ᱱᱤᱛ ᱦᱚᱸ ᱚᱱᱟ ᱧᱟᱢᱚᱜᱚᱜ ᱠᱟᱱᱟ, ᱱᱤᱛᱟᱜ ᱯᱤᱲᱦᱤ ᱨᱮᱦᱚᱸ ᱚᱱᱟ ᱠᱚ ᱢᱮᱱᱟᱜᱼᱟ᱾ ᱚᱱᱟᱛᱮ ᱵᱟᱭᱵᱮᱞ ᱫᱚ ᱱᱚᱣᱟ ᱜᱮ ᱢᱮᱛᱟ ᱵᱚᱱ ᱠᱟᱱᱟ, ᱫᱮ ᱵᱚᱱ ᱡᱟᱢᱟᱲᱚᱜ ᱤᱥᱥᱚᱨ ᱨᱮ᱾ ᱚᱱᱮ ᱵᱚᱱ ᱟᱸᱡᱚᱢ ᱠᱮᱫ, ᱟᱨ ᱠᱚᱭ ᱡᱚᱝ ᱨᱮᱵᱚᱱ ᱛᱟᱦᱮᱱᱟ, ᱥᱚᱥᱛᱚᱨ ᱵᱚᱱ ᱰᱩᱸᱰᱷᱟᱹᱣ, ᱟᱨ ᱤᱥᱥᱚᱨ ᱨᱮ ᱡᱚᱲᱟᱣ ᱟᱠᱟ ᱵᱚᱱ ᱛᱟᱦᱮᱱ, ᱮᱸᱰᱮᱠᱷᱟᱱ ᱱᱚᱣᱟ ᱫᱷᱟᱹᱨᱛᱤ ᱨᱮ ᱚᱠᱟ ᱠᱟᱹᱭ ᱦᱚᱸ ᱵᱟᱭ ᱞᱮᱴᱮᱡ ᱵᱚᱱᱟ ᱥᱮ ᱵᱟᱭ ᱜᱷᱟᱸᱡᱮᱲ ᱵᱚᱱᱟ ᱤᱥᱥᱚᱨᱟᱜ ᱦᱚᱨ ᱠᱷᱚᱱ᱾ ᱚᱱᱟᱛᱮ ᱫᱮᱵᱚᱱ ᱫᱤᱥᱟᱹ ᱫᱚᱦᱚᱭ, ᱢᱟᱱᱚᱛᱟᱱ ᱠᱚ, ᱛᱮᱦᱮᱧ ᱚᱸᱰᱮ ᱵᱚᱱ ᱪᱮᱫ ᱠᱮᱫ ᱟᱹᱰᱤ ᱟᱭᱢᱟ ᱠᱟᱛᱷᱟ ᱠᱚ ᱤᱥᱥᱚᱨᱟᱜ ᱟᱹᱱ ᱟᱹᱨᱤ ᱵᱟᱵᱚᱛ ᱨᱮ, ᱚᱱᱟ ᱩᱱᱤᱭᱟᱜ ᱦᱩᱠᱩᱢ ᱠᱚ, ᱩᱱᱤᱭᱟᱜ ᱟᱹᱱ ᱠᱚᱫᱚ ᱟᱹᱰᱤ ᱥᱤᱫ ᱜᱮᱭᱟ, ᱥᱟᱹᱵᱤᱛ ᱩᱛᱟᱹᱨᱟᱜ ᱠᱟᱱᱟ᱾ ᱟᱨ ᱟᱵᱚ ᱠᱚᱫᱚ ᱚᱱᱮ ᱵᱩᱫ ᱟᱹᱠᱤᱞ ᱮᱢ ᱟᱠᱟᱫ ᱵᱚᱱ, ᱡᱮᱢᱚᱱ ᱚᱱᱟ ᱵᱚᱱ ᱫᱚᱦᱚᱭ ᱛᱟᱭ᱾ ᱮᱱᱛᱮ ᱩᱱᱤ ᱤᱥᱥᱚᱨ ᱨᱮ ᱡᱩᱫᱤ ᱵᱚᱱ ᱡᱟᱢᱟᱲ ᱠᱚᱜ ᱠᱷᱟᱡ, ᱟᱵᱚ ᱫᱚ ᱩᱱᱤ ᱪᱤᱠᱟ ᱵᱚᱱᱟᱭ? ᱜᱚᱲᱚ ᱵᱚᱱᱟᱭ ᱟᱨ ᱚᱣᱟᱨ ᱵᱚᱱᱟᱭ ᱱᱚᱣᱟ ᱢᱩᱪᱟᱹᱫ ᱚᱠᱛᱮ ᱨᱮᱦᱚᱸ᱾ ᱚᱱᱟᱛᱮ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧᱟᱜ ᱯᱟᱴ ᱥᱮ ᱱᱚᱣᱟ ᱦᱟᱯᱛᱟ ᱨᱮᱭᱟᱜ ᱯᱟᱴ ᱨᱮᱵᱚᱱ ᱯᱩᱥᱴᱟᱹᱣ ᱵᱟᱲᱟᱭᱮᱱᱟ ᱯᱟᱥᱮᱡ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱛᱟᱦᱮᱱ ᱠᱷᱟᱱ, ᱫᱟᱭᱟ ᱠᱟᱛᱮ ᱤᱭᱩᱴᱤᱭᱩᱵᱽ ᱨᱮᱵᱚᱱ ᱥᱚᱫᱚᱨ, ᱮᱸᱰᱮᱠᱷᱟᱱ ᱟᱞᱮ ᱱᱚᱰᱮ ᱠᱷᱚᱱ ᱞᱮ ᱠᱩᱨᱩᱢᱩᱴᱩᱭᱟ ᱟᱯᱮ ᱞᱟᱹᱜᱤᱫ ᱚᱱᱟ ᱨᱚᱲ ᱨᱩᱣᱟᱹᱲ ᱮᱢᱚᱜ ᱞᱟᱹᱜᱤᱫ᱾ ᱢᱩᱪᱟᱹᱫ ᱨᱮ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱡᱤᱣᱮᱫ ᱤᱥᱥᱚᱨ ᱠᱟᱱᱟᱢ, ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱵᱟᱵᱟ ᱤᱥᱥᱚᱨ, ᱥᱟᱨᱦᱟᱣ ᱢᱮ ᱠᱟᱱᱟᱞᱮ ᱛᱮᱦᱮᱧᱟᱜ ᱱᱚᱝᱠᱟᱱ ᱟᱹᱛ ᱟᱨ ᱚᱯᱥᱚᱨ ᱚᱱᱮᱢ ᱮᱢ ᱟᱠᱟᱫ ᱞᱮ, ᱚᱱᱮ ᱟᱢᱟᱜ ᱥᱚᱥᱛᱚᱨ ᱠᱷᱚᱱ ᱞᱮ ᱪᱮᱫ ᱫᱟᱲᱮᱭᱟᱜ ᱠᱟᱱ᱾ ᱟᱨ ᱵᱤᱥᱮᱥ ᱠᱟᱭᱛᱮ ᱚᱱᱮ ᱤᱥᱨᱟᱭᱮᱞ ᱠᱚᱣᱟᱜ ᱡᱤᱭᱚᱱ ᱠᱚᱞᱮ ᱧᱮᱞᱮᱫ ᱠᱟᱱ, ᱪᱮᱫ ᱞᱮᱠᱟ ᱟᱢ ᱫᱚᱢ ᱫᱩᱞᱟᱹᱲ ᱠᱮᱫ ᱠᱚᱣᱟ᱾ ᱟᱨ ᱟᱢ ᱫᱚ ᱵᱟᱨᱮ ᱵᱟᱨ ᱩᱱᱠᱩ ᱫᱚᱢ ᱜᱚᱨᱟᱥ ᱠᱮᱫ ᱠᱚᱣᱟ, ᱪᱮᱦᱟᱣᱱᱟᱢ ᱮᱢᱟᱜ ᱠᱚᱣᱟ ᱢᱚᱥᱮ ᱦᱚᱛᱮᱛᱮ᱾ ᱮᱱ ᱨᱮᱦᱚᱸ ᱯᱨᱚᱵᱷᱩ, ᱩᱱᱠᱩ ᱫᱚ ᱟᱢ ᱠᱷᱚᱱ ᱠᱚ ᱜᱷᱟᱸᱡᱮᱲ ᱮᱱᱟ ᱟᱨ ᱱᱚᱣᱟ ᱫᱷᱟᱹᱨᱛᱤ ᱨᱮᱱ ᱩᱱᱠᱩ ᱫᱮᱵᱤ ᱫᱮᱵᱛᱟ ᱥᱮᱫ ᱠᱚ ᱞᱟᱣᱮᱨ ᱮᱱᱟ, ᱩᱱᱠᱩ ᱠᱚ ᱟᱯᱱᱟᱨ ᱠᱮᱫ ᱠᱚᱣᱟ᱾ ᱛᱮᱦᱮᱧ ᱯᱨᱚᱵᱷᱩ ᱤᱥᱥᱚᱨ, ᱟᱞᱮ ᱞᱟᱹᱜᱤᱫ ᱟᱹᱰᱤ ᱢᱟᱨᱟᱝ ᱪᱮᱦᱟᱣᱱᱟ, ᱡᱮᱢᱚᱱ ᱟᱞᱮ ᱫᱚ ᱟᱢ ᱨᱮ ᱡᱟᱢᱟᱲ ᱠᱟᱞᱮ ᱛᱟᱦᱮᱱ᱾ ᱟᱨ ᱚᱱᱠᱟ ᱞᱮᱠᱟ ᱟᱞᱮᱭᱟᱜ ᱡᱤᱭᱚᱱ ᱫᱚ ᱢᱤᱫᱴᱮᱱ ᱢᱟᱨᱥᱟᱞ ᱞᱮᱠᱟ ᱦᱩᱭᱩᱜ, ᱟᱨ ᱫᱷᱟᱹᱨᱛᱤ ᱨᱮᱱ ᱦᱚᱲ ᱠᱚ ᱵᱟᱰᱟᱭ ᱫᱟᱲᱮᱭᱟᱜ ᱡᱮ ᱟᱞᱮ ᱫᱚ ᱟᱢ ᱨᱮᱱ ᱠᱟᱱᱟᱞᱮ᱾ ᱵᱟᱵᱟ ᱤᱥᱥᱚᱨ, ᱛᱮᱦᱮᱧᱟᱜ ᱫᱤᱱ ᱨᱮ ᱚᱱᱟ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱧᱮᱞᱮᱫ ᱠᱟᱱ ᱱᱚᱣᱟ ᱯᱟᱴ, ᱩᱱᱠᱩ ᱥᱟᱶᱛᱮᱢ ᱦᱩᱭᱩᱜᱼᱟ᱾ ᱩᱱᱠᱩ ᱦᱚᱸ ᱥᱮᱨᱢᱟ ᱨᱮᱭᱟᱜ ᱵᱩᱫ ᱟᱹᱠᱤᱞ ᱛᱮᱢ ᱯᱮᱨᱮᱡ ᱠᱚᱣᱟ, ᱡᱮᱢᱚᱱ ᱩᱱᱠᱩ ᱦᱚᱸ ᱟᱯᱟᱱ ᱟᱹᱯᱤᱱ ᱴᱷᱟᱹᱭ ᱨᱮ ᱢᱤᱫᱴᱮᱱ ᱢᱟᱨᱥᱟᱞ ᱞᱮᱠᱟ ᱠᱚ ᱦᱩᱭ ᱫᱟᱲᱮᱭᱟᱜ, ᱢᱤᱫᱴᱮᱱ ᱵᱩᱞᱩᱝ ᱞᱮᱠᱟ ᱠᱚ ᱦᱩᱭ ᱫᱟᱲᱮᱭᱟᱜ, ᱟᱢᱟᱜ ᱚᱱᱟ ᱥᱚᱨᱚᱥ ᱜᱩᱱ ᱠᱚ ᱥᱚᱫᱚᱨ ᱫᱟᱲᱮᱭᱟᱜ, ᱟᱨ ᱚᱱᱠᱟ ᱞᱮᱠᱟᱛᱮ ᱟᱢ ᱥᱮᱫ ᱩᱱᱠᱩ ᱦᱚᱸᱠᱚ ᱟᱹᱭᱩᱨ ᱫᱟᱲᱮᱭᱟᱠᱚ᱾ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ, ᱟᱞᱮ ᱢᱤᱫ ᱠᱚᱣᱟᱜ ᱯᱟᱯ ᱫᱳᱥ ᱠᱚᱢ ᱤᱠᱟᱹᱭᱟ ᱮᱱᱛᱮᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱱᱚᱜᱼᱚᱭ ᱱᱤᱭᱟᱹ ᱥᱚᱯᱛᱟ ᱨᱮᱭᱟᱜ ᱯᱟᱴ ᱟᱹᱰᱤ ᱢᱚᱡᱽ ᱵᱚᱱ ᱪᱮᱫ ᱠᱮᱫ, ᱟᱨ ᱱᱩᱠᱩ ᱢᱟᱦᱟᱥᱚᱭ ᱠᱚ ᱟᱹᱰᱤ ᱢᱚᱡᱽ ᱠᱚ ᱞᱟᱹᱭᱟᱫ ᱵᱚᱱ, ᱚᱱᱟᱛᱮ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱯᱮ ᱛᱤᱱᱟᱹᱜ ᱤᱭᱩᱴᱤᱭᱩᱵᱽ ᱠᱷᱚᱱ ᱯᱮ ᱡᱚᱲᱟᱜ ᱠᱟᱱ, ᱯᱮ ᱧᱮᱞᱮᱫ ᱠᱟᱱ, ᱟᱯᱮ ᱦᱚᱸ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾